ᱫᱟᱜ ᱵᱮᱱ ᱫᱚ ᱱᱤᱛᱚᱜ ᱛᱷᱤᱨ ᱞᱮᱱ ᱯᱮ, ᱟᱹᱞᱤᱧᱟᱜ ᱜᱟᱞᱢᱟᱨᱟᱣ ᱟᱸᱡᱚᱢ ᱯᱮ᱾ ᱦᱳᱭ᱾ ᱢᱚᱴᱟᱢᱩᱴᱤ 22 ᱛᱷᱮᱠᱮ 23 ᱵᱚᱪᱷᱚᱨ ᱞᱟᱦᱟ ᱨᱮᱱᱟᱜ ᱜᱟᱞᱢᱟᱨᱟᱣ, ᱵᱩᱡᱽ ᱫᱟᱢ? ᱟᱞᱮ ᱟᱛᱳ ᱨᱮᱱᱟᱜ᱾ ᱛᱟᱦᱞᱮ ᱚᱱᱟ ᱚᱥᱟᱱᱛᱤ ᱦᱚᱛᱮᱡ ᱛᱮ ᱠᱚ ᱡᱟᱱ ᱯᱟᱪᱟᱱ ᱠᱮᱫᱟ ᱟᱛᱳ ᱦᱚᱲ᱾ ᱟᱫᱚ ᱠᱚ ᱡᱟᱱ ᱯᱟᱪᱟᱱ ᱠᱮᱫ ᱠᱷᱟᱡ ᱫᱚ, ᱮᱨᱯᱚᱨᱮ ᱢᱤᱫᱴᱟᱝ ᱚᱲᱟᱜ ᱨᱮ ᱠᱚ ᱞᱟᱹᱭ ᱠᱮᱫᱟ ᱡᱮ ᱱᱩᱭ ᱨᱮᱱ ᱵᱚᱸᱜᱟ ᱢᱮᱱᱟᱭᱟ, ᱩᱱᱤ ᱵᱚᱸᱜᱟ ᱦᱚᱛᱮᱡ ᱛᱮ ᱛᱟᱦᱞᱮ ᱡᱟᱦᱟᱸᱭᱮ ᱡᱟᱱ ᱯᱟᱪᱟᱱ ᱦᱚᱪᱚ ᱠᱮᱫᱟ, ᱩᱱᱤ ᱠᱚ ᱞᱟᱹᱭ ᱟᱫᱮᱭᱟ, ᱟᱛᱳ ᱦᱚᱲ ᱠᱚ ᱞᱟᱹᱭᱟᱫ ᱠᱚᱣᱟ ᱡᱮ ᱱᱩᱭ ᱨᱮᱱ ᱵᱚᱸᱜᱟ ᱦᱚᱛᱮᱡ ᱛᱮ ᱱᱩᱭᱟᱜ ᱚᱥᱩᱵᱤᱫᱷᱟ ᱦᱩᱭᱩᱜ ᱠᱟᱱ ᱛᱟᱭᱟ, ᱩᱱᱤ ᱦᱚᱲᱟᱜ ᱚᱥᱩᱵᱤᱫᱷᱟᱭ ᱠᱟᱱᱟ᱾ ᱩᱱᱤ ᱟᱛᱳ ᱨᱮᱱ ᱡᱟᱦᱟᱸᱭ, ᱢᱟᱱᱮ, ᱩᱱᱤ ᱦᱚᱲᱮ ᱞᱟᱹᱭ ᱠᱮᱫᱮᱭᱟ ᱡᱮ ᱱᱩᱭ ᱦᱚᱲ ᱠᱟᱱᱟᱭᱮ᱾ ᱮᱨᱯᱚᱨᱮ ᱛᱟᱦᱞᱮ ᱟᱛᱳ ᱦᱚᱲ ᱠᱚ ᱤᱭᱟᱹ ᱠᱮᱫᱟ, ᱛᱟᱦᱞᱮ ᱩᱱᱤ ᱫᱚ ᱪᱮᱫ ᱮ ᱪᱤᱠᱟ ᱠᱮᱫᱟ? ᱛᱷᱟᱱᱟ ᱨᱮᱭ ᱠᱮᱥ ᱠᱮᱫᱟᱭ᱾ ᱛᱷᱟᱱᱟ ᱨᱮᱭ ᱠᱮᱥ ᱠᱮᱫᱟ, ᱠᱮᱥ ᱠᱟᱛᱮ ᱛᱟᱦᱞᱮ ᱛᱷᱟᱱᱟ ᱨᱮᱱ ᱯᱩᱞᱤᱥ ᱠᱚ ᱦᱮᱡ ᱮᱱᱟ, ᱟᱛᱳ ᱦᱚᱲ ᱠᱚ ᱡᱟᱣᱨᱟ ᱟᱠᱟᱱᱟ, ᱛᱷᱟᱱᱟ ᱨᱮᱱ ᱯᱩᱞᱤᱥ ᱠᱚ ᱦᱮᱡ ᱮᱱᱟ, ᱦᱮᱡ ᱠᱟᱛᱮ ᱠᱚ ᱢᱮᱱᱫᱟ, ᱱᱚᱰᱮ ᱫᱚ ᱜᱟᱞᱢᱟᱨᱟᱣ ᱵᱟᱝ ᱦᱩᱭᱩᱜᱼᱟ, ᱛᱷᱟᱱᱟ ᱛᱮ ᱪᱟᱞᱟᱜ ᱯᱮ᱾ ᱴᱷᱤᱠ ᱟᱪᱷᱮ, ᱛᱟᱦᱞᱮ ᱩᱱᱤ ᱡᱟᱦᱟᱸᱭ ᱠᱚ ᱢᱮᱛᱟᱭ ᱠᱟᱱ ᱫᱚ ᱡᱮ ᱟᱢᱨᱮᱱ ᱵᱚᱸᱜᱟ ᱠᱚ ᱥᱟᱵ ᱟᱹᱜᱩ ᱠᱟᱫᱮᱭᱟ ᱟᱛᱳ ᱦᱚᱲ, ᱟᱛᱳ ᱦᱚᱲ ᱛᱮ ᱛᱷᱟᱱᱟ ᱛᱮᱠᱚ ᱪᱟᱞᱟᱣ ᱮᱱᱟ᱾ ᱪᱟᱞᱟᱣ ᱠᱟᱛᱮ ᱟᱫᱚ ᱛᱷᱟᱱᱟ ᱨᱮᱱ ᱵᱚᱲᱚ ᱵᱟᱹᱵᱩ ᱮᱵᱟᱨᱮ ᱞᱟᱹᱭ, ᱩᱱᱤ ᱦᱚᱲᱮ ᱢᱮᱛᱟᱭ ᱠᱟᱱᱟ, ᱟᱪᱪᱷᱟ, ᱟᱢ ᱡᱮ ᱟᱛᱳ ᱦᱚᱲ ᱛᱮᱠᱚ ᱞᱟᱹᱭᱫᱟ ᱡᱮ ᱟᱢ ᱠᱚ ᱥᱟᱵ ᱟᱹᱜᱩ ᱟᱠᱟᱫ ᱢᱮᱭᱟ ᱟᱛᱳ ᱦᱚᱲ ᱛᱮ, ᱡᱮ ᱟᱢᱨᱮᱱ ᱵᱚᱸᱜᱟ ᱦᱚᱛᱮᱡ ᱛᱮ ᱩᱢᱩᱠ ᱦᱚᱲᱟᱜ ᱮᱢ ᱠᱷᱚᱛᱤᱭᱮᱫᱼᱟ, ᱚᱱᱟᱨᱮ ᱟᱢ ᱪᱮᱫ ᱮᱢ ᱞᱟᱹᱭᱫᱟ? ᱟᱫᱚ ᱩᱱᱤ ᱜᱚᱜᱚ ᱦᱚᱲᱮ ᱚᱱᱟᱭ ᱛᱷᱟᱱᱟ ᱨᱮ ᱟᱡ ᱮ ᱞᱟᱹᱭ ᱦᱚᱪᱚ ᱠᱮᱜᱼᱟ᱾ ᱢᱮᱱᱫᱟᱭ, ᱦᱟᱯᱲᱟᱢ ᱠᱚᱨᱮᱱ ᱵᱚᱸᱜᱟ ᱥᱮᱫᱟᱭ ᱠᱷᱚᱱ ᱢᱮᱱᱟᱭ ᱠᱟᱫᱮᱭᱟ᱾ ᱦᱮᱸ, ᱥᱟᱹᱨᱤᱜᱮ ᱠᱷᱚᱛᱤ ᱟᱠᱟᱫ ᱛᱟᱭᱟᱭ᱾ ᱚᱱᱟ ᱠᱟᱛᱷᱟ ᱩᱱᱤ ᱛᱷᱟᱱᱟ ᱨᱮ ᱩᱱᱤ ᱜᱚᱜᱚ ᱦᱚᱲᱮ ᱞᱟᱹᱭ ᱦᱚᱪᱚ ᱠᱮᱫᱟ᱾ ᱟᱫᱚ ᱛᱟᱦᱞᱮ ᱮᱨᱯᱚᱨᱮ ᱛᱷᱟᱱᱟ ᱨᱮᱱ ᱵᱚᱲᱚ ᱵᱟᱹᱵᱩ ᱫᱚᱭ ᱢᱮᱛᱟᱭ ᱠᱟᱱᱟ, ᱛᱟᱦᱞᱮ ᱟᱢ ᱩᱱᱤ ᱵᱚᱸᱜᱟ ᱪᱮᱫ ᱦᱚᱛᱮᱡ ᱛᱮᱢ ᱫᱚᱦᱚ ᱟᱠᱟᱫᱮᱭᱟ? ᱦᱚᱲᱟᱜ ᱠᱷᱚᱛᱤ ᱞᱟᱹᱜᱤᱫ ᱛᱮᱢ ᱫᱚᱦᱚ ᱟᱠᱟᱫᱮᱭᱟ? ᱦᱟᱯᱲᱟᱢ ᱠᱚᱨᱮᱱ ᱵᱚᱸᱜᱟ ᱠᱟᱱ ᱛᱟᱢᱟᱭ ᱴᱷᱤᱠᱟᱹᱱ ᱜᱮᱭᱟ, ᱠᱤᱱᱛᱩ ᱟᱢ ᱫᱚ ᱦᱚᱲᱟᱜ ᱠᱷᱚᱛᱤ ᱞᱟᱹᱜᱤᱫ ᱛᱮᱢ ᱫᱚᱦᱚ ᱟᱠᱟᱫᱮᱭᱟ ᱥᱮ ᱪᱮᱫ ᱦᱚᱛᱮᱡ ᱛᱮᱢ ᱫᱚᱦᱚ ᱟᱠᱟᱫᱮᱭᱟ? ᱟᱫᱚ ᱩᱱᱤ ᱜᱚᱜᱚ ᱦᱚᱲᱮ ᱢᱮᱱᱫᱟ, ᱵᱟᱝ, ᱦᱚᱲᱟᱜ ᱠᱷᱚᱛᱤ ᱞᱟᱹᱜᱤᱫ ᱛᱮᱫᱚ ᱵᱟᱹᱧ ᱫᱚᱦᱚ ᱟᱠᱟᱫᱮᱭᱟ᱾ ᱛᱟᱦᱞᱮ ᱠᱷᱟᱡ ᱫᱚ ᱛᱟᱦᱞᱮ ᱛᱷᱟᱱᱟ ᱨᱮᱱ ᱜᱚᱲᱚ ᱵᱟᱹᱵᱩ ᱫᱚᱭ ᱢᱮᱱᱫᱟ, ᱛᱟᱦᱞᱮ ᱩᱱᱤ ᱵᱚᱸᱜᱟ ᱩᱰᱩᱠ ᱜᱤᱰᱤ ᱠᱟᱭ ᱢᱮ᱾ ᱟᱫᱚ ᱠᱷᱟᱡ ᱫᱚ ᱛᱟᱦᱞᱮ ᱜᱚᱜᱚ ᱦᱚᱲ ᱫᱚ ᱩᱱᱤ ᱫᱚᱭ ᱢᱮᱱᱫᱟ, ᱦᱮᱸ, ᱟᱛᱳ ᱦᱚᱲ ᱡᱟᱦᱟᱸ ᱠᱚ ᱢᱤᱛᱟᱹᱧᱟ, ᱚᱱᱟ ᱛᱮᱜᱮ ᱤᱧ ᱫᱚ ᱨᱟᱹᱡᱤ ᱢᱤᱱᱟᱹᱧ ᱟᱠᱟᱫᱤᱧᱟ᱾ ᱟᱫᱚ ᱮᱨᱯᱚᱨᱮ ᱱᱚᱣᱟ ᱟᱛᱳ ᱨᱮᱱ ᱡᱟᱦᱟᱸᱭ ᱠᱚᱠᱚ ᱪᱟᱞᱟᱣ ᱟᱠᱟᱱ ᱫᱚ, ᱩᱱᱠᱩ ᱫᱚᱠᱚ ᱞᱟᱹᱭ ᱦᱚᱪᱚ ᱠᱮᱫᱟ, ᱛᱟᱦᱞᱮ ᱵᱚᱲᱚ ᱵᱟᱹᱵᱩ ᱠᱚ ᱢᱮᱛᱟᱭ ᱠᱟᱱᱟ, ᱥᱟᱨ, ᱟᱫᱚ ᱵᱚᱲᱚ ᱵᱟᱹᱵᱩᱭ ᱢᱮᱱᱫᱟ, ᱟᱪᱪᱷᱟ, ᱟᱛᱳ ᱦᱚᱲ ᱡᱟᱦᱟᱸ ᱠᱚ ᱢᱮᱱᱟ, ᱚᱱᱟ ᱛᱮᱜᱮ ᱟᱢ ᱨᱟᱹᱡᱤ ᱢᱮᱱᱟᱜ ᱢᱮᱭᱟ? ᱟᱫᱚᱭ ᱢᱮᱱᱫᱟ, ᱦᱮᱸ, ᱟᱛᱳ ᱦᱚᱲ ᱡᱟᱦᱟᱸ ᱠᱚ ᱰᱤᱥᱤᱥᱮᱱ ᱠᱚ ᱤᱢᱟᱹᱧᱟ, ᱚᱱᱟ ᱛᱮᱜᱮ ᱨᱟᱹᱡᱤ ᱢᱤᱱᱟᱹᱧᱟ᱾ ᱛᱟᱦᱞᱮ ᱟᱛᱳ ᱨᱮᱱ ᱦᱚᱲ ᱫᱚᱠᱚ ᱢᱮᱱᱫᱟ, ᱵᱟᱝ ᱥᱟᱨ, ᱛᱟᱦᱞᱮ ᱟᱢ ᱪᱟᱞᱟᱜ ᱦᱩᱭᱩᱜ ᱛᱟᱢᱟ᱾ ᱪᱮᱫ ᱮ ᱪᱤᱠᱟᱹᱭᱟ ᱵᱟᱭ ᱪᱤᱠᱟᱹᱭᱟ, ᱪᱟᱞᱟᱜ ᱦᱩᱭᱩᱜ ᱛᱟᱢᱟ᱾ ᱟᱫᱚ ᱛᱟᱦᱞᱮ ᱵᱚᱲᱚ ᱵᱟᱹᱵᱩᱭ ᱞᱟᱹᱭ ᱠᱮᱫᱟ, ᱮᱭ, ᱟᱯᱮᱭᱟᱜ ᱤᱭᱟᱹ ᱠᱟᱱᱟ, ᱱᱚᱣᱟ ᱟᱛᱳ ᱨᱮᱱᱟᱜ ᱵᱮᱯᱟᱨ ᱠᱟᱱ ᱛᱟᱯᱮᱭᱟ, ᱱᱚᱣᱟ ᱫᱚ ᱟᱯᱮ ᱛᱮᱜᱮ ᱢᱤᱭᱩᱪᱩᱣᱟᱞ ᱠᱟᱜ ᱯᱮ᱾ ᱦᱮᱸ᱾ ᱛᱟᱦᱞᱮ ᱛᱷᱟᱱᱟ ᱨᱮ ᱩᱱᱤ ᱦᱚᱲ ᱟᱡ ᱮ ᱥᱤᱞᱮᱱᱰᱟᱨ ᱮᱱᱟ ᱡᱮ, ᱦᱮᱸ, ᱦᱟᱯᱲᱟᱢ ᱠᱚᱨᱮᱱ ᱟᱞᱮᱱ ᱵᱚᱸᱜᱟ ᱢᱮᱱᱟᱭ ᱛᱟᱞᱮᱭᱟ᱾ ᱟᱫᱚ ᱮᱨᱯᱚᱨᱮ ᱟᱛᱳ ᱦᱚᱲ ᱠᱚ ᱦᱮᱡ ᱠᱟᱛᱮ ᱠᱚ ᱡᱟᱣᱨᱟᱭᱮᱱᱟ, ᱡᱟᱣᱨᱟ ᱠᱟᱛᱮ ᱠᱚ ᱢᱮᱱᱫᱟ, ᱫᱮᱠᱷᱚ, ᱟᱢᱨᱮᱱ ᱵᱚᱸᱜᱟ ᱵᱩᱨᱩ ᱵᱷᱟᱹᱜᱤ ᱵᱷᱟᱵᱛᱮ ᱵᱟᱜᱟᱣ ᱠᱟᱛᱮ ᱫᱚᱦᱚᱭ ᱛᱟᱢ, ᱡᱟᱛᱮ ᱦᱚᱲᱟᱜ ᱟᱞᱚᱭ ᱠᱷᱚᱭ ᱠᱷᱚᱛᱤ ᱢᱟ᱾ ᱦᱳᱭ᱾ ᱚᱱᱟ ᱟᱛᱳ ᱦᱚᱲ ᱠᱚ ᱢᱮᱛᱟ ᱫᱮᱭᱟ, ᱟᱨ ᱥᱟᱢᱚᱭᱤᱠ ᱩᱱ ᱵᱤᱫᱟᱹᱞ ᱨᱮ ᱛᱤᱱᱟᱹᱜ 2500 ᱥᱮ 3000 ᱴᱟᱠᱟ ᱠᱚ ᱯᱩᱨᱟᱹᱱ ᱠᱮᱫᱮᱭᱟ, ᱵᱟᱨ ᱵᱟᱨ ᱫᱚᱥᱨᱟ ᱵᱟᱨ ᱨᱮ ᱟᱨᱚ ᱱᱚᱝᱠᱟ ᱠᱷᱚᱛᱤ ᱟᱞᱚᱢ ᱠᱷᱚᱛᱤᱭᱟ ᱦᱚᱲᱟᱜ᱾ ᱱᱚᱜᱼᱚᱭ ᱮᱨᱯᱚᱨᱮ ᱟᱛᱳ ᱨᱮᱱ ᱡᱚᱛᱚ ᱦᱚᱲ ᱜᱮ ᱥᱚᱢᱟᱱ ᱜᱮ ᱢᱤᱫ ᱛᱮᱜᱮ ᱢᱮᱱᱟᱜ ᱟᱠᱟᱫ ᱞᱮᱭᱟ, ᱠᱳᱱᱳ ᱤᱭᱟᱹ ᱜᱮ ᱵᱟᱹᱱᱩᱜ ᱟᱠᱟᱫᱟ᱾ ᱠᱤᱱᱛᱩ ᱩᱱᱤ ᱛᱷᱟᱱᱟ ᱨᱮ ᱟᱡ ᱮ ᱥᱤᱞᱮᱱᱰᱟᱨ ᱮᱱᱟᱭ ᱡᱮ, ᱦᱮᱸ, ᱟᱞᱮ ᱨᱮᱱ ᱦᱟᱯᱲᱟᱢ ᱨᱮᱱ ᱵᱚᱸᱜᱟ ᱢᱮᱱᱟᱭ ᱟᱠᱟᱫ ᱛᱟᱞᱮᱭᱟ᱾ ᱚᱠᱚᱭ ᱥᱤᱞᱮᱱᱰᱟᱨ ᱨᱮ ᱵᱚᱸᱜᱟ ᱢᱮᱱᱟᱭ? ᱚᱠᱚᱭ ᱥᱤᱞᱮᱱᱰᱟᱨ ᱨᱮ? ᱩᱱᱤ ᱜᱚᱜᱚ ᱦᱚᱲ᱾ ᱟᱪᱪᱷᱟ᱾ ᱩᱱᱤ ᱜᱚᱜᱚ ᱦᱚᱲ ᱛᱷᱟᱱᱟ ᱨᱮ ᱥᱤᱞᱮᱱᱰᱟᱨ ᱮᱱᱟ ᱡᱮ, ᱦᱮᱸ, ᱟᱞᱮ ᱨᱮᱱ ᱦᱟᱯᱲᱟᱢ ᱨᱮᱱ ᱵᱚᱸᱜᱟ ᱢᱮᱱᱟᱭ ᱟᱠᱟᱫ ᱛᱟᱞᱮᱭᱟ ᱟᱞᱮ ᱨᱮᱱ᱾ ᱟᱫᱚ ᱮᱨᱯᱚᱨᱮ ᱟᱛᱳ ᱦᱚᱲ, ᱟᱫᱚ ᱚᱸᱰᱮ ᱛᱷᱟᱱᱟ ᱨᱮ ᱞᱟᱹᱭ ᱠᱮᱜᱼᱟᱭ᱾ ᱟᱫᱚ ᱛᱷᱟᱱᱟ ᱠᱚ, ᱛᱟᱦᱞᱮ ᱟᱛᱳ ᱦᱚᱲ ᱫᱚᱠᱚ ᱞᱟᱹᱭᱫᱟ ᱡᱮ, ᱛᱟᱦᱞᱮ ᱥᱟᱨ, ᱟᱯᱮ ᱪᱟᱞᱟᱜ ᱦᱩᱭᱩᱜ ᱛᱟᱯᱮᱭᱟ, ᱛᱷᱟᱱᱟ ᱠᱚ ᱢᱮᱛᱟ ᱠᱚ ᱠᱟᱱᱟ, ᱟᱯᱮ ᱪᱟᱞᱟᱜ ᱦᱩᱭᱩᱜ ᱛᱟᱯᱮᱭᱟ᱾ ᱟᱫᱚ ᱩᱱᱤ ᱜᱚᱜᱚ ᱦᱚᱲ ᱠᱚ ᱢᱮᱛᱟᱭ ᱠᱟᱱᱟ, ᱟᱛᱳ ᱦᱚᱲ ᱛᱮ ᱟᱢ, ᱟᱛᱳ ᱦᱚᱲ ᱡᱟᱦᱟᱸ ᱠᱚ ᱢᱮᱛᱟᱢᱟ ᱚᱱᱟ ᱛᱮᱜᱮ ᱨᱟᱹᱡᱤ ᱢᱮᱱᱟᱜ ᱢᱮᱭᱟ ᱥᱮ ᱵᱟᱝ? ᱟᱫᱚ ᱩᱱᱤ ᱜᱚᱜᱚ ᱦᱚᱲᱮ ᱢᱮᱱᱫᱟ, ᱦᱮᱸ, ᱟᱛᱳ ᱦᱚᱲ ᱡᱟᱦᱟᱸ ᱠᱚ ᱢᱤᱛᱟᱹᱧᱟ ᱚᱱᱟ ᱛᱮᱜᱮ ᱤᱧ ᱫᱚ ᱨᱟᱹᱡᱤ ᱢᱤᱱᱟᱹᱧᱟ᱾ ᱛᱟᱦᱞᱮ ᱚᱱᱠᱟ ᱠᱟᱛᱮ ᱟᱹᱛᱩ ᱦᱚᱲ ᱠᱚ ᱦᱮᱡ ᱮᱱᱟ, ᱦᱮᱡ ᱠᱟᱛᱮ ᱠᱚ ᱢᱮᱛᱟᱭᱟ, ᱟᱫᱚ ᱠᱚ ᱞᱟᱹᱭ ᱵᱟᱲᱟ ᱟᱫᱮᱭᱟ, ᱢᱮᱱᱫᱟ, "ᱡᱟ ᱵᱟᱹᱲᱤᱡ ᱮᱢ ᱠᱟᱹᱢᱤ ᱟᱠᱟᱫ, ᱮᱢ ᱠᱟᱹᱢᱤ ᱟᱠᱟᱫᱼᱟ, ᱟᱫᱚ ᱱᱚᱝᱠᱟ ᱟᱞᱚᱢ, ᱟᱢᱨᱮᱱ ᱵᱚᱸᱜᱟ ᱵᱟᱜᱟᱣ ᱠᱟᱛᱮ ᱫᱚᱦᱚᱭ ᱛᱟᱢ, ᱟᱞᱚᱢ ᱚᱥᱩᱵᱤᱫᱷᱟ, ᱚᱠᱚᱭ ᱦᱚᱲᱟᱜ ᱡᱮᱢᱚᱱ ᱟᱞᱚ ᱚᱥᱩᱵᱤᱫᱷᱟ ᱦᱩᱭᱩᱜ᱾" ᱟᱫᱚ ᱩᱱ ᱠᱷᱚᱡ ᱛᱟᱦᱞᱮ ᱱᱤᱛᱚᱜ ᱫᱚ ᱱᱟᱯᱟᱭ ᱜᱮ ᱢᱮᱱᱟᱜ ᱞᱮᱭᱟ, ᱠᱳᱱᱳ ᱚᱥᱩᱵᱤᱫᱷᱟ ᱵᱟᱹᱱᱩᱜ ᱟᱠᱟᱫᱼᱟ᱾ ᱦᱳᱭ, ᱮᱵᱟᱨ ᱱᱚᱰᱮ ᱜᱤᱧ ᱞᱟᱹᱭ, ᱱᱚᱣᱟ ᱠᱟᱛᱷᱟᱧ ᱵᱮᱠᱠᱷᱟ ᱞᱮᱛᱟᱢ ᱜᱮ, ᱦᱮᱸ ᱥᱮ? ᱱᱟᱥᱮᱭᱟᱜ ᱟᱸᱡᱚᱢ ᱛᱟᱢ᱾ ᱟᱹᱰᱤ ᱫᱷᱮᱭᱟᱱ ᱛᱮ ᱤᱧ ᱟᱸᱡᱚᱢ, ᱟᱹᱰᱤ ᱫᱷᱮᱭᱟᱱ ᱥᱟᱞᱟᱜ ᱤᱧ ᱟᱸᱡᱚᱢ ᱠᱮᱫᱟ᱾ ᱟᱹᱰᱤ ᱵᱮᱥᱮᱢ ᱞᱟᱹᱭ ᱠᱟᱫ ᱛᱟᱞᱟᱝᱟ, ᱟᱹᱰᱤ ᱪᱮᱦᱨᱟᱢ ᱞᱟᱹᱭ ᱠᱮᱫᱟ᱾ ᱟᱫᱚ ᱠᱟᱹᱴᱤᱡ ᱤᱧ ᱞᱟᱹᱭ ᱞᱮᱜᱮ᱾ ᱱᱚᱰᱮ ᱧᱮᱞ ᱢᱮ, ᱢᱤᱫᱴᱮᱱ ᱡᱤᱱᱤᱥ ᱫᱚ ᱢᱤᱫ ᱧᱚᱜ ᱜᱮᱭᱟ᱾ ᱪᱮᱫ ᱞᱮᱠᱟ ᱢᱤᱫ ᱧᱚᱜ ᱜᱮᱭᱟ? ᱡᱟᱦᱟᱸᱭᱮ ᱞᱟᱹᱭᱮᱫ ᱡᱮ ᱤᱧ ᱨᱮᱱ ᱵᱚᱸᱜᱟ ᱢᱮᱱᱟᱭᱟ, ᱩᱱᱤ ᱦᱚᱸ ᱵᱚᱸᱜᱟ ᱯᱟᱹᱛᱭᱟᱹᱣ ᱦᱚᱲ ᱠᱟᱱᱟᱭ, ᱯᱟᱹᱛᱭᱟᱹᱣ ᱠᱟᱱᱟ᱾ ᱪᱮᱞᱮ ᱦᱚᱸ ᱵᱚᱸᱜᱟ ᱵᱚᱱ ᱠᱩᱥᱤ ᱞᱮᱠᱟ᱾ ᱩᱱᱤ ᱫᱚ ᱱᱟᱥᱮᱭᱟᱜ, ᱱᱟᱥᱮᱭᱟᱜ ᱯᱩᱨᱟᱹ ᱞᱟᱹᱜᱤᱫ, ᱤᱧ ᱯᱩᱨᱟᱹ ᱞᱟᱹᱜᱤᱫ ᱟᱫᱚ ᱞᱟᱹᱭ ᱛᱟᱵᱚᱱᱟ᱾ ᱩᱱᱤ ᱦᱚᱸ ᱵᱚᱸᱜᱟ ᱯᱟᱹᱛᱭᱟᱹᱣ ᱦᱚᱲ ᱠᱟᱱᱟᱭ᱾ ᱟᱛᱳ ᱦᱚᱲ ᱠᱚ ᱞᱟᱹᱭᱮᱫ ᱠᱟᱱ ᱠᱷᱟᱱ ᱛᱤᱨᱞᱟᱹ ᱦᱚᱯᱚᱱ ᱠᱟᱱᱟᱭ, ᱪᱤᱠᱟᱹᱭᱟᱭ? ᱢᱟᱱᱟᱣ ᱨᱮᱜᱮ ᱟᱫᱚ ᱡᱟᱦᱟᱸ ᱚᱲᱟᱜ ᱠᱚ ᱛᱟᱭ, ᱡᱟᱦᱟᱸ ᱚᱲᱟᱜ ᱠᱷᱚᱡ ᱚᱱᱟ ᱫᱚ ᱤᱭᱟᱹ ᱦᱩᱭ ᱠᱟᱱᱟ, ᱟᱛᱳ ᱦᱚᱲ ᱞᱟᱹᱭ ᱠᱟᱛᱮ ᱫᱚ ᱵᱟᱝ ᱜᱚᱝᱠᱮ᱾ ᱦᱮᱸ ᱜᱚᱝᱠᱮ, ᱡᱟᱱᱟᱜ ᱠᱟᱛᱷᱟ ᱜᱤᱧ ᱞᱟᱹᱭᱫᱟ ᱥᱮ ᱡᱟᱱ ᱜᱩᱨᱩ ᱠᱚᱣᱟᱜ ᱠᱟᱛᱷᱟ ᱜᱤᱧ ᱞᱟᱹᱭᱫᱟ? ᱡᱟᱦᱟᱸᱭᱟᱜ ᱜᱮ, ᱡᱟᱱ ᱜᱩᱨᱩ ᱟᱛᱳ ᱦᱚᱲ ᱡᱟᱦᱟᱸᱭᱟᱜ ᱜᱮ ᱯᱮᱥᱟᱨ ᱛᱮ ᱩᱱᱤ ᱫᱚ ᱠᱤᱱᱛᱩ ᱞᱟᱹᱭ ᱠᱟᱜ, ᱪᱮᱫᱟᱜ ᱥᱮ ᱟᱡ ᱦᱚᱸ ᱯᱟᱹᱛᱭᱟᱹᱣ ᱦᱚᱲ ᱠᱟᱱᱟᱭ᱾ ᱤᱧ ᱴᱷᱮᱱ ᱡᱟᱦᱟᱸᱭ ᱠᱚ ᱰᱟᱹᱱ ᱰᱟᱹᱯᱟᱹᱱ ᱟᱛᱮ ᱠᱚ ᱮᱴᱠᱮᱴᱚᱬᱮᱜᱼᱟ ᱵᱟᱝ, ᱩᱱᱠᱩ ᱦᱚᱸᱠᱚ ᱞᱟᱹᱭᱟ ᱡᱮ ᱰᱟᱹᱱ ᱫᱚ ᱢᱮᱱᱟᱜ ᱠᱚᱣᱟ, ᱠᱤᱱᱛᱩ ᱤᱧ ᱫᱚ ᱰᱟᱹᱱ ᱫᱚ ᱵᱟᱝ ᱠᱟᱹᱱᱟᱹᱧ᱾ ᱦᱳᱭ ᱥᱮ? ᱱᱚᱣᱟ ᱠᱟᱛᱷᱟ ᱫᱚᱠᱚ ᱞᱟᱹᱭᱟ, ᱤᱧ ᱞᱟᱹᱭᱟᱢ ᱠᱟᱱᱟ᱾ ᱟᱨ ᱡᱟᱦᱟᱸᱭ ᱠᱚ ᱩᱱᱤ ᱠᱚ ᱢᱮᱛᱟᱭ ᱠᱟᱱ ᱡᱮ ᱟᱢᱨᱮᱱ ᱵᱚᱸᱜᱟ ᱥᱟᱢᱴᱟᱣ ᱠᱟᱛᱮ ᱫᱚᱦᱚᱭᱮᱢ, ᱦᱮᱸ ᱥᱮ? ᱩᱱᱠᱩᱣᱟᱜ ᱦᱚᱸ ᱯᱟᱹᱛᱭᱟᱹᱣ ᱢᱮᱱᱟᱜᱼᱟ ᱡᱮ ᱵᱚᱸᱜᱟ ᱢᱮᱱᱟᱜ, ᱵᱟᱹᱲᱤᱡ ᱵᱚᱸᱜᱟ ᱢᱮᱱᱟᱜ ᱠᱚᱣᱟ, ᱡᱟᱦᱟᱸ ᱫᱚ ᱵᱟᱹᱲᱤᱡ ᱫᱟᱲᱮ᱾ ᱤᱧ ᱞᱟᱹᱭᱟᱢ ᱠᱟᱱᱟ ᱵᱷᱤᱛᱟᱹᱨ ᱠᱟᱛᱷᱟ, ᱤᱧ ᱞᱟᱹᱭᱟᱢ ᱠᱟᱱᱟ᱾ ᱤᱧ ᱥᱤᱱᱟᱨᱡᱤ ᱵᱟᱭ ᱴᱮᱠᱱᱳᱞᱚᱡᱤ ᱢᱮᱱᱛᱮ, ᱥᱤᱱᱟᱨᱡᱤ ᱵᱟᱭ ᱴᱮᱠᱱᱳᱞᱚᱡᱤ ᱢᱮᱱᱛᱮ ᱢᱤᱫᱴᱮᱱ ᱯᱷᱮᱠᱴᱨᱤ ᱛᱟᱦᱮᱸ ᱞᱮᱱᱟ, ᱚᱱᱟᱨᱮ ᱠᱮᱢᱤᱠᱮᱞ ᱚᱯᱟᱨᱮᱴᱚᱨ ᱤᱧ ᱛᱟᱦᱮᱸ ᱞᱮᱱᱟ᱾ ᱦᱳᱭ, ᱠᱮᱢᱤᱠᱮᱞ ᱚᱯᱟᱨᱮᱴᱚᱨ ᱤᱧ ᱛᱟᱦᱮᱸ ᱞᱮᱱᱠᱷᱟᱱ ᱚᱱᱟ ᱠᱚ ᱴᱚᱴᱷᱟ ᱨᱮ, ᱚᱱᱟ ᱯᱷᱮᱠᱴᱨᱤ ᱨᱮᱱᱟᱜ ᱴᱚᱴᱷᱟ, ᱟᱰᱮᱯᱟᱥᱮ ᱴᱚᱴᱷᱟ ᱨᱮᱱ ᱟᱹᱰᱤ ᱜᱟᱱ ᱠᱚᱲᱟ ᱠᱚ ᱠᱟᱹᱢᱤ ᱠᱟᱱ ᱛᱟᱦᱮᱱᱟ ᱚᱸᱰᱮ᱾ ᱩᱱᱠᱩ ᱫᱚᱧ ᱠᱟᱹᱢᱤ ᱠᱟᱱ ᱛᱟᱦᱮᱱᱟ ᱜᱨᱤᱱ ᱦᱟᱣᱩᱥ ᱨᱮ, ᱤᱧ ᱫᱚᱧ ᱠᱟᱹᱢᱤᱭᱟ ᱠᱮᱢᱤᱠᱮᱞ ᱚᱯᱟᱨᱮᱴᱚᱨ ᱞᱮᱠᱟᱛᱮ ᱞᱮᱵᱚᱨᱮᱴᱚᱨᱤ ᱨᱮ, ᱦᱳᱭ ᱥᱮ, ᱞᱟᱹᱭᱟᱢ ᱠᱟᱱᱟ᱾ ᱮᱵᱟᱨ ᱩᱱᱠᱩᱣᱟᱜ ᱵᱚᱸᱜᱟ ᱛᱟᱦᱮᱸ ᱞᱮᱱᱟ, ᱯᱩᱡᱟᱹ ᱵᱚᱸᱜᱟᱜ ᱠᱟᱱ ᱛᱟᱦᱮᱸ ᱟᱠᱚ, ᱟᱫᱚ ᱪᱷᱩᱴᱤ ᱡᱚᱛᱚ ᱦᱚᱲ ᱠᱚ ᱦᱟᱛᱟᱣᱮᱫ ᱛᱟᱦᱮᱱᱟ, ᱤᱧ ᱦᱚᱸᱠᱚ ᱢᱤᱛᱟᱹᱧ ᱠᱟᱱ ᱛᱟᱦᱮᱸᱫ, "ᱟᱢ ᱦᱚᱸ ᱪᱷᱩᱴᱤ ᱦᱟᱛᱟᱣ ᱢᱮ᱾" ᱤᱧ ᱫᱩᱧ ᱢᱮᱱᱫᱟ, "ᱤᱧ ᱵᱟᱹᱧ ᱵᱚᱸᱜᱟᱜ ᱜᱮᱭᱟ, ᱪᱮᱫ ᱤᱧ ᱦᱟᱛᱟᱣᱟ? ᱟᱨ ᱟᱯᱮᱭᱟᱜ ᱵᱚᱸᱜᱟ ᱵᱩᱨᱩ ᱠᱟᱱᱟ, ᱤᱧᱟᱹᱜ ᱫᱚ ᱵᱟᱝ ᱠᱟᱱᱟ᱾ ᱟᱫᱚ ᱟᱯᱮ ᱪᱷᱩᱴᱤ ᱦᱟᱛᱟᱣ ᱯᱮ, ᱤᱧ ᱫᱚ ᱠᱟᱹᱢᱤ ᱦᱚᱪᱚᱧ ᱯᱮ᱾ ᱢᱮᱱᱫᱟ, ᱵᱟᱝ, ᱟᱢᱮᱢ ᱠᱟᱹᱢᱤ ᱠᱷᱟᱱ ᱟᱞᱮ ᱦᱚᱸᱠᱚ ᱠᱟᱹᱢᱤ ᱦᱚᱪᱚ ᱞᱮᱭᱟ, ᱚᱱᱟᱛᱮ ᱟᱢ ᱦᱚᱸ ᱪᱷᱩᱴᱤ ᱦᱟᱛᱟᱣ ᱢᱮ᱾ ᱟᱫᱚᱧ ᱢᱮᱛᱟᱫᱟ, ᱧᱮᱞ ᱢᱮ, ᱤᱧ ᱫᱚ ᱵᱟᱹᱧ ᱵᱚᱸᱜᱟᱜ ᱜᱮᱭᱟ ᱟᱨ ᱵᱚᱸᱜᱟ ᱠᱚᱫᱚ ᱵᱟᱹᱱᱩᱜ ᱠᱚᱣᱟ, ᱱᱚᱣᱟ ᱫᱚ ᱢᱤᱫᱴᱟᱝ ᱟᱸᱫᱷᱟ ᱯᱟᱹᱛᱭᱟᱹᱣ᱾ ᱮᱱᱠᱷᱟᱱ ᱩᱱᱠᱩ ᱠᱚ ᱢᱮᱱᱫᱟ, ᱡᱩᱫᱤ ᱟᱸᱫᱷᱟ ᱯᱟᱹᱛᱭᱟᱹᱣ ᱠᱟᱱᱟ, ᱮᱱᱠᱷᱟᱱ ᱟᱢ ᱢᱤᱫᱴᱮᱱ ᱵᱚᱸᱜᱟ ᱞᱮ ᱮᱢᱟᱢᱟ, ᱫᱚᱦᱚ ᱫᱟᱲᱮᱭᱟᱭᱟᱢ? ᱤᱧ ᱦᱚᱧ ᱫᱚᱦᱚᱭᱮᱭᱟ, ᱪᱮᱫ ᱦᱚᱸ ᱵᱟᱝ ᱠᱟᱱᱟ᱾ ᱱᱤᱛᱚᱜ ᱫᱚ ᱢᱤᱫ ᱫᱤᱱ ᱵᱟᱠᱚ ᱫᱚᱦᱚ ᱫᱟᱲᱮ ᱟᱠᱟᱫᱮᱭᱟ, ᱟᱢ ᱢᱤᱫ ᱜᱷᱚᱱᱴᱟ ᱦᱚᱸ ᱵᱟᱢ ᱫᱚᱦᱚ ᱫᱟᱲᱮᱭᱟᱭᱟ᱾ ᱢᱮᱱᱛᱮ ᱦᱚᱲ ᱡᱟᱦᱟᱸᱭ ᱠᱚ ᱫᱚᱦᱚ ᱟᱠᱟᱫᱮᱭᱟ, ᱩᱱᱠᱩ ᱠᱚ ᱜᱚᱡ ᱟᱠᱟᱱᱟ᱾ ᱟᱨ ᱡᱟᱦᱟᱸᱭ ᱠᱚ ᱩᱱᱤ ᱵᱚᱸᱜᱟ ᱠᱚ ᱤᱫᱤ ᱠᱟᱫᱮᱭᱟ, ᱩᱱᱠᱩ ᱜᱮ ᱢᱟᱭᱟᱝ ᱜᱮᱠᱚ ᱩᱞᱴᱤ ᱟᱠᱟᱫ, ᱩᱞᱟᱹᱣ ᱟᱠᱟᱫ ᱠᱚ᱾ ᱟᱫᱚ ᱤᱧ ᱢᱟᱧ ᱢᱮᱱᱮᱫ ᱠᱟᱱᱟ, ᱟᱹᱰᱤ ᱱᱟᱯᱟᱭ ᱠᱟᱛᱷᱟ ᱠᱟᱱᱟ, ᱢᱮᱱᱠᱷᱟᱱ ᱵᱟᱲᱟᱭᱚᱜᱼᱟ, ᱵᱟᱲᱟᱭᱚᱜᱼᱟ ᱵᱚᱸᱜᱟ ᱢᱮᱱᱟᱜ ᱠᱚᱣᱟ ᱢᱮᱱᱛᱮ, ᱤᱧ ᱦᱚᱧ ᱢᱟᱱᱟᱣᱟ᱾ ᱛᱚ ᱩᱫᱩᱜ ᱟᱹᱫᱤᱧᱟ ᱠᱚ ᱪᱮᱫ? ᱵᱟᱝᱢᱟ ᱵᱟᱵᱟ ᱫᱷᱚᱨᱢᱚᱨᱟᱡᱽ, ᱫᱤᱠᱩ ᱠᱚᱨᱮᱱ ᱟᱹᱰᱤ ᱢᱟᱨᱟᱝ ᱵᱚᱸᱜᱟ ᱠᱟᱱᱟ ᱵᱟᱵᱟ ᱫᱷᱚᱨᱢᱚᱨᱟᱡᱽ, ᱟᱸᱡᱚᱢ ᱵᱟᱲᱟ ᱟᱠᱟᱫ᱾ ᱚᱱᱟ ᱦᱚᱧ ᱞᱟᱹᱭᱟᱢ ᱠᱟᱱᱟ, ᱵᱟᱵᱟ ᱫᱷᱚᱨᱢᱚᱨᱟᱡᱽ ᱫᱚ ᱪᱮᱫ ᱞᱮᱠᱟᱱᱟᱜ ᱠᱚ ᱵᱚᱸᱜᱟᱜᱼᱟ᱾ ᱵᱟᱵᱟ ᱫᱷᱚᱨᱢᱚᱨᱟᱡᱽ ᱵᱚᱸᱜᱟ ᱫᱚ ᱩᱱᱠᱩᱣᱟᱜ ᱚᱱᱠᱟ ᱞᱮᱠᱟᱱᱟᱜ ᱠᱚ ᱵᱚᱸᱜᱟᱜᱼᱟ, ᱡᱟᱦᱟᱸ ᱫᱚ ᱩᱱᱠᱩ ᱟᱞᱟᱝ ᱠᱚ ᱯᱟᱹᱴᱤ, ᱦᱟᱨᱛᱟ ᱠᱚ ᱯᱟᱹᱴᱤ, ᱦᱮᱸ ᱥᱮ? ᱟᱯᱮ ᱥᱮᱫ ᱫᱚ ᱪᱮᱫ ᱠᱚ ᱢᱮᱛᱟ ᱠᱚᱣᱟ ᱵᱟᱹᱧ ᱵᱟᱲᱟᱭᱟ, ᱟᱞᱮ ᱥᱮᱫ ᱫᱚ ᱱᱚᱰᱮ ᱵᱟᱵᱟ ᱫᱷᱚᱨᱢᱚᱨᱟᱡᱽ ᱯᱩᱡᱟᱹ ᱠᱚ ᱞᱟᱹᱭᱟ᱾ ᱟᱯᱮ ᱥᱮᱫ ᱚᱱᱛᱮ ᱦᱩᱭᱩᱜᱼᱟ ᱥᱮ ᱵᱟᱝ ᱵᱟᱹᱧ ᱵᱟᱲᱟᱭᱟ, ᱟᱱᱚᱱᱫᱚ ᱵᱟᱹᱵᱩ ᱜᱚᱢᱠᱮ, ᱦᱩᱭᱩᱜᱼᱟ ᱠᱤ ᱚᱱᱛᱮ ᱟᱞᱟᱝ ᱯᱟᱹᱴᱤ? ᱵᱷᱚᱠᱛᱟ ᱡᱟᱦᱟᱸ ᱠᱚ ᱢᱮᱛᱟ ᱠᱚᱣᱟ᱾ ᱚᱱᱟ ᱫᱚ ᱤᱭᱟᱹ ᱥᱚᱢᱚᱭ ᱠᱚ ᱫᱤᱠᱩ ᱠᱚ ᱯᱟᱹᱴᱤ ᱜᱮᱭᱟ, ᱟᱞᱟᱝ ᱫᱚ ᱦᱳᱭ, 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 ᱦᱳᱭ᱾ ᱟᱞᱟᱝ ᱠᱚ ᱯᱟᱹᱴᱤ, ᱦᱟᱨᱛᱟ ᱠᱚ ᱯᱟᱹᱴᱤ᱾ ᱚᱱᱟ ᱫᱚ ᱵᱷᱚᱠᱛᱟ ᱯᱟᱹᱴᱤ ᱠᱚ ᱢᱮᱛᱟ ᱠᱚᱣᱟ᱾ ᱟᱵᱚ ᱥᱟᱱᱛᱟᱲ ᱫᱚ ᱵᱷᱚᱠᱛᱟ ᱯᱟᱹᱴᱤ ᱠᱚ ᱢᱮᱛᱟ ᱠᱚᱣᱟ᱾ ᱵᱷᱚᱠᱛᱟ ᱟᱹᱪᱩᱨ᱾ ᱦᱳᱭ, ᱦᱳᱭ, ᱵᱷᱚᱠᱛᱟ ᱟᱹᱪᱩᱨ, ᱴᱷᱤᱠ᱾ ᱛᱚ ᱩᱱᱠᱩ ᱨᱮᱱ ᱡᱟᱦᱟᱸᱭ ᱵᱚᱸᱜᱟ ᱠᱟᱱᱟᱭ, ᱦᱮᱸ, ᱩᱱᱠᱩ ᱨᱮᱱ ᱡᱟᱦᱟᱸᱭ ᱢᱟᱨᱟᱝ ᱵᱚᱸᱜᱟ ᱠᱟᱱᱟᱭ ᱵᱟᱝ, ᱟᱞᱮ ᱱᱚᱛᱮ ᱴᱚᱴᱷᱟ ᱨᱮ, ᱛᱚ ᱚᱱᱟ ᱫᱚᱠᱚ ᱢᱮᱛᱟᱜᱼᱟ ᱵᱟᱵᱟ ᱫᱷᱚᱨᱢᱚᱨᱟᱡᱟᱜ ᱫᱷᱤᱨᱤ᱾ ᱟᱨ ᱚᱱᱟ ᱫᱷᱤᱨᱤ ᱫᱚ ᱛᱟᱦᱮᱱᱟ ᱚᱠᱟᱨᱮ? ᱚᱱᱟ ᱫᱚ ᱱᱚᱰᱮ ᱢᱤᱫᱴᱮᱱ ᱢᱮᱱᱟᱜ ᱟᱠᱟᱫᱼᱟ, ᱵᱷᱩᱨᱠᱩᱱᱰᱟ ᱮᱱ ᱥᱤ ᱦᱟᱭ ᱥᱠᱩᱞ ᱢᱤᱫᱴᱮᱱ ᱛᱟᱦᱮᱸ ᱞᱮᱱᱟ, ᱚᱱᱟ ᱥᱠᱩᱞ ᱨᱤᱧ ᱯᱟᱲᱦᱟᱣ ᱟᱠᱟᱱᱟ᱾ ᱛᱚ ᱚᱱᱟ ᱥᱠᱩᱞ ᱨᱮᱱᱟᱜ ᱢᱤᱫᱴᱮᱱ ᱜᱟᱹᱰᱭᱟᱹ ᱢᱮᱱᱟᱜᱼᱟ᱾ ᱛᱚ ᱚᱱᱟ ᱜᱟᱹᱰᱭᱟᱹ, ᱚᱱᱟ ᱫᱷᱤᱨᱤ ᱛᱟᱦᱮᱱᱟ ᱚᱱᱟ ᱜᱷᱟᱴ ᱴᱷᱮᱡ ᱜᱮ᱾ ᱚᱱᱟ ᱦᱚᱸ ᱪᱮᱫ ᱞᱮᱠᱟᱱᱟᱜ ᱫᱷᱤᱨᱤ? ᱞᱟᱹᱭ ᱟᱠᱚ, ᱱᱚᱜᱼᱚᱭ ᱟᱨᱦᱚᱸ ᱚᱱᱟ ᱠᱟᱛᱷᱟᱧ ᱞᱟᱹᱭᱫᱟ, ᱞᱟᱹᱭ ᱟᱠᱚ, ᱥᱟᱹᱨᱤ ᱠᱟᱛᱷᱟ ᱫᱚ ᱵᱟᱝ ᱠᱟᱱᱟ, ᱞᱟᱹᱭ ᱟᱠᱚ, ᱦᱚᱲᱟᱜ ᱢᱚᱪᱟ ᱨᱮ ᱟᱹᱰᱤ ᱠᱟᱛᱷᱟ, ᱟᱹᱰᱤ ᱞᱮᱠᱟᱱᱟᱜ ᱠᱟᱛᱷᱟ ᱟᱹᱪᱩᱨᱚᱜᱼᱟ᱾ ᱛᱚ ᱚᱱᱠᱟᱱᱟᱜ ᱞᱟᱹᱭᱟᱜ ᱠᱟᱛᱷᱟ ᱜᱮ, ᱵᱟᱝᱢᱟ ᱠᱟᱛᱷᱟ ᱚᱱᱟ ᱫᱟᱜ ᱥᱤᱛᱩᱝ ᱛᱮ ᱡᱟᱦᱟᱸ ᱛᱤᱱᱟᱹᱜ ᱯᱷᱮᱰ ᱤᱫᱤᱜᱼᱟ, ᱚᱱᱟ ᱫᱷᱤᱨᱤ ᱦᱚᱸ ᱚᱱᱟ ᱥᱟᱶᱛᱮ ᱵᱟᱝᱢᱟ ᱯᱷᱮᱰ ᱪᱟᱞᱟᱜᱼᱟ᱾ ᱡᱚᱠᱷᱚᱱ ᱱᱚᱜᱼᱚᱭ ᱵᱚᱨᱥᱟ ᱥᱚᱢᱚᱭ ᱫᱟᱜ ᱯᱮᱨᱮᱡᱚᱜᱼᱟ, ᱟᱱᱚᱱᱫᱚ ᱜᱚᱢᱠᱮ, ᱵᱚᱨᱥᱟ ᱥᱚᱢᱚᱭ ᱡᱚᱠᱷᱚᱱ ᱫᱟᱜ ᱯᱮᱨᱮᱡᱚᱜᱼᱟ ᱥᱮ, ᱛᱚ ᱚᱱᱟ ᱫᱷᱤᱨᱤ ᱦᱚᱸ ᱚᱱᱟ ᱦᱮᱞᱠᱟᱣ ᱨᱟᱠᱟᱵ ᱤᱫᱤᱭᱟ᱾ ᱢᱟᱱᱮ ᱫᱟᱜ ᱡᱟᱦᱟᱸ ᱴᱷᱮᱡ ᱢᱩᱪᱟᱹᱫᱚᱜᱼᱟ, ᱚᱸᱰᱮ ᱜᱮ ᱚᱱᱟ ᱫᱷᱤᱨᱤ ᱫᱚ ᱛᱟᱦᱮᱱᱟ᱾ ᱦᱮᱸ, ᱵᱟᱝ ᱰᱩᱵᱩᱡᱚᱜᱼᱟ ᱫᱷᱤᱨᱤ ᱫᱚ᱾ ᱛᱚ ᱚᱱᱮ ᱚᱱᱠᱟ ᱟᱯ ᱰᱟᱣᱩᱱᱚᱜᱼᱟ᱾ ᱫᱷᱤᱨᱤ ᱵᱟᱝᱢᱟ, ᱚᱱᱟ ᱫᱷᱤᱨᱤ ᱤᱧ ᱫᱚᱦᱚ ᱞᱟᱜᱟᱣ ᱤᱧ᱾ ᱛᱚ ᱤᱧ ᱨᱮᱱ ᱡᱟᱦᱟᱸᱭ ᱤᱱᱪᱟᱨᱡᱽ ᱮ ᱛᱟᱦᱮᱸ ᱞᱮᱱᱟ, ᱞᱮᱵᱚᱨᱮᱴᱚᱨᱤ ᱤᱱᱪᱟᱨᱡᱽ ᱠᱚ ᱛᱟᱦᱮᱱᱟᱠᱚ, ᱡᱟᱦᱟᱸᱭᱟᱜ ᱫᱟᱭᱤᱛᱛᱚ ᱨᱮ ᱞᱮᱵᱚᱨᱮᱴᱚᱨᱤ ᱛᱟᱦᱮᱱᱟ, ᱛᱚ ᱩᱱᱤᱭᱟᱜ ᱧᱩᱛᱩᱢ ᱛᱟᱦᱮᱸ ᱞᱮᱱ ᱛᱟᱭᱟ ᱯᱨᱚᱫᱤᱯ ᱪᱟᱴᱟᱨᱡᱤ᱾ ᱦᱮᱸ, ᱰᱚᱠᱴᱚᱨ ᱠᱟᱱᱟᱭ, ᱰᱚᱠᱴᱚᱨ ᱯᱨᱚᱫᱤᱯ ᱪᱟᱴᱟᱨᱡᱤ, ᱟᱨ ᱥᱟᱭᱮᱱᱴᱤᱥᱴ ᱦᱚᱸ ᱠᱟᱱᱟᱭ, ᱵᱟᱭᱳᱞᱚᱡᱤᱠᱟᱞ᱾ ᱦᱮᱸ, ᱱᱩᱭ ᱤᱭᱟᱹ, ᱥᱚᱨᱤ, ᱠᱮᱢᱤᱠᱮᱞ, ᱟᱨᱜᱳ ᱯᱨᱚᱡᱮᱠᱴ ᱨᱮᱱ, ᱦᱮᱸ ᱥᱮ? ᱛᱚ ᱩᱱ ᱢᱟᱨᱟᱝ ᱢᱤᱫᱴᱮᱱ ᱦᱚᱲ, ᱩᱱᱤ ᱫᱷᱟᱹᱨᱤᱡ ᱮ ᱢᱮᱱᱛᱮᱧ ᱠᱟᱱᱟ, ᱯᱨᱚᱵᱤᱱ ᱵᱟᱹᱵᱩ, ᱧᱮᱞ ᱢᱮ, ᱵᱚᱸᱜᱟ ᱵᱩᱨᱩ ᱠᱟᱛᱷᱟ ᱦᱚᱲᱟᱜ ᱯᱟᱹᱛᱭᱟᱹᱣ ᱠᱟᱱᱟ ᱛᱚ, ᱛᱚ ᱱᱚᱣᱟ ᱯᱟᱹᱛᱭᱟᱹᱣ ᱥᱟᱶ ᱨᱮ ᱟᱞᱚᱢ ᱢᱮᱥᱟᱜᱼᱟ᱾ ᱦᱚᱲᱟᱜ ᱯᱟᱹᱛᱭᱟᱹᱣ ᱛᱤᱨᱮᱠᱚ ᱪᱤᱠᱟ ᱢᱮᱭᱟ, ᱵᱟᱠᱚ ᱪᱤᱠᱟ ᱢᱮᱭᱟ, ᱩᱱᱤ ᱦᱚᱸᱭ ᱢᱮᱛᱟ ᱫᱤᱧ ᱠᱟᱱᱟ᱾ ᱦᱮᱸ, ᱵᱚᱸᱜᱟ, ᱱᱚᱣᱟ ᱠᱚ ᱠᱟᱛᱷᱟ ᱫᱚ ᱥᱟᱭᱮᱱᱥ ᱞᱮᱠᱟ ᱛᱮᱫᱚ ᱥᱟᱹᱨᱤᱜᱮ ᱪᱮᱫ ᱜᱮ ᱵᱟᱝ ᱠᱟᱱᱟ᱾ ᱥᱟᱭᱮᱱᱥ ᱫᱚ ᱞᱚᱡᱤᱠᱮ ᱢᱟᱱᱟᱣᱟ, ᱥᱟᱹᱨᱤᱭᱟᱜ ᱢᱟᱱᱟᱣᱟ, ᱵᱟᱥᱛᱚᱵ᱾ ᱛᱚ ᱟᱢ ᱡᱟᱦᱟᱸ ᱠᱟᱛᱷᱟᱢ ᱢᱮᱱ ᱦᱚᱪᱚᱭᱮᱫᱟ ᱱᱩᱠᱩ ᱥᱟᱶᱛᱮ, ᱛᱚ ᱯᱟᱪᱮᱫ ᱟᱢᱟᱜ ᱡᱟᱦᱟᱱᱟᱜ ᱵᱟᱹᱲᱤᱡᱚᱜ, ᱟᱞᱚᱢ ᱞᱟᱦᱟᱜᱼᱟ᱾ ᱚᱱᱠᱟ ᱟᱹᱫᱤᱧ ᱛᱟᱦᱮᱱᱟ, ᱩᱱᱤ ᱥᱟᱨ ᱵᱟᱝ, ᱵᱚᱱᱰ ᱚᱞ ᱦᱩᱭᱩᱜᱼᱟ᱾ ᱡᱩᱫᱤ ᱤᱧ ᱡᱟᱦᱟᱸ ᱪᱤᱠᱟᱹᱭᱮᱫᱟ, ᱛᱚ ᱯᱷᱤᱨ ᱤᱧᱟᱹᱜ ᱡᱟ ᱯᱮᱢᱮᱱᱴ ᱠᱟᱱᱟ ᱟᱠᱚ ᱠᱚ ᱧᱟᱢᱟ᱾ ᱟᱨ ᱤᱧ ᱡᱩᱫᱤ ᱚᱱᱟ ᱫᱷᱤᱨᱤᱧ ᱫᱚᱦᱚ ᱫᱟᱲᱮᱭᱟᱫᱟ, ᱟᱠᱚᱣᱟᱜ ᱡᱟᱦᱟᱸ ᱛᱤᱱᱟᱹᱜ ᱜᱤᱫᱽᱨᱟᱹ ᱠᱚ ᱢᱮᱱᱟᱜ ᱠᱟᱜ ᱠᱚᱣᱟ, ᱡᱚᱛᱚ ᱦᱚᱲᱟᱜ ᱢᱤᱫ ᱪᱟᱸᱫᱳ ᱨᱮᱱᱟᱜ ᱯᱮᱢᱮᱱᱴ ᱟᱠᱚ ᱮᱢᱚᱜ ᱞᱟᱜᱟᱣ ᱠᱚᱣᱟ᱾ ᱛᱚ ᱵᱚᱱᱰ ᱚᱞ ᱦᱩᱭᱱᱟ, ᱦᱮᱸ, ᱠᱟᱛᱷᱟ ᱥᱟᱹᱨᱤᱭᱮᱱᱟ, ᱚᱞ ᱛᱚᱞ ᱦᱩᱭᱱᱟ᱾ ᱛᱚ ᱟᱢᱵᱟᱥ ᱧᱤᱫᱟᱹ ᱠᱚ ᱱᱮᱸᱰᱟᱣ ᱟᱹᱫᱤᱧᱟ ᱡᱮ ᱟᱢᱵᱟᱥ ᱧᱤᱫᱟᱹ, ᱟᱢᱵᱟᱥ ᱧᱤᱫᱟᱹ, ᱟᱨ ᱡᱚᱛᱚ ᱠᱟᱹᱢᱤ ᱱᱩᱠᱩ ᱱᱚᱣᱟ ᱡᱟᱦᱟᱸ ᱛᱤᱱᱟᱹᱜ ᱟᱸᱫᱷᱟ ᱯᱟᱹᱛᱭᱟᱹᱣ ᱠᱟᱹᱢᱤ ᱢᱮᱱᱟᱜ ᱟᱠᱟᱫ, ᱡᱚᱛᱚ ᱜᱮ ᱟᱢᱵᱟᱥ ᱧᱤᱫᱟᱹ ᱜᱮ ᱦᱩᱭᱩᱜᱼᱟ᱾ ᱢᱤᱫᱴᱮᱱ ᱦᱚᱸ ᱚᱱᱟ ᱰᱤᱜᱽ ᱰᱤᱜᱽ ᱢᱟᱨᱥᱟᱞ ᱨᱮᱫᱚ ᱵᱟᱝ, ᱰᱤᱜᱽ ᱰᱤᱜᱽ ᱪᱟᱸᱫᱳ ᱢᱟᱨᱥᱟᱞ ᱨᱮᱫᱚ ᱵᱟᱭ ᱦᱩᱭᱩᱜᱼᱟ, ᱧᱤᱫᱟᱹ ᱪᱟᱸᱫᱳ ᱢᱟᱨᱥᱟᱞ ᱨᱮᱫᱚ ᱵᱟᱝ ᱦᱩᱭᱩᱜᱼᱟ᱾ ᱦᱮᱸ ᱥᱮ? ᱢᱟᱱᱮ ᱛᱮᱨᱫᱮᱡ ᱢᱟᱨᱥᱟᱞ ᱨᱮᱫᱚ ᱵᱟᱝ ᱦᱩᱭᱩᱜᱼᱟ᱾ ᱚᱱᱟ ᱠᱟᱲᱟᱝ ᱠᱩᱲᱩᱝ ᱟᱢᱵᱟᱥ ᱧᱤᱫᱟᱹ ᱨᱮᱜᱮ ᱦᱩᱭᱩᱜᱼᱟ᱾ ᱛᱟᱨ ᱢᱟᱱᱮ ᱟᱢᱵᱟᱥ ᱧᱤᱫᱟᱹ ᱢᱟᱱᱮ ᱵᱚᱛᱚᱨ᱾ ᱥᱟᱭᱠᱳᱞᱚᱡᱤ ᱞᱮᱠᱟᱛᱮ ᱟᱵᱚᱣᱟᱜ ᱢᱚᱱᱮ ᱚᱱᱛᱚᱨ ᱡᱤᱣᱤ ᱵᱚᱛᱚᱨᱚᱜ ᱟᱵᱚ, ᱨᱩᱢᱩᱭ ᱨᱩᱢᱩᱭᱚᱜ ᱟᱵᱚ᱾ ᱛᱚ ᱤᱱᱟᱹ ᱴᱷᱤᱠᱟᱹᱱ ᱜᱮᱭᱟ ᱢᱟ᱾ ᱟᱪᱪᱷᱟ, ᱚᱱᱟᱜᱮ ᱦᱩᱭᱱᱟ, ᱟᱢᱵᱟᱥ ᱧᱤᱫᱟᱹ ᱜᱤᱧ ᱪᱟᱞᱟᱜᱼᱟ᱾ ᱛᱚ ᱟᱢᱵᱟᱥ ᱧᱤᱫᱟᱹ 1 ᱵᱟᱡᱮ ᱢᱤᱫᱴᱮᱱ ᱱᱟᱣᱟ ᱱᱟᱣᱟ ᱥᱟᱭᱠᱮᱞ ᱤᱧ ᱦᱟᱛᱟᱣ ᱟᱠᱟᱫᱟ, ᱦᱮᱸ ᱥᱮ? ᱟᱨ ᱚᱱᱟ ᱡᱟᱦᱟᱸ ᱥᱤᱢᱮᱱᱴ ᱵᱚᱥᱛᱟ ᱠᱟᱱᱟ, ᱚᱱᱟᱧ ᱤᱫᱤ ᱛᱚᱨᱟᱣ ᱟᱠᱟᱫᱟ᱾ ᱤᱧ ᱢᱮᱱᱫᱟ, ᱡᱩᱫᱤ ᱤᱧ ᱠᱩᱴᱩᱝ ᱛᱮ ᱵᱟᱹᱧ ᱫᱟᱲᱮᱭᱟᱜᱼᱟ, ᱛᱚ ᱚᱱᱟ ᱵᱚᱥᱛᱟ ᱨᱮ ᱚᱱᱟ ᱫᱷᱤᱨᱤᱧ ᱠᱷᱚᱲᱟ, ᱟᱨ ᱚᱱᱟ ᱫᱷᱤᱨᱤ ᱚᱱᱟᱨᱮ ᱵᱷᱚᱨᱟᱣ ᱠᱟᱛᱮ ᱥᱟᱭᱠᱮᱞ ᱨᱤᱧ ᱨᱟᱠᱟᱵᱟ, ᱟᱨ ᱴᱤᱭᱩ ᱛᱤᱧ ᱛᱚᱞᱟ ᱟᱨᱤᱧ ᱟᱹᱜᱩᱭᱟ᱾ ᱛᱚ ᱧᱤᱫᱟᱹ 12 ᱵᱟᱡᱮ ᱪᱤᱠᱟᱹ ᱠᱟᱱᱟᱧ, ᱪᱟᱞᱟᱣ ᱠᱟᱱᱟ ᱚᱱᱟ ᱴᱟᱜ ᱴᱟᱜ ᱴᱟᱺᱰᱤ, ᱵᱩᱡᱷᱟᱹᱣᱮᱫᱼᱟ, ᱟᱨ ᱚᱱᱟ ᱠᱚᱨᱮ ᱡᱚᱛᱚ 2 ᱱᱚᱢᱵᱚᱨ ᱠᱟᱹᱢᱤ ᱠᱚ ᱦᱩᱭᱩᱜᱼᱟ᱾ 2 ᱱᱚᱢᱵᱚᱨ ᱢᱟᱱᱮ ᱡᱚᱛᱚ ᱞᱮᱠᱟᱱᱟᱜ ᱠᱟᱹᱢᱤ 2 ᱱᱚᱢᱵᱚᱨ, ᱵᱩᱡᱷᱟᱹᱣ᱾ ᱛᱚ ᱚᱱᱟ ᱩᱱ ᱚᱠᱛᱚ ᱨᱮ ᱚᱱᱟ ᱠᱚ ᱡᱟᱭᱜᱟ ᱫᱚ ᱵᱟᱝ ᱥᱮᱯ ᱵᱟᱝ ᱛᱟᱦᱮᱸ ᱞᱮᱱᱟ, ᱪᱮᱫᱟᱜ ᱥᱮ ᱱᱚᱛᱮ ᱫᱚ ᱟᱫᱚ ᱠᱚᱭᱞᱟ ᱠᱚ ᱢᱮᱱᱟᱜ ᱛᱟᱞᱮᱭᱟ ᱥᱮ, ᱠᱚᱭᱞᱟ ᱠᱷᱟᱫᱟᱱ ᱠᱚ ᱥᱮ 2 ᱱᱚᱢᱵᱚᱨ ᱠᱚᱭᱞᱟ ᱠᱚ ᱢᱮᱱᱟᱜᱼᱟ ᱥᱮ, ᱰᱚᱱ ᱯᱷᱚᱱ ᱱᱩᱠᱩ ᱠᱚ ᱢᱮᱱᱟᱜ ᱠᱚᱣᱟ, ᱱᱚᱛᱮ ᱨᱮᱠᱚ ᱛᱟᱦᱮᱱ ᱠᱟᱱ ᱛᱟᱦᱮᱸᱫ, ᱱᱮᱛᱟᱨ ᱫᱚ ᱵᱟᱹᱱᱩᱜ ᱠᱚᱣᱟ, ᱪᱟᱵᱟᱭᱮᱱᱟ ᱠᱚ᱾ ᱛᱚ ᱚᱱᱠᱟᱱᱟᱜ ᱦᱚᱸ ᱚᱱᱟ ᱠᱚ ᱥᱮᱸᱜᱮᱞ ᱴᱩᱴᱤ ᱟᱛᱮ ᱚᱱᱟ ᱠᱚᱨᱮ ᱦᱚᱲ ᱠᱚ ᱛᱟᱲᱟᱜ ᱵᱟᱲᱟᱜ ᱠᱟᱱ ᱛᱟᱦᱮᱸᱱᱟ, ᱦᱮᱸ ᱥᱮ? ᱚᱠᱚᱭ ᱥᱮ ᱚᱠᱚᱭ ᱫᱩᱥᱢᱟᱱᱤ ᱢᱮᱱᱟᱜᱼᱟ, ᱱᱚᱝᱠᱟᱱᱟᱜ ᱢᱤᱫ ᱥᱚᱢᱚᱭ ᱛᱟᱦᱮᱸ ᱞᱮᱱᱟ ᱱᱚᱣᱟ ᱠᱚ ᱠᱟᱛᱷᱟ᱾ ᱟᱫᱚ ᱚᱱᱮ ᱚᱱᱠᱟᱱᱟᱜ ᱥᱤᱪᱩᱭᱮᱥᱚᱱ ᱨᱤᱧ ᱪᱟᱞᱟᱣ ᱠᱟᱛᱮ ᱟᱫᱚ ᱧᱮᱞ ᱫᱤᱧ, ᱦᱮᱸ, ᱥᱟᱹᱨᱤᱜᱮ ᱱᱚᱣᱟ ᱫᱷᱤᱨᱤ ᱢᱟ ᱠᱩᱴᱩᱝ ᱵᱟᱝ ᱜᱟᱱᱚᱜ ᱠᱟᱱᱟ, ᱜᱩᱱᱟᱹᱲ ᱜᱮᱭᱟ, ᱥᱟᱵ ᱨᱮᱱᱟᱜ ᱡᱩᱛ ᱵᱟᱹᱱᱩᱜᱼᱟ, ᱛᱚ ᱟᱢ ᱵᱟᱢ ᱠᱩᱴᱩᱝ ᱫᱟᱲᱮᱭᱟᱜᱼᱟ᱾ ᱟᱨ ᱠᱷᱩᱵ ᱟᱹᱰᱤ ᱡᱟᱹᱥᱛᱤ ᱦᱚᱸ ᱵᱟᱝ ᱞᱟᱹᱴᱩᱣᱟ ᱟᱨ ᱠᱷᱩᱵ ᱦᱚᱸ ᱵᱟᱝ ᱠᱟᱹᱴᱤᱡᱼᱟ, ᱵᱮᱥ ᱜᱩᱱᱟᱹᱲ ᱜᱮᱭᱟ᱾ ᱢᱟᱱᱮ ᱞᱟᱹᱭ ᱜᱟᱱᱚᱜᱼᱟ ᱯᱷᱩᱴᱵᱚᱞ ᱠᱷᱚᱱᱟᱜ ᱠᱟᱹᱴᱤᱡ ᱞᱟᱹᱴᱩ ᱧᱚᱜ ᱜᱮᱭᱟ᱾ ᱟᱨ ᱚᱱᱟ ᱫᱷᱤᱨᱤ ᱫᱚ ᱦᱟᱱᱟᱴᱟᱜ ᱫᱷᱤᱨᱤ ᱠᱟᱱᱟ, ᱦᱟᱱᱮ ᱡᱟᱦᱟᱸ ᱠᱚ ᱢᱮᱱᱟ ᱟᱹᱰᱤ ᱠᱮᱴᱮᱡ ᱫᱷᱤᱨᱤ, ᱦᱟᱢᱟᱞ ᱫᱷᱤᱨᱤ ᱡᱟᱦᱟᱸ ᱠᱟᱱᱟ, ᱚᱱᱟ ᱫᱷᱤᱨᱤ ᱜᱩᱱᱟᱹᱲ ᱜᱮᱭᱟ᱾ ᱛᱚ ᱤᱧ ᱵᱩᱫᱽᱫᱷᱤᱧ ᱞᱟᱜᱟᱣ ᱠᱮᱫᱟ, ᱪᱤᱠᱟᱹᱛᱮ ᱛᱟᱦᱞᱮ ᱱᱚᱣᱟ ᱤᱫᱤ ᱜᱟᱱᱚᱜᱼᱟ? ᱵᱟᱹᱧ ᱤᱫᱤ ᱫᱟᱲᱮᱭᱟᱜ ᱠᱷᱟᱱ ᱢᱟ ᱯᱷᱮᱨ ᱤᱧ ᱯᱮᱢᱮᱱᱴ ᱞᱟᱜᱟᱣ ᱤᱧᱟ, ᱟᱨ ᱯᱷᱮᱨ ᱤᱧ ᱛᱚ ᱱᱚᱰᱮ ᱢᱟᱱᱮ ᱵᱮᱥ ᱞᱮᱠᱟ ᱠᱚ ᱨᱚᱲ ᱥᱟᱹᱲᱤᱭᱟᱹᱧᱟ, ᱦᱮᱸ ᱥᱮ? ᱛᱚ ᱟᱹᱰᱤ ᱞᱟᱡᱟ ᱯᱟᱲᱟ ᱨᱮᱱᱟᱜ ᱠᱟᱛᱷᱟ ᱠᱟᱱᱟ᱾ ᱟᱨ ᱤᱧ ᱫᱚ ᱟᱹᱰᱤ ᱫᱤᱱ ᱠᱷᱚᱱᱟᱜ ᱪᱮᱞᱮᱧᱡᱽ ᱦᱟᱛᱟᱣ ᱫᱚ ᱟᱹᱰᱤᱧ ᱠᱩᱥᱤᱭᱟᱜᱼᱟ, ᱪᱮᱫᱟᱜ ᱥᱮ ᱪᱮᱞᱮᱧᱡᱽ ᱤᱧ ᱦᱟᱛᱟᱣ ᱟᱠᱟᱫ ᱵᱚᱸᱜᱟ ᱵᱩᱨᱩ ᱤᱫᱤ ᱠᱟᱛᱮ, ᱟᱸᱫᱷᱟ ᱯᱟᱹᱛᱭᱟᱹᱣ ᱤᱫᱤ ᱠᱟᱛᱮ, ᱡᱚᱛᱚ ᱫᱷᱚᱨᱚᱢ ᱦᱚᱲ ᱥᱟᱶ ᱛᱮᱜᱮ ᱱᱚᱣᱟ ᱫᱚ ᱛᱟᱦᱮᱸ ᱠᱟᱱ ᱛᱤᱧᱟᱹ ᱠᱟᱹᱴᱤᱡ ᱠᱷᱚᱱ᱾ ᱛᱚ ᱚᱱᱟᱛᱮ ᱤᱧᱟᱹᱜ ᱵᱟᱲᱟᱭ ᱛᱟᱦᱮᱸ ᱞᱮᱱᱟ ᱪᱮᱫ ᱞᱮᱠᱟ ᱠᱟᱛᱮ ᱪᱮᱫ ᱤᱧ ᱦᱮᱱᱰᱮᱞᱟ, ᱪᱮᱫ ᱞᱮᱠᱟᱱᱟᱜ ᱥᱤᱪᱩᱭᱮᱥᱚᱱ ᱚᱠᱟ ᱞᱮᱠᱟᱛᱤᱧ ᱦᱮᱱᱰᱮᱞᱟ᱾ ᱛᱚ ᱮᱱᱠᱷᱟᱱ ᱚᱱᱟ ᱵᱚᱥᱛᱟ ᱨᱤᱧ ᱵᱷᱚᱨᱟᱣ ᱠᱮᱜᱼᱟ ᱟᱨᱤᱧ ᱚᱨ ᱤᱫᱤ ᱠᱮᱜᱼᱟ ᱚᱱᱟ ᱠᱚᱲᱟᱢ ᱠᱚᱛᱮ ᱫᱟᱜ, ᱴᱷᱤᱠ ᱜᱮᱭᱟ᱾ ᱟᱨ ᱥᱟᱭᱠᱮᱞ ᱦᱚᱸᱧ ᱤᱫᱤ ᱠᱮᱜᱼᱟ, ᱟᱨ ᱢᱤᱫᱴᱮᱱ ᱢᱟᱜ ᱚᱱᱛᱮ ᱨᱮ ᱯᱟᱸᱡᱟ ᱧᱟᱢ ᱠᱮᱜᱼᱟ, ᱢᱟᱜ ᱛᱟᱦᱮᱸ ᱞᱮᱱᱟ, ᱢᱟᱜ ᱨᱮ ᱚᱱᱟ ᱥᱟᱭᱠᱮᱞ ᱤᱧ ᱟᱴᱷᱮᱲᱮ ᱠᱮᱜᱼᱟ, ᱟᱴᱷᱮᱲᱮ ᱠᱤᱧ, ᱪᱮᱫᱟᱜ ᱥᱮ ᱫᱟᱜ ᱨᱮᱛᱚ ᱥᱟᱭᱠᱮᱞ ᱫᱚ ᱵᱟᱝ ᱛᱤᱸᱜᱩᱱ ᱛᱟᱢᱟ, ᱟᱨ ᱥᱟᱭᱠᱮᱞ ᱵᱟᱝ ᱛᱤᱸᱜᱩᱱ ᱠᱷᱟᱱ ᱠᱩᱴᱩᱝ ᱠᱟᱛᱮᱢ ᱞᱟᱫᱮᱭᱟ ᱚᱠᱟ ᱞᱮᱠᱟ ᱠᱮᱨᱤᱭᱟᱨ ᱨᱮ, ᱦᱮᱸ ᱥᱮ? ᱛᱚ ᱚᱱᱮ ᱚᱱᱠᱟ᱾ ᱛᱚ ᱦᱮᱸ, ᱞᱟᱫᱮᱭᱮᱫᱟᱹᱧ, ᱥᱟᱭᱠᱮᱞ ᱩᱞᱴᱟᱹᱜ ᱠᱟᱱ ᱛᱤᱧᱟᱹ, ᱟᱫᱚ ᱴᱷᱤᱠᱟᱹᱱ ᱜᱮᱭᱟ, ᱮᱱᱛᱮ ᱨᱮᱦᱚᱸ ᱵᱟᱝ ᱪᱤᱠᱟᱹᱣ ᱠᱟᱱᱟ᱾ ᱵᱚᱥᱛᱟ ᱨᱤᱧ ᱠᱷᱳᱲ ᱠᱮᱜᱼᱟᱹᱧ, ᱛᱚᱞ ᱠᱮᱜᱼᱟᱹᱧ, ᱛᱚᱞ ᱠᱟᱛᱮ ᱥᱟᱭᱠᱮᱞ ᱚᱱᱟ ᱜᱤᱛᱤᱡ ᱨᱮᱜᱮ ᱰᱩᱵᱩᱡ ᱰᱩᱵᱩᱡ ᱛᱮ ᱠᱮᱨᱤᱭᱟᱨ ᱤᱧ ᱛᱚᱞ ᱠᱮᱜᱼᱟ᱾ ᱛᱚᱞ ᱠᱟᱛᱮ ᱱᱤᱛᱚᱝ ᱥᱟᱭᱠᱮᱞ ᱥᱟᱶᱛᱮ ᱤᱧ ᱨᱟᱠᱟᱵ ᱠᱮᱜᱼᱟ᱾ ᱨᱟᱠᱟᱵ ᱚᱲᱟᱜ ᱤᱧ ᱦᱮᱡ ᱮᱱᱟ᱾ ᱚᱲᱟᱜ ᱦᱮᱡ ᱠᱟᱛᱮ ᱱᱚᱰᱮ, ᱦᱮᱡ ᱠᱟᱛᱮ ᱚᱲᱟᱜ ᱱᱚᱰᱮᱧ ᱜᱤᱰᱤ ᱠᱮᱜᱼᱟ ᱚᱱᱟ ᱫᱷᱤᱨᱤ᱾ ᱜᱤᱰᱤ ᱠᱟᱛᱮ ᱤᱱᱟᱹ ᱛᱟᱭᱚᱢ ᱥᱮᱛᱟᱜ ᱵᱮᱲᱟᱧ ᱧᱮᱞᱮᱫ ᱠᱚᱣᱟ ᱟᱹᱰᱤ ᱜᱟᱱ ᱢᱩᱪᱤ ᱠᱚ ᱦᱮᱡ ᱠᱟᱱᱟ, ᱫᱚᱢᱮ ᱠᱚ ᱫᱷᱩᱯ ᱫᱷᱩᱲᱟᱹᱣᱟᱜ ᱠᱟᱱᱟ᱾ ᱟᱨ ᱵᱟᱢ ᱯᱟᱹᱛᱭᱟᱹᱜᱼᱟ, ᱫᱤᱱᱟᱹᱢ ᱡᱚᱨᱮᱭᱟᱣᱟ ᱚᱱᱟ ᱥᱮᱛᱟᱜ ᱟᱹᱭᱩᱵ ᱤᱧᱟᱹᱜ ᱞᱮᱠᱟᱛᱮ᱾ ᱛᱚ ᱡᱟᱜᱮ, ᱛᱚ ᱚᱱᱮ ᱚᱱᱠᱟ ᱤᱧᱟᱹᱜ ᱱᱚᱣᱟ ᱞᱟᱹᱜᱤᱫ ᱛᱟᱦᱮᱸ ᱞᱮᱱᱟ ᱡᱮ ᱩᱱᱤ ᱵᱚᱸᱜᱟ ᱪᱤᱠᱟᱹᱭᱮᱭᱟ᱾ ᱩᱱᱠᱩ ᱢᱟᱠᱚ ᱞᱟᱹᱭᱮᱫ ᱠᱟᱱ ᱱᱩᱭ ᱠᱟᱱ ᱜᱮᱭᱟ ᱵᱚᱸᱜᱟ᱾ ᱛᱮᱦᱮᱧ ᱫᱷᱟᱹᱨᱤᱡ ᱛᱤᱧ ᱞᱟᱹᱭᱟ, ᱜᱩᱰᱩ ᱠᱟᱱᱟᱭ ᱥᱮ ᱯᱩᱥᱤ ᱠᱟᱱᱟᱭ ᱥᱮ ᱪᱤᱞᱤ ᱠᱟᱱᱟᱭ, ᱦᱳᱭ ᱫᱮᱱ ᱩᱫᱩᱜ ᱢᱮ, ᱠᱷᱟᱹᱞᱤᱢ ᱞᱟᱹᱭᱫᱟ ᱵᱚᱸᱜᱟ ᱢᱮᱱᱟᱭᱟ ᱩᱱᱤ ᱴᱷᱮᱱ᱾ ᱡᱮᱢᱚᱱ ᱩᱱᱠᱩ ᱠᱚᱲᱟ ᱠᱚ ᱞᱟᱹᱭᱫᱟ, ᱥᱮ ᱫᱷᱤᱨᱤ ᱜᱮᱠᱚ ᱩᱫᱩᱜ ᱟᱠᱟᱫᱤᱧᱟ, ᱢᱮᱱᱠᱷᱟᱱ ᱩᱱᱠᱩᱣᱟᱜ ᱯᱟᱹᱛᱭᱟᱹᱣ ᱢᱟ ᱵᱚᱸᱜᱟ ᱠᱟᱱᱟ᱾ ᱱᱚᱣᱟ ᱠᱚ ᱴᱚᱴᱷᱟ ᱡᱚᱛᱚ ᱦᱚᱲᱟᱜ ᱯᱟᱹᱛᱭᱟᱹᱣ ᱚᱱᱟ ᱠᱟᱱᱟ, ᱡᱚᱛᱚ ᱦᱚᱲ ᱠᱚ ᱢᱮᱱᱮᱫ ᱛᱟᱦᱮᱸᱫ, "ᱨᱚᱵᱤᱱ, ᱟᱢ ᱠᱤᱱᱛᱩ ᱡᱟᱹᱥᱛᱤ ᱫᱤᱱ ᱵᱟᱢ ᱵᱟᱧᱪᱟᱜᱼᱟ᱾" ᱵᱟᱢ ᱯᱟᱹᱛᱭᱟᱹᱜᱼᱟ, ᱱᱚᱣᱟ ᱜᱷᱚᱴᱚᱱᱟ 2008 ᱨᱮᱱᱟᱜ ᱠᱟᱛᱷᱟᱧ ᱞᱟᱹᱭᱫᱟ, 2008 ᱨᱮᱱᱟᱜ᱾ ᱛᱮᱦᱮᱧ 2026, ᱜᱚᱝᱠᱮ, ᱪᱤᱱᱛᱟᱹᱭ ᱛᱟᱵᱚᱱ᱾ ᱛᱚ 2008 ᱠᱷᱚᱱ 2026 ᱵᱟᱧᱪᱟᱣ ᱢᱮᱱᱟᱹᱧᱟ ᱥᱮ? ᱪᱮᱫᱟᱜ ᱥᱮ ᱢᱤᱫ ᱫᱤᱱ ᱨᱮᱱᱟᱜ ᱠᱟᱛᱷᱟ ᱛᱟᱦᱮᱸ ᱞᱮᱱᱟ᱾ ᱟᱢ ᱵᱟᱢ ᱯᱟᱹᱛᱭᱟᱹᱜᱼᱟ, ᱚᱱᱟ ᱠᱷᱟᱹᱛᱤᱨ ᱛᱮᱦᱮᱧ ᱦᱚᱸ ᱢᱮᱱᱟᱜ ᱠᱟᱫᱟ᱾ 2008 ᱠᱷᱚᱱ ᱦᱤᱥᱟᱹᱵ ᱢᱮ, ᱛᱮᱦᱮᱧ 2026 ᱛᱤᱱᱟᱹᱜ ᱵᱚᱪᱷᱚᱨ ᱦᱩᱭᱮᱱᱟ? ᱚᱱᱟ ᱫᱷᱤᱨᱤ ᱛᱮᱦᱮᱧ ᱦᱚᱸ ᱢᱮᱱᱟᱜᱼᱟ᱾ ᱛᱮᱦᱮᱧ ᱦᱚᱸ ᱚᱱᱟ ᱫᱷᱤᱨᱤ ᱢᱮᱱᱟᱜᱼᱟ, ᱛᱮᱦᱮᱧ ᱦᱚᱸ ᱚᱱᱟ ᱫᱷᱤᱨᱤᱧ ᱡᱚᱨᱮᱭᱟ ᱥᱮᱛᱟᱜ ᱟᱹᱭᱩᱵ᱾ ᱤᱧ ᱠᱷᱟᱹᱞᱤ ᱱᱚᱣᱟ ᱵᱟᱲᱟᱭ ᱠᱷᱟᱹᱛᱤᱨ ᱛᱮ ᱡᱮ ᱥᱟᱹᱨᱤᱜᱮ ᱪᱮᱫ ᱵᱚᱸᱜᱟᱣᱟᱜ ᱫᱟᱲᱮ ᱢᱮᱱᱟᱜᱼᱟ, ᱥᱟᱹᱨᱤᱜᱮ ᱠᱤ ᱵᱚᱸᱜᱟ ᱢᱮᱱᱟᱭᱟ, ᱥᱟᱹᱨᱤᱜᱮ ᱱᱩᱭ ᱱᱚᱣᱟ ᱫᱷᱤᱨᱤ ᱫᱚ ᱫᱷᱚᱨᱢᱚᱨᱟᱡᱽ ᱫᱷᱤᱨᱤ ᱠᱟᱱᱟ᱾ ᱟᱨ ᱵᱟᱢ ᱯᱟᱹᱛᱭᱟᱹᱜᱼᱟ, ᱚᱱᱟ ᱫᱷᱤᱨᱤ ᱨᱮᱱᱟᱜ ᱮᱦᱮᱢᱤᱭᱟᱛ ᱱᱚᱣᱟ ᱠᱟᱱᱟ, ᱚᱱᱟ ᱫᱷᱤᱨᱤ ᱨᱮ ᱩᱱᱠᱩ ᱵᱷᱚᱠᱛᱟ ᱠᱚ ᱪᱟᱞᱟᱜᱼᱟ ᱚᱱᱟ ᱜᱟᱹᱰᱭᱟᱹ ᱨᱮ ᱛᱩᱯᱩᱱ, ᱚᱱᱟ ᱫᱷᱤᱨᱤ ᱠᱚ ᱵᱚᱸᱜᱟᱣᱟ, ᱤᱱᱟᱹ ᱛᱟᱭᱚᱢ ᱯᱷᱮᱨ ᱩᱱᱠᱩ ᱠᱚ ᱯᱟᱹᱴᱤᱜᱼᱟ᱾ ᱤᱧ ᱱᱚᱣᱟᱧ ᱩᱭᱦᱟᱹᱨ ᱫᱟ, ᱚᱱᱟ ᱫᱷᱤᱨᱤ ᱢᱟᱧ ᱟᱹᱜᱩ ᱛᱟᱵ ᱟᱠᱟᱫ, ᱟᱺᱜᱤᱨ ᱟᱠᱟᱫ ᱤᱧ, ᱦᱮᱸᱥᱮ? ᱛᱚ ᱛᱤᱦᱤᱧ ᱱᱤᱱᱟᱹᱜ ᱵᱚᱪᱷᱚᱨ ᱩᱱᱠᱩ ᱵᱷᱚᱠᱛᱟ ᱫᱚ ᱚᱠᱟ ᱨᱮᱠᱚ ᱵᱚᱸᱜᱟᱜ ᱠᱟᱱᱟ? ᱚᱠᱟᱨᱮ ᱟᱠᱚᱣᱟᱜ ᱵᱚᱸᱜᱟ ᱥᱟᱹᱠᱷᱤ ᱥᱚᱵᱷᱟᱜ ᱠᱟᱱ ᱛᱮᱠᱚ ᱯᱟᱹᱴᱤᱜ ᱠᱟᱱᱟ ᱱᱤᱛᱚᱜ? ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚ ᱜᱚᱝᱠᱮ, ᱱᱚᱣᱟ ᱠᱟᱱᱟ ᱜᱷᱚᱴᱱᱟ᱾ ᱤᱧᱟᱹᱜ ᱫᱚ ᱞᱟᱹᱭ ᱠᱟᱛᱷᱟ ᱫᱚ ᱵᱟᱝ, ᱤᱧᱟᱹᱜ ᱫᱚ ᱯᱨᱚᱢᱟᱱ ᱟᱨ ᱨᱤᱥᱟᱨᱪ ᱨᱮᱱᱟᱜ ᱠᱟᱛᱷᱟ ᱠᱟᱱᱟ ᱡᱮ ᱥᱟᱹᱨᱤ ᱜᱮ ᱠᱤ ᱚᱱᱟᱨᱮ ᱡᱟᱦᱟᱸ ᱢᱮᱱᱟᱜᱼᱟ, ᱧᱮᱞ ᱠᱟᱜ ᱤᱧ ᱪᱮᱫ ᱜᱮ ᱵᱟᱹᱱᱩᱜ᱾ ᱟᱢ ᱡᱩᱫᱤᱢ ᱵᱚᱛᱚᱨ ᱟᱠᱟᱱᱟ ᱟᱨ ᱡᱩᱫᱤᱢ ᱞᱚᱵ ᱟᱠᱟᱱᱟ, ᱛᱚ ᱟᱸᱫᱷᱟ ᱯᱟᱹᱛᱭᱟᱹᱣ ᱨᱮᱢ ᱰᱩᱵᱩᱡᱚᱜᱼᱟ ᱟᱨᱮᱢ ᱜᱩᱡᱩᱜᱼᱟ᱾ ᱱᱚᱣᱟ ᱠᱟᱱ ᱜᱮᱭᱟ ᱥᱟᱹᱨᱤ ᱠᱟᱛᱷᱟ᱾ ᱚᱱᱠᱟ ᱢᱟ ᱦᱟᱹᱱᱤ ᱥᱚᱥᱟᱱ ᱠᱟᱹᱞᱤᱧ ᱟᱺᱜᱤᱨ ᱟᱠᱟᱫᱮᱭᱟ, ᱦᱮᱸ ᱥᱮ? ᱟᱪᱪᱷᱟ, ᱱᱩᱭ ᱡᱚᱞᱚ ᱢᱚᱱᱫᱤᱨ ᱡᱚᱞᱚ ᱠᱟᱹᱞᱤᱧ ᱟᱺᱜᱤᱨ ᱟᱠᱟᱫᱮᱭᱟ᱾ ᱡᱚᱨᱮᱭᱟ ᱠᱚᱢᱟ ᱫᱚᱢᱮ ᱦᱩᱭ ᱟᱠᱟᱱᱟ, ᱵᱟᱹᱧ ᱞᱟᱹᱭ ᱵᱟᱲᱟᱭᱟ, ᱵᱟᱝ ᱵᱮᱥ ᱵᱩᱡᱷᱟᱹᱜᱼᱟ ᱵᱟᱨ ᱵᱟᱨ ᱵᱟᱹᱲᱤᱡ ᱠᱟᱛᱷᱟ ᱨᱚᱲ᱾ ᱚᱱᱟ ᱠᱚᱫᱚ ᱵᱟᱝ ᱜᱚᱝᱠᱮ, ᱨᱚᱵᱤᱱ ᱜᱚᱝᱠᱮ, ᱮᱵᱟᱨᱮ ᱟᱹᱞᱤᱧᱟᱜ ᱜᱟᱞᱢᱟᱨᱟᱣ ᱟᱸᱡᱚᱢ ᱛᱟᱹᱞᱤᱧ ᱢᱮ᱾ ᱦᱳᱭ᱾ ᱟᱵᱮᱱ ᱱᱟᱦᱟᱜ ᱵᱤᱱ ᱟᱸᱡᱚᱢ ᱠᱮᱫᱟ᱾ ᱦᱳᱭ᱾ ᱟᱹᱞᱤᱧ ᱢᱟᱱᱮ ᱪᱮᱫ ᱞᱤᱧ ᱞᱟᱹᱭᱟ, ᱰᱟᱺᱜᱩᱣᱟᱹ ᱵᱤᱫᱟᱹᱞ ᱱᱤᱛ ᱦᱚᱸ ᱡᱮ ᱰᱟᱺᱜᱩᱣᱟᱹ ᱵᱤᱫᱟᱹᱞ ᱜᱮ ᱛᱟ ᱠᱟᱛᱷᱟ ᱫᱚ ᱵᱟᱝ ᱠᱟᱱᱟ᱾ ᱟᱹᱞᱤᱧ ᱡᱤᱵᱚᱱ ᱨᱮ ᱡᱮ ᱢᱟᱱᱮ ᱥᱚᱥᱟᱱ ᱨᱮ ᱪᱟᱞᱟᱣ ᱠᱟᱛᱮ ᱡᱮ ᱛᱤᱱᱟᱹᱜ ᱧᱤᱫᱟᱹ ᱞᱤᱧ ᱜᱤᱛᱤᱡ ᱟᱸᱜᱟᱣ ᱟᱠᱟᱱᱟ, ᱠᱳᱱᱳ ᱦᱤᱥᱟᱹᱵ ᱵᱟᱹᱱᱩᱜ ᱟᱠᱟᱫ ᱞᱤᱧ ᱜᱮᱭᱟ᱾ ᱵᱟ, ᱤᱧ ᱫᱚ ᱦᱟᱦᱟᱲᱟᱜ ᱱᱚᱣᱟ ᱨᱮ ᱟᱢ ᱥᱟᱶᱛᱮ ᱜᱟᱞᱢᱟᱨᱟᱣ ᱨᱮᱱᱟᱜ ᱤᱧᱟᱹᱜ ᱫᱚ ᱱᱚᱣᱟ ᱨᱟᱹᱥᱠᱟᱹ ᱛᱤᱧ ᱡᱮ ᱟᱢ ᱡᱚᱠᱷᱚᱱᱮᱢ ᱢᱮᱱ ᱮᱫᱟ ᱢᱮᱱᱟᱜ ᱠᱚᱣᱟ, ᱛᱚ ᱤᱧᱟᱹᱜ ᱢᱚᱱᱮ ᱦᱩᱭᱱᱟ ᱪᱮᱫ ᱵᱟᱲᱟᱭ, ᱡᱮ ᱩᱱᱟᱹᱜ ᱥᱮᱨᱢᱟ ᱨᱮᱱᱟᱜ ᱤᱧᱟᱹᱜ ᱡᱟᱦᱟᱸ ᱠᱩᱨᱩᱢᱩᱴᱩ, ᱤᱧᱟᱹᱜ ᱩᱱᱟᱹᱜ ᱥᱮᱨᱢᱟ ᱨᱮᱱᱟᱜ ᱡᱟᱦᱟᱸ ᱠᱩᱠᱞᱤ, ᱚᱱᱟ ᱨᱮᱱᱟᱜ ᱛᱮᱞᱟ ᱟᱢ ᱴᱷᱮᱱᱤᱧ ᱧᱟᱢ᱾ ᱤᱧᱟᱹᱜ ᱟᱥ ᱥᱟᱨᱥᱟᱣ ᱮᱱᱟ ᱟᱢᱟᱜ ᱠᱟᱛᱷᱟ ᱟᱸᱡᱚᱢ ᱠᱟᱛᱮ, ᱟᱢᱟᱜ ᱠᱚᱞ ᱨᱮᱠᱚᱨᱰ ᱟᱸᱡᱚᱢ ᱠᱟᱛᱮ, ᱠᱩᱱᱟᱹ ᱵᱟᱹᱵᱩᱣᱟᱜ ᱪᱮᱱᱮᱞ ᱨᱮ᱾ ᱚᱱᱠᱟ ᱜᱮ ᱟᱥ ᱤᱧ ᱫᱚᱦᱚ ᱟᱠᱟᱫ ᱡᱟᱦᱟᱸ ᱛᱤᱱᱟᱹᱜ ᱦᱚᱲ ᱥᱟᱶᱛᱤᱧ ᱨᱚᱯᱚᱲ ᱟᱠᱟᱱᱟ᱾ ᱮᱨᱯᱚᱨᱮ ᱪᱟᱦᱮ ᱢᱚᱫᱚᱱ, ᱪᱟᱦᱮ ᱢᱚᱫᱚᱱ, ᱟᱸᱡᱚᱢ ᱵᱮᱱ, ᱟᱹᱞᱤᱧᱟᱜ ᱜᱟᱞᱢᱟᱨᱟᱣ ᱦᱮᱸ, ᱱᱟᱥᱮᱭᱟᱜ, ᱱᱟᱥᱮᱭᱟᱜ ᱟᱸᱡᱚᱢ ᱤᱫᱤ᱾ ᱦᱮᱸ, ᱟᱢ ᱪᱟᱦᱮ ᱚᱱᱟ ᱫᱚ ᱢᱚᱫᱚᱱ ᱫᱟ ᱦᱩᱭᱩᱜ, ᱪᱟᱦᱮ ᱟᱢ ᱪᱩᱢᱯᱟ ᱢᱟᱹᱭ ᱦᱩᱭᱩᱜ, ᱪᱟᱦᱮ ᱟᱢ ᱱᱟᱜᱮᱥ ᱥᱚᱨᱮᱱ ᱦᱩᱭᱩᱜ, ᱪᱟᱦᱮ ᱫᱮᱵᱤ ᱦᱟᱸᱥᱫᱟᱭ ᱦᱩᱭᱩᱜ, ᱪᱟᱦᱮ ᱯᱤ ᱠᱮ ᱦᱮᱢᱵᱨᱚᱢᱮ ᱦᱩᱭᱩᱜ᱾ ᱦᱮᱸ, ᱦᱮᱸ᱾ ᱱᱩᱠᱩ ᱡᱟᱦᱟᱸ ᱛᱤᱱᱟᱹᱜ ᱧᱩᱛᱩᱢᱤᱧ ᱞᱟᱹᱭ ᱠᱮᱫᱟ, ᱡᱚᱛᱚ ᱦᱚᱲ ᱵᱚ ᱵᱟᱲᱟᱭ ᱠᱚᱜᱮᱭᱟ, ᱦᱮᱸ ᱥᱮ? ᱟᱨᱦᱚᱸ ᱟᱹᱰᱤ ᱜᱟᱱ ᱚᱱᱠᱟ ᱢᱮᱱᱟᱜ ᱠᱚᱣᱟ ᱟᱵᱚ ᱥᱟᱱᱛᱟᱲ ᱨᱮ᱾ ᱱᱩᱠᱩ ᱡᱚᱛᱚ ᱦᱚᱲ ᱟᱹᱞᱤᱧ ᱫᱚ ᱟᱹᱞᱤᱧᱟᱜ ᱫᱚ ᱪᱮᱫ ᱜᱟᱞᱢᱟᱨᱟᱣ ᱦᱩᱭᱩᱜ ᱠᱟᱱᱟ? ᱟᱹᱞᱤᱧ ᱫᱚ ᱢᱤᱫᱴᱟᱝ ᱥᱟᱫᱷᱟᱨᱚᱱ ᱦᱚᱲ ᱠᱟᱱᱟᱞᱤᱧ᱾ ᱟᱹᱞᱤᱧᱟᱜ ᱫᱚ ᱡᱮ ᱦᱟᱹᱱᱤ ᱤᱧ ᱫᱚ ᱢᱟᱱᱛᱟᱨ ᱤᱧ ᱵᱟᱲᱟᱭᱟᱹᱧ ᱥᱮ ᱩᱢᱩᱠᱟᱹᱧ ᱥᱮ ᱛᱩᱠᱩᱠᱟ, ᱚᱱᱠᱟᱱ ᱠᱳᱱᱳ, ᱟᱹᱞᱤᱧ ᱫᱚ ᱚᱱᱠᱟᱱ ᱦᱚᱲ ᱫᱚᱞᱤᱧ ᱵᱟᱝ ᱠᱟᱱᱟ ᱛᱚ᱾ ᱦᱮᱸ ᱵᱟᱵᱟ, ᱟᱢ ᱫᱚ ᱵᱟᱝ ᱠᱟᱱᱟᱢ᱾ ᱢᱮᱱᱫᱟᱹᱧ ᱤᱧ ᱫᱚ ᱚᱱᱠᱟ ᱞᱮᱠᱟᱱ ᱦᱚᱲ ᱠᱚ ᱥᱟᱶᱛᱮ ᱦᱚᱸᱧ ᱨᱚᱯᱚᱲ ᱠᱟᱱᱟ ᱱᱚᱣᱟ ᱠᱷᱟᱹᱛᱤᱨ ᱛᱮ ᱡᱮ ᱵᱩᱡᱷᱟᱹᱣ ᱫᱟᱵᱮᱱ, ᱠᱟᱨᱚᱱ ᱟᱹᱞᱤᱧ ᱫᱚ ᱡᱮ ᱡᱟᱦᱟᱱᱟᱜ ᱚᱱᱟ ᱫᱚᱧ ᱵᱟᱲᱟᱭᱟ, ᱟᱱᱚᱱᱫᱚ ᱜᱚᱝᱠᱮ, ᱟᱱᱚᱱᱫᱚ ᱜᱚᱝᱠᱮ, ᱟᱢ ᱡᱮ ᱮᱠᱟᱞ ᱥᱟᱫᱷᱟᱨᱚᱱ ᱢᱤᱫᱴᱮᱱ ᱦᱚᱲ ᱠᱟᱱᱟᱢ, ᱱᱚᱣᱟ ᱫᱚᱧ ᱵᱟᱲᱟᱭᱟ᱾ ᱟᱢᱟᱜ ᱜᱟᱞᱢᱟᱨᱟᱣ ᱠᱷᱚᱱ, ᱟᱢᱟᱜ ᱠᱚᱞ ᱨᱮᱠᱚᱨᱰ ᱟᱸᱡᱚᱢ ᱵᱟᱲᱟ ᱟᱠᱟᱫᱟ, ᱟᱹᱰᱤ ᱫᱷᱟᱣ ᱤᱧ ᱟᱸᱡᱚᱢ ᱵᱟᱲᱟ ᱟᱠᱟᱫᱟ, ᱦᱮᱸ ᱥᱮ? ᱟᱨ ᱵᱮᱥ ᱴᱷᱤᱠᱤᱧ ᱟᱸᱡᱚᱢᱟ, ᱟᱹᱰᱤ ᱫᱷᱮᱭᱟᱱ ᱥᱟᱞᱟᱜ ᱤᱧ ᱟᱸᱡᱚᱢᱟ᱾ ᱛᱮᱦᱮᱧ ᱤᱧ ᱞᱟᱹᱭᱟᱢ ᱠᱟᱱᱟ, ᱤᱧ ᱟᱹᱰᱤ ᱜᱟᱱ ᱵᱷᱤᱰᱤᱭᱳ ᱧᱮᱞ ᱨᱮᱱᱟᱜ ᱥᱚᱢᱚᱭ ᱚᱠᱛᱚ ᱠᱚ ᱵᱟᱝ ᱦᱩᱭᱩᱜ ᱜᱮᱭᱟ, ᱟᱹᱰᱤ ᱥᱟᱹᱨᱤ ᱠᱟᱛᱷᱟ ᱠᱟᱱᱟ, ᱦᱮᱸ ᱥᱮ? ᱤᱧ ᱠᱟᱹᱢᱤ ᱛᱟᱞᱟᱝᱟ, ᱵᱤᱡᱤ ᱟᱨ ᱵᱤᱡᱤ ᱜᱤᱧ ᱛᱟᱦᱮᱱᱟ, ᱠᱳᱱᱳ ᱵᱟᱹᱧ ᱵᱟᱲᱟᱭ ᱜᱮᱭᱟ᱾ ᱦᱮᱰᱯᱷᱳᱱ ᱞᱟᱜᱟᱣ ᱠᱟᱛᱮ ᱟᱢᱟᱜ ᱜᱟᱞᱢᱟᱨᱟᱣ ᱤᱧ ᱟᱸᱡᱚᱢ ᱵᱟᱲᱟᱭ ᱜᱮᱭᱟ, ᱵᱟᱹᱧ ᱵᱟᱹᱜᱤᱭᱟᱜ ᱜᱮᱭᱟ, ᱟᱸᱡᱚᱢ ᱜᱤᱧ ᱮᱦᱚᱵ ᱠᱷᱚᱱ ᱢᱩᱪᱟᱹᱫ ᱫᱷᱟᱹᱵᱤᱡ᱾ ᱠᱟᱹᱱᱩ ᱵᱟᱹᱵᱩᱣᱟᱜ ᱨᱮᱜᱮ ᱟᱹᱰᱤ ᱜᱟᱱ, ᱯᱮᱭᱟ ᱯᱩᱱᱭᱟ ᱜᱟᱱ ᱟᱲᱟᱜ ᱦᱩᱭ ᱟᱠᱟᱱᱟ ᱦᱳᱭᱛᱳ᱾ ᱛᱚᱵᱮ ᱟᱢᱟᱜ ᱠᱤᱪᱷᱩ ᱠᱟᱛᱷᱟ ᱡᱟᱦᱟᱸ ᱟᱸᱡᱚᱢ ᱠᱟᱛᱮ ᱤᱧᱟᱹᱜ ᱢᱚᱱᱮ ᱦᱩᱭᱱᱟ ᱡᱮ ᱚᱠᱟᱨᱮ ᱪᱚ ᱤᱧ ᱱᱚᱣᱟᱧ ᱵᱩᱡᱷᱟᱹᱣ ᱠᱮᱜᱼᱟ ᱡᱮ ᱟᱱᱚᱱᱫᱚ ᱜᱚᱢᱠᱮ ᱦᱚᱸ ᱟᱸᱫᱷᱟ ᱯᱟᱹᱛᱭᱟᱹᱣ ᱨᱮ ᱰᱩᱵᱩᱡ ᱢᱮᱱᱟᱭ ᱠᱟᱫᱮᱭᱟ᱾ ᱟᱨ ᱩᱱᱤ ᱡᱟᱦᱟᱸ ᱞᱮᱠᱟ ᱠᱚ ᱠᱟᱛᱷᱟᱭᱮᱫᱼᱟᱭ, ᱯᱟᱪᱮᱫ ᱱᱩᱭ ᱥᱟᱶᱛᱮᱧ ᱜᱟᱞᱢᱟᱨᱟᱣ ᱞᱮᱱᱠᱷᱟᱱ ᱤᱧᱟᱹᱜ ᱡᱟᱦᱟᱸ ᱢᱚᱱᱮᱨᱮ ᱠᱩᱠᱞᱤ ᱥᱤᱨᱡᱟᱹᱣ ᱠᱟᱱᱟ, ᱚᱱᱟ ᱨᱮᱱᱟᱜ ᱛᱮᱞᱟᱧ ᱧᱟᱢᱟ᱾ ᱢᱮᱱᱠᱷᱟᱱ ᱦᱟᱨ ᱵᱟᱨ ᱠᱷᱟᱹᱞᱤ ᱤᱧ ᱥᱟᱶᱛᱮ ᱢᱤᱫᱴᱮᱱ ᱜᱮ ᱜᱷᱚᱴᱱᱟ ᱜᱷᱟᱴᱟᱜᱼᱟ, ᱡᱮ ᱤᱧᱟᱹᱜ ᱡᱟᱦᱟᱸ ᱢᱚᱱᱮᱨᱮ ᱥᱤᱨᱡᱟᱹᱣ ᱟᱠᱟᱱ ᱡᱟᱦᱟᱸ ᱠᱩᱠᱞᱤ ᱠᱟᱱ ᱛᱤᱧᱟᱹ, ᱱᱚᱣᱟ ᱨᱮᱱᱟᱜ ᱛᱮᱞᱟ ᱵᱟᱹᱧ ᱧᱟᱢᱟ᱾ ᱛᱮᱞᱟ ᱵᱟᱹᱧ ᱧᱟᱢᱟ, ᱵᱟᱝᱠᱚ ᱮᱢ ᱫᱟᱲᱮᱭᱟᱜᱼᱟ᱾ ᱠᱷᱟᱹᱞᱤ ᱠᱩᱠᱞᱤ ᱪᱮᱛᱟᱱ ᱠᱩᱠᱞᱤ ᱟᱨ ᱟᱛᱨᱟᱭᱮᱱ ᱜᱮ᱾ ᱢᱚᱫᱚᱱ ᱫᱟ ᱴᱷᱮᱡ ᱟᱥ ᱛᱟᱦᱮᱸ ᱞᱮᱱ ᱛᱤᱧᱟᱹ, ᱢᱚᱫᱚᱱ ᱫᱟ ᱡᱟᱦᱟᱸ ᱞᱮᱠᱟ ᱤᱧ ᱥᱟᱶᱛᱮ ᱫᱤᱱᱟᱹᱢ ᱫᱤᱱ ᱛᱟᱦᱞᱮ ᱟᱹᱞᱤᱧᱟᱜ ᱱᱤᱡᱮᱨᱟᱜ ᱵᱮᱠᱛᱤᱜᱚᱛᱚ ᱜᱮ ᱜᱟᱞᱢᱟᱨᱟᱣ ᱵᱟᱹᱞᱤᱧ ᱞᱟᱹᱭ ᱞᱮᱠᱷᱟᱡ ᱵᱟᱵᱮᱱ ᱵᱩᱡᱽ ᱫᱟᱲᱮᱭᱟᱜᱼᱟ᱾ ᱦᱮᱸ ᱵᱟᱵᱟ, ᱞᱟᱹᱭ ᱛᱮ, ᱟᱢ ᱞᱟᱹᱭ ᱛᱟᱞᱟᱝ ᱢᱮᱥᱮ᱾ ᱮᱭ ᱟᱱᱚᱱᱫᱚ ᱜᱚᱢᱠᱮ, ᱧᱮᱞ ᱢᱮ᱾ ᱟᱢ ᱞᱟᱹᱭ ᱢᱮ, ᱤᱧ ᱯᱩᱨᱟᱹᱧ ᱟᱸᱡᱚᱢᱟ᱾ ᱦᱳᱭ᱾ ᱟᱸᱡᱚᱢ ᱵᱮᱱ, ᱟᱹᱞᱤᱧ ᱨᱮᱱ ᱚᱲᱟᱜ ᱜᱚᱢᱠᱮ ᱡᱚᱠᱷᱚᱱ ᱟᱹᱰᱤ ᱞᱟᱦᱟ ᱨᱮᱱᱟᱜ, ᱞᱟᱦᱟ ᱧᱚᱜ ᱨᱮᱱᱟᱜ ᱢᱤᱫᱴᱟᱝ ᱜᱟᱞᱢᱟᱨᱟᱣ ᱞᱤᱧ ᱞᱟᱹᱭᱫᱟ᱾ ᱳᱭ ᱡᱤᱵᱚᱱ ᱨᱮ ᱵᱟᱨ ᱫᱷᱟᱣ ᱠᱚ ᱟᱹᱞᱤᱧ ᱨᱮᱱ ᱚᱲᱟᱜ ᱜᱚᱢᱠᱮ ᱠᱚ ᱵᱟᱱ ᱞᱮᱫᱮᱭᱟ, ᱵᱟᱨ ᱫᱷᱟᱣ᱾ ᱵᱟᱱ ᱞᱮᱫᱮᱭᱟ ᱠᱚ? ᱵᱟᱱ ᱞᱮᱫᱮᱭᱟ ᱠᱚ᱾ ᱟᱨᱮ ᱜᱚᱢᱠᱮ, ᱪᱮᱫ ᱮᱢ ᱞᱟᱹᱭᱫᱟ? ᱟᱨ ᱤᱧ ᱢᱟ ᱵᱟᱝ ᱞᱟᱹᱜᱤᱫ, ᱤᱧ ᱢᱟ ᱵᱟᱝ ᱞᱟᱹᱜᱤᱫ, ᱟᱪᱪᱷᱟ, ᱟᱨ ᱮᱠᱟᱞ, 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 ᱮᱠᱟᱞ᱾ ᱟᱨ ᱤᱧ ᱢᱟ ᱵᱟᱝ ᱞᱟᱹᱜᱤᱫ ᱯᱚᱭᱥᱟᱧ ᱮᱢᱚᱜ ᱞᱟᱹᱜᱤᱫ ᱨᱮᱵᱮᱱ ᱢᱤᱱᱟᱹᱧᱟ᱾ ᱡᱟᱦᱟᱸᱭ ᱜᱮ ᱵᱟᱝ ᱯᱮ ᱢᱟᱨᱟᱣ ᱫᱟᱲᱮᱭᱟᱹᱧᱟ, ᱩᱱᱠᱩ ᱜᱮ ᱯᱚᱭᱥᱟᱧ ᱮᱢᱟ ᱠᱚᱣᱟ᱾ ᱦᱮᱸ, ᱜᱟᱞᱢᱟᱨᱟᱣ ᱟᱸᱡᱚᱢ ᱯᱮ, ᱟᱹᱞᱤᱧᱟᱜ ᱜᱟᱞᱢᱟᱨᱟᱣ ᱟᱸᱡᱚᱢ ᱞᱮᱵᱮᱱ ᱞᱟᱦᱟᱛᱮ᱾ ᱦᱳᱭ᱾ ᱛᱟᱦᱚᱞᱮ ᱯᱨᱚᱛᱷᱚᱢ ᱫᱚ ᱢᱤᱫᱴᱟᱝ ᱚᱸᱰᱮ ᱯᱷᱩᱨᱠᱩᱱᱟ ᱞᱮᱠᱟ ᱨᱟᱠᱟᱵ ᱮᱱ ᱛᱟᱭᱟ, ᱚᱱᱟ ᱢᱟᱱᱮ ᱞᱮᱸᱜᱟ ᱠᱟᱴᱟ ᱚᱱᱟ ᱪᱮᱫ ᱠᱟᱹᱴᱩᱵ ᱵᱟᱝ ᱢᱮᱱᱟᱜ ᱛᱟᱵᱚᱱᱟ, ᱚᱱᱟ ᱪᱮᱛᱟᱱ ᱨᱮ, ᱵᱩᱡᱽ ᱫᱟᱵᱮᱱ? ᱯᱷᱩᱨᱠᱩᱱᱟ ᱞᱮᱠᱟ ᱨᱟᱠᱟᱵ ᱮᱱᱟ, ᱨᱟᱠᱟᱵ ᱠᱟᱛᱮ ᱛᱟᱦᱚᱞᱮ ᱰᱟᱠᱛᱟᱨ ᱚᱲᱟᱜ ᱞᱤᱧ ᱤᱫᱤ ᱠᱮᱫᱮᱭᱟ, ᱤᱫᱤ ᱠᱟᱛᱮ ᱞᱤᱧ ᱚᱸᱰᱮ ᱞᱤᱧ ᱪᱮᱠ ᱠᱮᱫᱟ ᱠᱚ, ᱢᱮᱱ ᱫᱟᱠᱚ, "ᱳᱭ ᱳᱥᱩᱫᱷ ᱫᱤᱞᱮᱭ ᱴᱷᱤᱠ ᱦᱚᱭᱮ ᱡᱟᱵᱮ᱾" ᱦᱮᱸ᱾ ᱴᱷᱤᱠ ᱠᱟᱛᱮ ᱢᱚᱴᱟᱢᱩᱴᱤ ᱢᱤᱫ ᱦᱚᱯᱛᱟ ᱜᱟᱱ ᱦᱩᱭᱱᱟ, ᱢᱤᱫ ᱦᱚᱯᱛᱟ ᱜᱟᱱ ᱵᱷᱤᱛᱨᱤ ᱛᱮᱜᱮ ᱚᱱᱟ, ᱢᱟᱱᱮ 24 ᱜᱷᱚᱱᱴᱟ ᱵᱷᱤᱛᱨᱤ ᱛᱮ ᱚᱸᱰᱮ ᱴᱷᱩᱭᱱᱟ, ᱚᱱᱟ ᱡᱟᱦᱟᱸ ᱴᱷᱮᱡ ᱯᱷᱩᱨᱠᱩᱱᱟᱹ ᱞᱮᱠᱟ ᱨᱟᱠᱟᱵ ᱞᱮᱱᱟ, ᱵᱩᱡᱽ ᱫᱟᱵᱮᱱ? ᱦᱳᱭ᱾ 24 ᱜᱷᱚᱱᱴᱟ ᱵᱷᱤᱛᱨᱤ ᱛᱮ ᱴᱷᱩᱭᱱᱟ᱾ ᱴᱷᱩ ᱠᱚᱨᱮ ᱛᱟᱦᱞᱮ ᱟᱨᱚ ᱮᱨᱯᱚᱨᱮ ᱪᱮᱫ ᱪᱮᱠᱟᱭ ᱦᱩᱭᱩᱜᱼᱟ? ᱢᱟᱱᱮ ᱮᱛᱚ ᱥᱤᱲᱤᱡ ᱜᱮ ᱥᱚ ᱠᱟᱱᱟ, ᱢᱟᱱᱮ ᱚᱸᱰᱮ ᱡᱟᱦᱟᱸ ᱴᱷᱮᱡ ᱞᱮ ᱚᱲᱟᱜ ᱜᱚᱢᱠᱮ ᱞᱤᱧ ᱜᱤᱛᱤᱡ ᱟᱠᱟᱫ, ᱜᱤᱛᱤᱡ ᱠᱟᱛᱮ ᱞᱮ ᱫᱚᱦᱚᱭᱮ ᱠᱟᱱᱟ, ᱚᱸᱰᱮ ᱢᱟᱱᱮ ᱵᱟᱠᱷᱳᱞ ᱨᱮ, ᱚᱱᱟ ᱟᱞᱮᱭᱟᱜ ᱚᱲᱟᱜ ᱨᱮ ᱢᱟᱱᱮ ᱴᱮᱠᱟᱣ ᱵᱟᱞᱮ ᱴᱮᱠᱟᱣ ᱫᱟᱲᱮᱭᱟᱜ ᱠᱟᱱᱟ, ᱩᱱᱟᱹᱜ ᱥᱤᱲᱤᱡ ᱥᱚ ᱠᱟᱱᱟ, ᱮᱠᱫᱚᱢ ᱵᱤᱥᱠᱤᱞ ᱞᱮ ᱥᱤᱲᱤᱡ ᱟᱹᱞᱤᱧ ᱪᱮᱫ ᱞᱤᱧ ᱞᱟᱹᱭᱟ᱾ ᱠᱟᱨᱚᱱᱟᱨ ᱵᱟᱭᱨᱮ ᱥᱤᱲᱤᱡ, ᱢᱟᱱᱮ ᱚᱲᱟᱜ ᱨᱮ ᱡᱚᱢ ᱧᱩ ᱯᱚᱨᱡᱚᱱᱛᱚ ᱞᱮ ᱚᱥᱩᱵᱤᱫᱷᱟ ᱫᱷᱚᱨᱟᱣ ᱟᱠᱟᱱᱟ᱾ ᱮᱨᱯᱚᱨᱮ ᱵᱟᱸᱠᱩᱲᱟ ᱞᱤᱧ ᱤᱫᱤ ᱠᱮᱫᱮᱭᱟ, ᱵᱟᱸᱠᱩᱲᱟ ᱨᱮ ᱤᱫᱤ ᱠᱟᱛᱮ ᱞᱟᱹᱭ ᱠᱮᱜᱼᱟ ᱠᱚ ᱡᱮ ᱜᱩᱱᱴᱷᱤ ᱫᱷᱟᱹᱵᱤᱡ ᱱᱚᱥᱴᱚ ᱟᱠᱟᱱᱟ, ᱚᱸᱰᱮ ᱜᱮᱫ ᱜᱤᱰᱤ ᱠᱟᱜ ᱦᱩᱭᱩᱜᱼᱟ᱾ ᱟᱪᱪᱷᱟ᱾ ᱡᱚᱠᱷᱚᱱ ᱠᱚ ᱪᱷᱚᱵᱤ ᱠᱟᱛᱮ ᱠᱚ ᱧᱮᱞ ᱮᱫᱟ ᱡᱮ ᱱᱚᱰᱮ ᱠᱷᱚᱡ ᱱᱚᱰᱮ ᱫᱷᱟᱹᱵᱤᱡ ᱫᱚ ᱯᱩᱨᱟᱹ ᱱᱚᱥᱴᱚ ᱟᱠᱟᱱᱟ᱾ ᱜᱮᱫ ᱜᱤᱰᱤ ᱠᱟᱜ ᱦᱩᱭᱩᱜᱼᱟ᱾ ᱛᱟᱦᱚᱞᱮ ᱜᱚᱝᱠᱮ, ᱟᱹᱞᱤᱧ ᱫᱚ ᱪᱮᱫ ᱞᱤᱧ ᱪᱤᱠᱟᱹᱭᱟ? ᱮᱨᱯᱚᱨᱮ ᱢᱤᱫᱴᱟᱝ, ᱥᱟᱵ ᱠᱟᱵᱮᱱ ᱩᱱ ᱥᱚᱢᱚᱭ ᱠᱟᱹᱴᱤᱡ ᱵᱟᱹᱵᱩᱣᱟᱜ ᱵᱚᱭᱚᱥ ᱦᱩᱭᱩᱜ ᱠᱟᱱ ᱛᱟᱭᱟ ᱢᱚᱴᱟᱢᱩᱴᱤ ᱡᱳᱨᱮ 2.5 ᱛᱷᱮᱠᱮ 3 ᱵᱚᱪᱷᱚᱨ ᱜᱟᱱ᱾ ᱛᱟᱦᱚᱞᱮ ᱰᱟᱠᱛᱟᱨ ᱠᱚ ᱞᱟᱹᱭ ᱠᱮᱫᱟ ᱡᱮ ᱜᱮᱫ ᱜᱤᱰᱤ ᱠᱟᱜ ᱦᱩᱭᱩᱜᱼᱟ᱾ ᱦᱮᱸ᱾ ᱢᱮᱱᱫᱟ ᱱᱚᱰᱮ ᱠᱷᱚᱡ ᱢᱟᱱᱮ ᱜᱩᱱᱴᱷᱤ ᱪᱮᱛᱟᱱ ᱥᱮᱫ ᱫᱚ ᱴᱷᱤᱠ ᱜᱮᱭᱟ, ᱠᱤᱱᱛᱩ ᱜᱩᱱᱴᱷᱤ ᱞᱟᱛᱟᱨ ᱫᱚ ᱯᱩᱨᱟᱹᱴᱟᱭ ᱚᱱᱟ ᱫᱚ ᱵᱟᱹᱲᱤᱡ ᱟᱠᱟᱱᱟ, ᱰᱟᱠᱛᱟᱨ ᱠᱚ ᱞᱟᱹᱭ ᱠᱮᱫᱟ᱾ ᱚᱱᱟ ᱯᱚᱨᱤᱠᱠᱷᱟ ᱨᱮ ᱯᱷᱳᱴᱳ ᱠᱟᱛᱮ ᱠᱚ ᱞᱟᱹᱭ ᱠᱮᱫᱟ ᱡᱮ ᱯᱩᱨᱟᱹ ᱵᱟᱹᱲᱤᱡ ᱟᱠᱟᱱᱟ᱾ ᱟᱨ ᱜᱚᱝᱠᱮ ᱪᱮᱫ ᱵᱮᱱ ᱞᱟᱹᱭᱟ, ᱟᱞᱮ ᱡᱚᱛᱚ ᱫᱤᱱ ᱢᱟᱱᱮ ᱚᱱᱟ ᱤᱭᱟᱹᱛᱮ ᱟᱫᱚ ᱪᱮᱫ ᱪᱤᱠᱟ, ᱰᱟᱠᱛᱟᱨ ᱛᱮ ᱛᱟᱦᱞᱮ ᱠᱷᱟᱡ ᱛᱚ ᱚᱱᱮ ᱚᱞᱨᱮᱰᱤ ᱠᱚ ᱞᱟᱹᱭ ᱠᱮᱫᱟ ᱡᱮ ᱱᱚᱣᱟ ᱜᱮᱫ ᱦᱩᱭᱩᱜᱼᱟ᱾ ᱛᱟᱦᱞᱮ ᱟᱹᱞᱤᱧ ᱵᱟᱫᱽᱫᱷᱚᱛᱟ ᱛᱮ ᱟᱹᱞᱤᱧ ᱦᱚᱸ ᱩᱱᱟᱹᱜ ᱢᱩᱨᱠᱷᱩ ᱠᱷᱟᱡ ᱫᱚᱞᱤᱧ ᱢᱩᱨᱠᱷᱩ ᱜᱮᱭᱟ, ᱟᱨ ᱵᱟᱠᱷᱟᱡ ᱫᱚ ᱢᱟᱱᱮ ᱥᱤᱠᱠᱷᱤᱛᱚ ᱠᱷᱟᱡ ᱫᱚᱢᱮ ᱥᱤᱠᱠᱷᱤᱛᱚ ᱞᱤᱧ ᱵᱟᱝ ᱠᱟᱱ ᱨᱮᱦᱚᱸ, ᱢᱟᱱᱮ ᱟᱹᱰᱤ ᱠᱤᱪᱷᱩ ᱜᱮᱞᱤᱧ ᱢᱟᱱᱮ ᱞᱤᱧ ᱵᱩᱡᱟ᱾ ᱮᱨᱯᱚᱨᱮ ᱪᱮᱫ ᱵᱮᱱ ᱪᱤᱠᱟᱹᱭᱟ ᱜᱚᱝᱠᱮ? ᱛᱟᱦᱚᱞᱮ ᱵᱷᱟᱜᱽᱭᱚ ᱠᱨᱚᱢᱮ ᱢᱤᱫᱴᱟᱝ ᱦᱚᱲᱮ ᱞᱟᱹᱭᱟᱫ ᱞᱤᱧᱟᱹ ᱡᱮ ᱚᱢᱩᱠ ᱡᱟᱭᱜᱟ ᱨᱮ ᱢᱤᱫᱴᱟᱝ ᱚᱡᱷᱟ ᱢᱮᱱᱟᱭᱟ, ᱩᱱᱤ ᱴᱷᱮᱡ ᱤᱫᱤᱭᱮᱯᱮ᱾ ᱟᱪᱪᱷᱟ᱾ ᱰᱟᱠᱛᱟᱨ ᱢᱟᱛᱚ ᱠᱚ ᱞᱟᱹᱭ ᱠᱮᱫᱟ ᱜᱮᱫ ᱜᱤᱰᱤ ᱠᱟᱜ ᱦᱩᱭᱩᱜᱼᱟ, ᱱᱚᱰᱮ ᱫᱚ ᱵᱟᱹᱲᱤᱡ ᱟᱠᱟᱱᱟ᱾ ᱴᱷᱤᱠ, ᱴᱷᱤᱠ᱾ ᱮᱨᱯᱚᱨᱮ ᱩᱱᱤ ᱚᱸᱰᱮ ᱞᱮ ᱤᱫᱤ ᱠᱮᱫᱮᱭᱟ᱾ ᱚᱸᱰᱮ ᱤᱫᱤ ᱠᱟᱛᱮ ᱨᱟᱱᱮ ᱮᱢᱟ ᱫᱮᱭᱟ᱾ ᱨᱟᱱ ᱮᱢ ᱠᱟᱛᱮ ᱢᱚᱴᱟᱢᱩᱴᱤ 1.5 ᱢᱟᱥ ᱛᱷᱮᱠᱮ 2 ᱢᱟᱥ ᱵᱷᱤᱛᱨᱤ ᱨᱮ ᱚᱱᱟ ᱴᱷᱤᱠ ᱮᱱᱟ᱾ ᱟᱪᱪᱷᱟ᱾ ᱢᱟᱱᱮ ᱢᱚᱴᱟᱢᱩᱴᱤ ᱞᱟᱹᱭ ᱫᱟᱵᱮᱱ ᱫᱤᱱ 15 ᱜᱟᱱ ᱫᱚ, 15 ᱛᱷᱮᱠᱮ 20 ᱫᱤᱱ ᱜᱟᱱ ᱫᱚ ᱚᱲᱟᱜ ᱨᱮᱞᱮ ᱮᱠᱫᱚᱢ ᱡᱚᱢ ᱧᱩ ᱞᱮ ᱚᱥᱛᱷᱟᱹᱭ ᱫᱷᱚᱨᱟᱣ ᱟᱠᱟᱱᱟ᱾ ᱮᱠᱫᱚᱢ᱾ ᱢᱟᱱᱮ ᱜᱟᱨᱟᱢ ᱫᱟᱜ ᱩᱰᱩᱠᱚᱜ ᱠᱟᱱᱟ ᱮᱠᱫᱚᱢ, ᱢᱟᱱᱮ ᱟᱨ ᱥᱮᱭᱟ ᱜᱮ ᱥᱚ ᱠᱟᱱᱟ᱾ ᱟᱨ ᱥᱮᱭᱟ ᱥᱚ ᱢᱚᱦᱚᱠᱟᱜ᱾ ᱦᱳᱭ, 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 ᱥᱮᱭᱟ ᱥᱚ ᱢᱚᱦᱚᱠᱟᱜ᱾ ᱥᱮᱭᱟ ᱜᱮ ᱮᱠᱫᱚᱢ ᱥᱚ ᱠᱟᱱᱟ, ᱠᱤᱱᱛᱩ ᱮᱠᱫᱚᱢ ᱟᱞᱮ ᱚᱲᱟᱜ ᱨᱮᱞᱮ ᱚᱥᱛᱷᱟᱹᱭ ᱫᱷᱚᱨᱟᱣ ᱟᱠᱟᱱᱟ᱾ ᱟᱨ ᱢᱤᱫᱴᱟᱝ ᱵᱮᱪᱟᱨᱤ ᱢᱤᱫᱴᱟᱝ ᱪᱟᱹᱲᱤ ᱨᱮᱞᱮ ᱜᱤᱛᱤᱡ ᱠᱟᱭ ᱠᱟᱱ ᱛᱟᱦᱮᱸ ᱠᱟᱱᱟ, ᱟᱞᱮ ᱮᱴᱟᱜ ᱚᱲᱟᱜ ᱨᱮᱞᱮ ᱛᱟᱦᱮᱱ ᱠᱟᱱ ᱛᱟᱦᱮᱸ ᱠᱟᱱᱟ᱾ ᱢᱟᱱᱮ ᱪᱤᱠᱟ ᱠᱟᱛᱮ ᱡᱮ ᱚᱸᱰᱮᱢ ᱩᱱᱤ ᱴᱷᱮᱡ ᱮᱢ ᱛᱟᱦᱮᱱᱟ, ᱢᱟᱱᱮ ᱚᱱᱠᱟ ᱠᱳᱱᱳ ᱤᱭᱟᱹ ᱜᱮ ᱵᱟᱹᱱᱩᱜ ᱟᱠᱟᱫᱼᱟ᱾ ᱛᱟᱦᱞᱮ ᱮᱨᱯᱚᱨᱮ ᱜᱚᱝᱠᱮ, ᱯᱚᱨᱮᱛᱮ ᱩᱱᱤᱭ ᱞᱟᱹᱭ ᱠᱮᱫᱟ ᱡᱮ, ᱡᱚᱠᱷᱚᱱ ᱵᱤᱥ ᱠᱟᱛᱮ, ᱟᱫᱚ ᱩᱱᱤ ᱦᱚᱲᱮ ᱞᱟᱹᱭ ᱩᱛᱟᱹᱨ ᱠᱮᱫᱟ ᱡᱮ ᱱᱚᱣᱟ ᱡᱮ ᱩᱱᱟᱹᱜ ᱪᱟᱬ ᱵᱤᱥ ᱮᱱᱟ, ᱚᱱᱟᱜᱤᱧ ᱟᱥᱪᱚᱨᱡᱚᱜ ᱠᱟᱱᱟ᱾ ᱛᱟᱨᱯᱚᱨᱮ ᱯᱚᱨᱮᱛᱮ ᱩᱱᱤ ᱚᱡᱷᱟ ᱢᱮᱱᱟᱭ ᱜᱮᱭᱟ ᱵᱟᱧᱪᱟᱣ? ᱦᱮᱸ, ᱦᱮᱸ, ᱮᱠᱷᱚᱱᱳ ᱵᱟᱧᱪᱟᱣ ᱢᱮᱱᱟᱭᱟ᱾ ᱡᱳᱜᱟᱡᱳᱜᱽ ᱛᱟᱵᱚᱱ ᱢᱮᱥᱮ, ᱥᱤᱨᱯᱟᱹ ᱠᱟᱹᱴᱤᱡ ᱵᱚ ᱮᱢᱟᱭᱟ᱾ ᱮᱠᱫᱚᱢ, ᱚᱱᱟ ᱦᱩᱭᱱᱟ᱾ ᱟᱢ ᱠᱟᱹᱴᱤᱡ ᱩᱱᱤ ᱥᱟᱶᱛᱮ ᱠᱟᱹᱴᱤᱡ ᱧᱟᱯᱟᱢ ᱦᱚᱪᱚ ᱵᱚᱱ ᱢᱮᱥᱮ ᱫᱩᱨᱜᱟᱯᱩᱨ ᱨᱮ᱾ ᱱᱤᱡᱮᱨᱟᱜ ᱢᱮᱫ ᱛᱮ, ᱱᱤᱡᱮᱨᱟᱜ ᱤᱧ ᱢᱮᱱᱫᱟ, ᱦᱤᱡᱩᱜ ᱪᱟᱞᱟᱜ ᱠᱷᱚᱨᱪᱟ ᱥᱟᱶᱨᱮ, ᱴᱷᱤᱠ ᱟᱪᱷᱮ, ᱩᱱᱤ ᱥᱟᱶᱛᱮ ᱠᱟᱹᱴᱤᱡ ᱧᱟᱯᱟᱢ ᱦᱚᱪᱚᱧ ᱛᱟᱵᱚᱱ᱾ ᱟᱫᱚ ᱡᱟᱦᱟᱸᱭ ᱠᱟᱱᱟᱭ ᱟᱥᱚᱞ, ᱡᱟᱦᱟᱸᱭ ᱢᱟᱱᱮ ᱚᱲᱟᱜ ᱜᱚᱝᱠᱮ ᱨᱟᱱ ᱞᱮᱫᱮᱭᱟ, ᱩᱱᱤ ᱨᱮᱱ ᱦᱚᱯᱚᱱ ᱛᱮᱫ ᱢᱮᱱᱟᱭᱟ, ᱩᱱᱤ ᱫᱚᱭ ᱜᱚᱛᱚ ᱟᱠᱟᱱᱟ, ᱢᱚᱴᱟᱢᱩᱴᱤ ᱵᱚᱭᱮᱥ ᱜᱮ ᱛᱟᱦᱮᱸ ᱠᱟᱱᱟ ᱩᱱᱤ ᱫᱚ᱾ ᱮᱨᱯᱚᱨᱮ ᱚᱱᱟ ᱦᱩᱭᱱᱟ᱾ ᱩᱱᱤ ᱚᱡᱷᱟ ᱛᱟᱦᱞᱮ ᱩᱱᱤ ᱵᱟᱧᱪᱟᱣ ᱵᱟᱹᱱᱩᱭᱟ? ᱩᱱᱤ ᱫᱚ ᱵᱟᱹᱱᱩᱭ ᱠᱟᱫᱮᱭᱟ, ᱟᱡ ᱵᱚᱠᱚ, ᱟᱡ ᱨᱮᱱ ᱦᱚᱯᱚᱱ ᱛᱮᱫ ᱢᱮᱱᱟᱭᱟ, ᱩᱱᱤ ᱦᱚᱸ ᱟᱸᱡᱚᱢ ᱵᱟᱲᱟᱭ ᱫᱟᱹᱧ, ᱨᱟᱱ ᱵᱟᱲᱟᱭᱮᱫ ᱠᱚᱜᱮᱭᱟᱭ᱾ ᱱᱩᱠᱩ ᱱᱤᱱᱟᱹᱜ ᱵᱮᱥ ᱵᱮᱥ ᱠᱚ ᱠᱟᱹᱢᱤᱭᱮᱫᱟ, ᱱᱩᱠᱩ ᱦᱚᱲ ᱟᱹᱰᱤ ᱡᱚᱞᱫᱤ ᱠᱚ ᱜᱩᱡᱩᱜᱼᱟ᱾ ᱵᱩᱡᱽ ᱫᱟᱵᱮᱱ, ᱮᱨᱯᱚᱨᱮ ᱚᱱᱟ ᱪᱟᱞᱟᱣ ᱮᱱᱟ᱾ ᱟᱨ ᱱᱚᱣᱟ ᱜᱷᱚᱴᱚᱱᱟ ᱤᱧ ᱥᱟᱶ ᱛᱮᱜᱮ, ᱟᱨ ᱱᱚᱣᱟ ᱜᱷᱚᱴᱚᱱᱟ ᱤᱧ ᱥᱟᱶᱛᱮ ᱦᱩᱭᱩᱜᱼᱟ᱾ ᱤᱧᱤᱧ ᱠᱷᱚᱡᱚᱜᱼᱟ ᱩᱱᱠᱩ ᱦᱚᱲ ᱥᱟᱶᱛᱮᱧ ᱧᱟᱯᱟᱢᱟ, ᱢᱮᱱᱠᱷᱟᱱ ᱪᱤᱠᱟᱹᱭᱟᱢ, ᱟᱸᱡᱚᱢ ᱠᱟᱜ ᱤᱧ ᱚᱱᱮ ᱡᱮᱢᱚᱱ ᱞᱟᱹᱭ ᱠᱮᱫ ᱛᱟᱞᱟᱝᱟ ᱜᱚᱡ ᱮᱱᱟᱭ, ᱛᱚ ᱚᱱᱠᱟ ᱜᱮᱠᱚ ᱞᱟᱹᱭᱟᱹᱧᱟ ᱡᱮ ᱩᱱᱤ ᱫᱚᱭ ᱜᱚᱡ ᱮᱱᱟ᱾ ᱮᱨᱯᱚᱨᱮ ᱟᱨᱚ ᱫᱚᱥᱨᱟ ᱵᱟᱨ ᱟᱨᱚ ᱢᱤᱫ ᱜᱷᱚᱴᱚᱱᱟ, ᱚᱱᱟ ᱫᱚ ᱯᱩᱭᱞᱩ, ᱱᱚᱣᱟ ᱫᱚ ᱫᱚᱥᱨᱟ ᱵᱟᱨ ᱨᱮᱱᱟᱜ ᱞᱤᱧ ᱞᱟᱹᱭ ᱠᱮᱫᱟ᱾ ᱯᱩᱭᱞᱩ ᱵᱟᱨ ᱨᱮᱱᱟᱜ ᱫᱚ ᱱᱚᱣᱟ ᱜᱷᱚᱴᱚᱱᱟ ᱜᱷᱚᱴᱟᱣ ᱞᱮᱱᱟ᱾ ᱞᱟᱹᱴᱩ ᱵᱟᱹᱵᱩᱣᱟᱜ ᱩᱱ ᱥᱚᱢᱚᱭ, ᱱᱤᱛᱚᱜ ᱥᱟᱵ ᱠᱟᱜ ᱵᱮᱱ 22 ᱯᱞᱟᱥ ᱪᱟᱞᱟᱜ ᱠᱟᱱ ᱛᱟᱭᱟ ᱞᱟᱹᱴᱩ ᱵᱟᱹᱵᱩᱣᱟᱜ ᱵᱚᱭᱮᱥ᱾ ᱩᱱ ᱥᱚᱢᱚᱭ 1 ᱛᱷᱮᱠᱮ 1.5 ᱵᱚᱪᱷᱚᱨ ᱵᱚᱭᱮᱥ ᱛᱟᱭ᱾ ᱛᱟᱦᱞᱮ ᱩᱱᱟᱹᱜ ᱫᱤᱱ ᱞᱟᱦᱟ ᱨᱮᱱᱟᱜ ᱜᱟᱞᱢᱟᱨᱟᱣ ᱞᱤᱧ ᱞᱟᱹᱭ ᱮᱫᱟ᱾ ᱛᱟᱦᱞᱮ ᱮᱨᱯᱚᱨᱮ ᱩᱱᱤ ᱱᱤᱝᱠᱟᱭ ᱚᱵᱚᱥᱛᱟ ᱨᱮ ᱩᱱ ᱥᱚᱢᱚᱭ 1 ᱛᱷᱮᱠᱮ 1.5 ᱵᱚᱪᱷᱚᱨ ᱞᱟᱹᱴᱩ ᱵᱟᱹᱵᱩᱣᱟᱜ ᱵᱚᱭᱮᱥ ᱛᱟᱭ, ᱩᱱ ᱥᱚᱢᱚᱭ ᱞᱟᱛᱟᱨ ᱛᱟᱞᱠᱟ, ᱦᱮᱸ᱾ ᱢᱟᱱᱮ ᱤᱭᱟᱹᱛᱮ, ᱢᱟᱱᱮ ᱥᱩᱭ ᱛᱮᱵᱚᱱ ᱯᱟᱹᱴᱤ ᱪᱮᱫ ᱞᱮᱠᱟ ᱵᱟᱝ, ᱚᱱᱮ ᱚᱱᱠᱟ ᱦᱟᱹᱥᱩᱭᱮ ᱠᱟᱱ ᱛᱟᱦᱮᱸ ᱠᱟᱱᱟ᱾ ᱥᱤᱧ ᱧᱤᱫᱟᱹ ᱨᱟᱜ ᱟᱨ ᱨᱟᱜ, ᱨᱟᱜ ᱟᱨ ᱨᱟᱜ ᱵᱷᱮᱫ ᱨᱮᱭ ᱛᱟᱦᱮᱱ ᱠᱟᱱ ᱛᱟᱦᱮᱸ ᱠᱟᱱᱟ᱾ ᱡᱚᱞᱚᱱ ᱛᱮ᱾ ᱨᱟᱜ ᱟᱨ ᱨᱟᱜ ᱵᱷᱮᱫ ᱨᱮᱜᱮ ᱜᱚᱝᱠᱮᱭ ᱛᱟᱦᱮᱱ ᱠᱟᱱ ᱛᱟᱦᱮᱸ ᱠᱟᱱᱟ᱾ ᱪᱮᱫ ᱚᱲᱟᱜ ᱦᱚᱲ ᱢᱟᱱᱮ ᱞᱮ ᱚᱥᱛᱚᱭ ᱫᱷᱚᱨᱟᱣ ᱠᱟᱱᱟ, ᱪᱮᱫ ᱞᱮᱵᱚᱱ ᱪᱤᱠᱟᱭᱟ? ᱡᱟᱦᱟᱸᱭ ᱰᱟᱠᱛᱟᱨ ᱚᱲᱟᱜ ᱡᱟᱦᱟᱸ ᱴᱷᱮᱡ ᱜᱮᱠᱚ ᱞᱟᱹᱭᱫᱟ, ᱚᱸᱰᱮ ᱜᱮᱞᱮ ᱤᱫᱤᱭᱮ ᱠᱟᱱᱟ᱾ ᱠᱤᱱᱛᱩ ᱴᱷᱤᱠ ᱛᱚ ᱵᱟᱝ ᱴᱷᱤᱠᱚᱜ ᱠᱟᱱᱟ᱾ ᱞᱟᱹᱭ ᱛᱮ ᱵᱟᱵᱮᱱ ᱯᱟᱹᱛᱭᱟᱹᱜᱼᱟ, ᱱᱤᱛ ᱵᱮᱲᱟ ᱨᱮ ᱞᱟᱹᱭᱫᱟ, ᱧᱤᱫᱟᱹ ᱨᱮᱱᱟᱜ ᱜᱟᱞᱢᱟᱨᱟᱣ ᱠᱟᱱᱟ᱾ ᱚᱱᱟ ᱛᱷᱟᱹᱨᱤ ᱫᱟᱜ ᱨᱮ ᱡᱩᱫᱤ, ᱫᱟᱜ ᱪᱮᱛᱟᱱ ᱨᱮ ᱡᱟᱸᱜᱟᱭ ᱫᱚᱦᱚᱭᱮᱫ ᱛᱟᱦᱮᱸ ᱠᱟᱱᱟ, ᱛᱷᱟᱹᱨᱤ ᱫᱟᱜ ᱞᱚᱞᱚ ᱩᱛᱟᱹᱨᱚᱜ ᱠᱟᱱ ᱛᱟᱦᱮᱸ ᱠᱟᱱᱟ᱾ ᱟᱪᱪᱷᱟ᱾ ᱛᱷᱟᱹᱨᱤ ᱫᱟᱜ ᱞᱚᱞᱚᱜ ᱠᱟᱱ ᱛᱟᱦᱮᱸ ᱠᱟᱱᱟ, ᱨᱮᱭᱟᱲ ᱫᱟᱜ ᱞᱚᱞᱚᱜ ᱠᱟᱱ ᱛᱟᱦᱮᱸ ᱠᱟᱱᱟ ᱱᱚᱣᱟ ᱨᱮᱱᱟᱜ ᱴᱮᱢᱯᱟᱨ ᱛᱮ᱾ ᱛᱟᱨ ᱢᱟᱱᱮ 90 ᱰᱤᱜᱽᱨᱤ ᱞᱚᱞᱚ ᱛᱟᱦᱮᱱ ᱠᱟᱱ ᱛᱟᱭᱟ, ᱛᱚᱵᱮ ᱥᱮ ᱫᱟᱜ ᱫᱚ ᱞᱚᱞᱚᱜᱼᱟ᱾ ᱛᱟᱦᱞᱮ ᱵᱩᱡᱽ ᱵᱮᱱ, ᱛᱟᱦᱞᱮ ᱩᱱᱤ ᱟᱡ, ᱢᱟᱱᱮ ᱟᱭᱟᱝ ᱦᱚᱲᱢᱚ ᱨᱮ ᱪᱮᱫ, ᱟᱡ ᱪᱮᱫ ᱞᱮᱠᱟᱭ ᱤᱭᱟᱹᱭᱮᱫᱟ᱾ ᱟᱵᱮᱱ ᱛᱷᱟᱹᱨᱤ ᱫᱟᱜ ᱡᱩᱫᱤ ᱛᱤ ᱵᱮᱱ ᱫᱚᱦᱚᱭᱮᱫᱟ ᱵᱟᱝ, ᱩᱨᱜᱩᱢ ᱵᱮᱱ ᱧᱟᱢᱟ ᱛᱷᱟᱹᱨᱤ ᱫᱟᱜ᱾ ᱟᱪᱪᱷᱟ᱾ ᱛᱟᱦᱞᱮ ᱚᱱᱟ ᱦᱚᱸ ᱩᱱᱤ ᱦᱚᱲ ᱜᱮᱭ ᱵᱤᱥ ᱠᱮᱫᱮᱭᱟ, ᱵᱟᱨ ᱫᱷᱟᱣ ᱜᱮ ᱩᱱᱤ ᱦᱚᱲ ᱜᱮᱭ ᱵᱤᱥ ᱠᱮᱫᱮᱭᱟ᱾ ᱛᱟᱨ ᱢᱟᱱᱮ 90 ᱥᱮᱞᱥᱤᱭᱟᱥ ᱦᱤᱴ ᱛᱟᱦᱮᱱ ᱠᱟᱱ ᱛᱟᱭ ᱛᱟᱦᱮᱸᱜᱼᱟ ᱟᱭᱟᱜ ᱠᱟᱴᱟ ᱨᱮ᱾ ᱮᱨᱯᱚᱨᱮ ᱠᱤᱱᱛᱩ ᱰᱟᱠᱛᱟᱨ ᱪᱮᱫ ᱠᱚ ᱢᱮᱱᱟ, ᱨᱟᱱ ᱡᱚᱢ ᱛᱮ ᱟᱵᱮᱱ ᱚᱠᱟᱴᱟᱝ ᱵᱮᱱ ᱤᱭᱟᱹᱭᱟ? ᱢᱤᱫᱴᱟᱝ ᱦᱚᱲ ᱥᱮᱛᱟᱜ ᱠᱷᱚᱱ ᱥᱤᱧ ᱧᱤᱫᱟᱹ ᱡᱩᱫᱤ ᱨᱟᱜ ᱟᱨ ᱨᱟᱜ ᱵᱷᱮᱫ ᱨᱮᱭ ᱛᱟᱦᱮᱱ ᱠᱟᱱ ᱛᱟᱦᱮᱸ ᱠᱟᱱᱟ᱾ ᱰᱟᱠᱛᱟᱨ ᱠᱚ ᱮᱱᱠᱷᱟᱱ ᱩᱱᱤ ᱵᱟᱹᱵᱩ ᱫᱚ ᱮᱱᱠᱷᱟᱱ ᱵᱮᱥ ᱠᱮᱫᱮᱭᱟ ᱚᱠᱚᱭ? ᱦᱮᱸ? ᱩᱱᱤ ᱵᱟᱹᱵᱩ ᱫᱚᱠᱚ ᱵᱮᱥ ᱠᱮᱫᱮᱭᱟ ᱚᱠᱚᱭ? ᱚᱠᱚᱭᱴᱟᱝ? ᱵᱟᱹᱵᱩᱣᱟᱜ ᱫᱚ ᱵᱟᱝ, ᱵᱟᱹᱵᱩ ᱫᱚᱞᱤᱧ ᱞᱟᱹᱭᱫᱟ ᱡᱮ ᱡᱚᱠᱷᱚᱱ ᱯᱳᱭᱞᱳ ᱵᱟᱨ ᱟᱹᱞᱤᱧ ᱨᱮᱱ ᱚᱲᱟᱜ ᱜᱚᱝᱠᱮ, ᱟᱹᱞᱤᱧ ᱨᱮᱱ ᱣᱟᱭᱤᱯ ᱨᱮᱱᱟᱜ ᱵᱟᱹᱦᱩᱣᱟᱜ ᱜᱟᱞᱢᱟᱨᱟᱣ ᱞᱤᱧ ᱞᱟᱹᱭᱫᱟ᱾ ᱵᱟᱵᱟ, ᱩᱱᱤᱴᱟᱜ ᱫᱚ, ᱦᱮᱸ, ᱚ, ᱟᱪᱪᱷᱟ, ᱟᱪᱪᱷᱟ᱾ ᱩᱱᱤᱭᱟᱜ ᱠᱟᱴᱟ, ᱚᱱᱮ ᱡᱟᱦᱟᱸ ᱠᱟᱴᱟ, ᱚᱱᱮ ᱡᱟᱦᱟᱸ ᱠᱟᱴᱟ ᱞᱚᱞᱚᱜ ᱠᱟᱱ ᱛᱟᱭ ᱛᱟᱦᱮᱸᱫ ᱮᱢ ᱞᱟᱹᱭᱮᱫ ᱫᱚ ᱜᱚᱝᱠᱮ, ᱩᱱᱤᱭᱟᱜ ᱤᱧ ᱢᱮᱱᱫᱟ᱾ ᱵᱟᱝ, ᱢᱟᱱᱮ ᱚᱲᱟᱜ ᱟᱹᱞᱤᱧ ᱨᱮᱱ ᱣᱟᱭᱤᱯ, ᱢᱟᱱᱮ ᱚ, ᱟᱪᱪᱷᱟ, ᱟᱪᱪᱷᱟ, ᱟᱪᱪᱷᱟ᱾ ᱵᱟᱹᱦᱩᱣᱟᱜ ᱜᱚᱝᱠᱮ ᱞᱤᱧ ᱞᱟᱹᱭᱫᱟ᱾ ᱩᱱ ᱥᱚᱢᱚᱭ ᱞᱟᱹᱴᱩ ᱵᱟᱹᱵᱩᱣᱟᱜ ᱵᱚᱭᱮᱥ ᱛᱟᱭ 1.5 ᱵᱚᱪᱷᱚᱨ, ᱚᱱᱟ ᱩᱱ ᱥᱚᱢᱚᱭ ᱢᱤᱫ ᱫᱷᱟᱣ ᱜᱷᱚᱴᱚᱱᱟ ᱜᱷᱚᱴᱟᱣ ᱞᱮᱱᱟ᱾ ᱟᱨ ᱠᱟᱹᱴᱤᱡ ᱵᱟᱹᱵᱩᱣᱟᱜ ᱡᱚᱠᱷᱚᱱ ᱢᱚᱴᱟᱢᱩᱴᱤ ᱵᱚᱪᱷᱚᱨ 5-6 ᱜᱟᱱ ᱵᱚᱭᱮᱥ ᱦᱩᱭ ᱟᱠᱟᱱ ᱛᱟᱭᱟ, ᱩᱱ ᱥᱚᱢᱚᱭ ᱢᱤᱫ ᱫᱷᱟᱣ, ᱵᱟᱨ ᱫᱷᱟᱣ, ᱢᱤᱫ ᱫᱷᱟᱣ ᱦᱩᱭ ᱟᱠᱟᱱ ᱛᱟᱭᱟ᱾ ᱠᱤᱱᱛᱩ ᱰᱟᱠᱛᱟᱨ ᱮᱱᱠᱷᱟᱱ ᱵᱟᱨ ᱫᱷᱟᱣ ᱜᱮ, ᱛᱟᱦᱞᱮ ᱱᱚᱣᱟ, ᱛᱟᱦᱞᱮ ᱟᱱᱚᱱᱫᱚ ᱜᱚᱝᱠᱮ, ᱦᱳᱭ, ᱦᱳᱭ, ᱟᱫᱚ ᱟᱱᱚᱱᱫᱚ ᱜᱚᱝᱠᱮ, ᱤᱧᱟᱹᱜ ᱠᱩᱠᱞᱤ ᱫᱚ ᱱᱚᱰᱮ ᱢᱮᱱᱟᱜᱼᱟ, ᱱᱚᱣᱟ ᱫᱚ ᱵᱟᱱᱟᱨ ᱜᱮ ᱵᱟᱝ ᱛᱟᱦᱮᱸ ᱞᱮᱱᱟ, ᱵᱟᱝ ᱞᱮᱫᱮᱭᱟᱠᱚ? ᱟᱫᱚ ᱩᱱᱠᱩ ᱚᱡᱷᱟ ᱠᱚᱫᱚ ᱠᱚ ᱞᱟᱹᱭ ᱠᱮᱫᱟ ᱡᱮ ᱱᱚᱣᱟ ᱫᱚᱠᱚ ᱵᱟᱝ ᱞᱮᱫᱮᱭᱟ᱾ ᱟᱪᱪᱷᱟ, ᱟᱫᱚ ᱚᱱᱟ ᱫᱚ ᱵᱟᱠᱚ ᱞᱟᱹᱭ ᱫᱟᱲᱮᱭᱟᱜ ᱠᱟᱱᱟ ᱡᱮ ᱚᱠᱚᱭ ᱠᱚ ᱵᱟᱝ ᱠᱮᱫᱮᱭᱟ? ᱚᱱᱟ ᱫᱚ ᱵᱟᱠᱚ ᱞᱟᱹᱭᱫᱟ ᱡᱮ, ᱪᱤᱠᱟᱹᱛᱮ ᱯᱨᱚᱢᱟᱱᱚᱜᱼᱟ ᱜᱚᱝᱠᱮ ᱱᱚᱣᱟ ᱫᱚ? ᱵᱟᱵᱟ, ᱤᱧ ᱢᱮᱱᱫᱟ, ᱵᱟ, ᱴᱷᱤᱠ ᱟᱪᱷᱮ᱾ ᱟᱱᱚᱱᱫᱚ ᱜᱚᱝᱠᱮ, ᱱᱚᱰᱮ ᱟᱢ ᱠᱟᱹᱴᱤᱡ ᱞᱚᱡᱤᱠ ᱵᱩᱡᱷᱟᱹᱣ ᱛᱟᱞᱟᱝ ᱢᱮ᱾ ᱡᱩᱫᱤ ᱡᱟᱦᱟᱸᱭ ᱠᱚ ᱞᱟᱹᱭᱟ ᱱᱩᱭ ᱦᱚᱛᱮᱡ ᱛᱮ ᱱᱚᱣᱟ ᱜᱷᱚᱴᱚᱱᱟ ᱜᱷᱚᱴᱟᱜ ᱠᱟᱱᱟ, ᱛᱚ ᱩᱱᱤ ᱫᱚ ᱵᱟᱹᱜᱤᱭᱟ᱾ ᱡᱮᱢᱚᱱ ᱟᱢᱟᱜ ᱥᱟᱭᱠᱮᱞ, ᱱᱟᱥᱮ ᱤᱧ ᱞᱟᱹᱭᱫᱟ, ᱱᱟᱥᱮ ᱤᱧ ᱞᱟᱹᱭᱫᱟ᱾ ᱟᱢᱟᱜ ᱥᱟᱭᱠᱮᱞ ᱢᱤᱫ ᱦᱚᱲᱮ ᱠᱩᱢᱵᱽᱲᱩ ᱠᱟᱜᱼᱟ, ᱦᱮᱸ ᱥᱮ? ᱟᱨ ᱟᱢ ᱴᱷᱮᱱ ᱚᱱᱟ ᱥᱟᱭᱠᱮᱞ ᱨᱮᱱᱟᱜ ᱡᱟᱦᱟᱸ ᱠᱟᱜᱚᱡᱽ ᱢᱮᱱᱟᱜᱼᱟ, ᱟᱢ ᱴᱷᱮᱱ ᱢᱮᱱᱟᱜ ᱟᱠᱟᱫᱟ, ᱥᱮ ᱢᱤᱫᱴᱮᱱ ᱜᱟᱹᱰᱤ ᱠᱚ ᱠᱩᱢᱵᱽᱲᱩ ᱠᱮᱫ ᱛᱟᱢᱟ, ᱚᱱᱟ ᱜᱟᱹᱰᱤ ᱨᱮᱱᱟᱜ ᱞᱟᱭᱥᱮᱱᱥ ᱠᱟᱜᱚᱡᱽ ᱠᱚ ᱟᱢ ᱴᱷᱮᱱ ᱢᱮᱱᱟᱜ ᱟᱠᱟᱫᱟ, ᱟᱨ ᱚᱱᱟ ᱜᱟᱹᱰᱤ ᱥᱟᱵ ᱧᱟᱢ ᱮᱱᱟ ᱡᱮ ᱱᱩᱭ ᱦᱚᱲᱮ ᱠᱩᱢᱵᱽᱲᱩ ᱠᱟᱫᱟ᱾ ᱛᱚ ᱟᱫᱚ ᱮᱱᱠᱷᱟᱱ ᱚᱱᱟ ᱛᱚ ᱵᱟᱲᱟᱭᱚᱜᱼᱟ ᱡᱮ ᱚᱠᱚᱭ ᱠᱩᱢᱵᱽᱲᱩ ᱠᱮᱜᱼᱟ᱾ ᱩᱱᱤ ᱦᱚᱲᱮᱢ ᱧᱟᱢ ᱠᱮᱫᱮ ᱜᱮ ᱡᱮ ᱱᱩᱭ ᱦᱚᱲᱮ ᱠᱩᱢᱵᱽᱲᱩ ᱠᱮᱜᱼᱟ᱾ ᱟᱫᱚ ᱯᱨᱚᱢᱟᱱ ᱥᱟᱞᱟᱜ ᱛᱚ ᱱᱚᱣᱟ ᱛᱚ ᱵᱩᱡᱷᱟᱹᱣ ᱦᱩᱭᱩᱜᱼᱟ᱾ ᱱᱚᱣᱟ ᱫᱚ ᱱᱚᱝᱠᱟᱭᱮᱱᱟ ᱡᱮ ᱩᱱᱤ ᱚᱡᱷᱟ ᱢᱟᱭ ᱞᱟᱹᱭ ᱠᱮᱫ ᱡᱮ ᱱᱚᱣᱟ ᱵᱟᱱ ᱠᱟᱫᱮᱭᱟ ᱠᱚ, ᱢᱮᱱᱠᱷᱟᱱ ᱚᱱᱟ ᱠᱟᱛᱷᱟ ᱪᱤᱠᱟ ᱯᱨᱚᱢᱟᱱᱚᱜᱼᱟ ᱡᱮ ᱩᱱᱤ ᱚᱡᱷᱟ ᱥᱟᱹᱨᱤ ᱞᱟᱹᱭ ᱠᱮᱫᱟ ᱥᱮ ᱠᱷᱟᱹᱨᱤ ᱞᱟᱹᱭ ᱠᱮᱫᱟ? ᱵᱟᱵᱟ, ᱮᱨᱯᱚᱨᱮ ᱟᱹᱞᱤᱧ ᱛᱚ ᱰᱟᱠᱛᱟᱨ ᱫᱚ ᱠᱚ ᱢᱮᱱ, ᱰᱟᱠᱛᱟᱨ ᱫᱚᱭ ᱞᱟᱹᱭ ᱠᱮᱜᱼᱟ ᱡᱮ ᱱᱚᱰᱮ ᱫᱚ ᱱᱚᱰᱮ ᱠᱷᱚᱡ ᱜᱮᱫ ᱜᱤᱰᱤ ᱠᱟᱜ ᱦᱩᱭᱩᱜᱼᱟ, ᱛᱚᱵᱮ ᱟᱹᱱᱤᱡ ᱱᱚᱣᱟ ᱱᱚᱛᱮ ᱫᱚ ᱮᱠᱫᱚᱢ ᱵᱟᱹᱲᱤᱡ᱾ ᱤᱧ ᱫᱚ ᱚᱸᱰᱮ ᱫᱚ ᱵᱟᱹᱧ ᱪᱟᱞᱟᱜ ᱠᱟᱱᱟ, ᱤᱧ ᱫᱚ ᱚᱸᱰᱮ ᱫᱚ ᱵᱟᱹᱧ ᱪᱟᱞᱟᱜ ᱠᱟᱱᱟ᱾ ᱤᱧ ᱰᱟᱠᱛᱟᱨ ᱵᱟᱹᱜᱤ ᱦᱟᱛᱟᱲᱟᱭ ᱢᱮ, ᱰᱟᱠᱛᱟᱨ ᱢᱟ ᱵᱟᱭ ᱫᱟᱲᱮ ᱞᱮᱱ, ᱰᱟᱠᱛᱟᱨ ᱢᱟ ᱵᱮᱥ ᱜᱮ ᱵᱟᱭ ᱫᱟᱲᱮᱭᱟᱜᱼᱟ, ᱩᱱᱤᱭᱟᱜ ᱜᱟᱞᱢᱟᱨᱟᱣ ᱫᱚ ᱵᱟᱹᱜᱤ, ᱪᱮᱫᱟᱜ ᱥᱮ ᱩᱱᱤ ᱢᱟ ᱵᱟᱭ ᱫᱟᱲᱮᱭᱟᱫᱟ ᱥᱮ, ᱡᱟᱦᱟᱸ ᱡᱤᱱᱤᱥ ᱵᱟᱭ ᱫᱟᱲᱮᱭᱟᱫᱟ ᱩᱱᱤᱭᱟᱜ ᱫᱚ ᱪᱮᱫ ᱮᱢ ᱥᱟᱵᱟ? ᱵᱟᱭ ᱫᱟᱲᱮᱭᱟᱫᱟ, ᱵᱟᱭ ᱫᱟᱲᱮᱭᱟᱫᱟ᱾ ᱢᱮᱱᱠᱷᱟᱱ ᱡᱟᱦᱟᱸᱭ ᱫᱟᱲᱮᱭᱟᱫᱟ ᱩᱱᱤᱭᱟᱜ ᱜᱮᱥᱮ ᱧᱩᱛᱩᱢ ᱫᱚ ᱦᱩᱭᱩᱜᱼᱟ᱾ ᱦᱮᱸ, ᱡᱟᱦᱟᱸᱭ ᱴᱷᱤᱠ ᱠᱮᱫᱟ ᱩᱱᱤᱭᱟᱜ ᱜᱮ᱾ ᱧᱩᱛᱩᱢ ᱫᱚ ᱩᱱᱤᱭᱟᱜ ᱦᱩᱭᱩᱜᱼᱟ ᱥᱮ ᱰᱟᱠᱛᱟᱨᱟᱜ ᱦᱩᱭᱩᱜᱼᱟ? ᱮᱨᱯᱚᱨᱮ ᱩᱱᱠᱩ ᱦᱚᱸᱠᱚ ᱞᱟᱹᱭ ᱠᱮᱜᱼᱟ ᱡᱮ ᱱᱚᱣᱟ ᱫᱚ ᱟᱫᱚ ᱡᱟᱦᱟᱸᱭᱟᱜ, ᱛᱟᱦᱞᱮ ᱡᱟᱦᱟᱸᱭ ᱯᱚᱪᱟ ᱵᱟᱱ ᱠᱟᱱᱟ ᱱᱚᱣᱟ ᱫᱚ᱾ ᱦᱳᱭ, ᱦᱳᱭ, ᱡᱟᱜᱮ ᱯᱚᱪᱟ ᱵᱟᱱ᱾ ᱢᱮᱱᱫᱟᱭ ᱱᱚᱣᱟ ᱫᱚ ᱯᱚᱪᱟ ᱵᱟᱱ, ᱵᱟᱱ ᱠᱚ ᱢᱟᱨᱟᱣ ᱠᱟᱜᱼᱟ᱾ ᱦᱳᱭ, ᱦᱳᱭ, ᱚᱱᱟ ᱫᱚ ᱯᱚᱪᱟ ᱵᱟᱱ ᱜᱮᱠᱚ, ᱚᱱᱟ ᱫᱚ ᱯᱚᱪᱟ ᱵᱟᱱ ᱜᱮᱠᱚ ᱢᱮᱱᱟ, ᱚᱱᱟ ᱫᱚᱧ ᱵᱟᱲᱟᱭ ᱜᱮᱭᱟ, ᱯᱚᱪᱟ ᱵᱟᱱ ᱠᱚ ᱢᱮᱛᱟᱜᱼᱟ᱾ ᱤᱧᱟᱹᱜ ᱢᱮᱱ ᱫᱚ ᱱᱚᱣᱟ ᱠᱟᱱᱟ, ᱡᱟᱦᱟᱸᱭ ᱦᱚᱲᱮ ᱵᱮᱥ ᱠᱮᱫᱮᱭᱟ, ᱧᱩᱛᱩᱢ ᱛᱚ ᱩᱱᱤᱭᱟᱜ ᱦᱩᱭᱩᱜ ᱫᱚᱨᱠᱟᱨ ᱠᱟᱱᱟ ᱥᱮ᱾ ᱢᱮᱱᱠᱷᱟᱱ ᱡᱟᱦᱟᱸᱭ ᱞᱟᱹᱭ ᱫᱟ ᱱᱚᱣᱟ ᱫᱚ ᱵᱟᱱ ᱠᱟᱫᱮ ᱛᱟᱦᱮᱸᱱᱟ ᱠᱚ, ᱟᱨ ᱵᱟᱨ ᱵᱟᱨ ᱫᱷᱟᱣ ᱠᱚ ᱵᱟᱱ ᱠᱟᱫᱮ ᱛᱟᱦᱮᱸᱱᱟ, ᱟᱫᱚ ᱡᱟᱦᱟᱸᱭ ᱦᱤᱞᱤ ᱦᱚᱲ ᱢᱮᱱᱟᱭ ᱛᱟᱵᱚᱱᱟ, ᱩᱱᱤ ᱦᱤᱞᱤ ᱦᱚᱲ ᱫᱚ ᱮᱴᱟᱜ ᱦᱚᱲ ᱥᱟᱶᱛᱮ ᱪᱮᱫ ᱫᱩᱥᱢᱟᱹᱱᱤ ᱢᱮᱱᱟᱜᱼᱟ? ᱩᱱᱤ ᱠᱚ ᱵᱟᱱᱮ ᱴᱟᱴᱟ ᱵᱤᱲᱞᱟ ᱵᱟᱝ ᱠᱟᱱᱟ᱾ ᱚᱱᱟ ᱫᱚ ᱪᱤᱠᱟ ᱵᱮᱱ ᱴᱟᱴᱟ ᱵᱤᱲᱞᱟ ᱵᱟᱝ ᱠᱟᱱᱟ, ᱵᱤᱡᱽᱱᱮᱥᱢᱮᱱ᱾ ᱟᱸᱡᱚᱢ ᱢᱮ᱾ ᱟᱛᱳ ᱚᱲᱟᱜ ᱨᱮᱱᱟᱜ ᱵᱮᱯᱟᱨ ᱠᱟᱱᱟ, ᱚᱠᱚᱭᱟᱜ ᱵᱟᱵᱟ, ᱟᱛᱳ ᱚᱲᱟᱜ, ᱤᱧ ᱢᱮᱱᱫᱟ ᱡᱟᱦᱟᱸᱭᱟᱜ ᱡᱩᱫᱤ ᱡᱟᱦᱟᱸᱭᱟᱜ ᱠᱷᱚᱛᱤᱭᱟᱭ, ᱛᱚ ᱡᱟᱦᱟᱸᱭᱟᱜ ᱩᱱᱤᱭᱟᱜ ᱛᱟᱦᱮᱱ ᱛᱟᱭᱟ ᱡᱟᱦᱟᱱᱟᱜ, ᱛᱚᱵᱮ ᱥᱮᱢ ᱠᱷᱚᱛᱤᱭᱟ᱾ ᱟᱢᱟᱜ ᱵᱟᱲᱜᱮ ᱨᱮ ᱡᱩᱫᱤ ᱟᱢᱟᱜ ᱠᱚᱸᱰᱷᱟ ᱛᱟᱦᱮᱱᱟ, ᱛᱚᱵᱮ ᱥᱮ ᱤᱧ ᱫᱩᱧ ᱠᱩᱢᱵᱽᱲᱩᱭᱟ᱾ ᱟᱢᱟᱜ ᱵᱟᱲᱜᱮ ᱨᱮ ᱪᱮᱫ ᱜᱮ ᱵᱟᱹᱱᱩᱜᱼᱟ, ᱯᱷᱟᱸᱠᱟ ᱜᱮᱭᱟ ᱵᱟᱲᱜᱮ ᱛᱟᱢ, ᱟᱫᱚ ᱪᱮᱫᱟᱜ ᱤᱧ ᱠᱩᱢᱵᱽᱲᱩᱭᱟ? ᱛᱚ ᱚᱱᱮ ᱚᱱᱠᱟ ᱡᱩᱫᱤ ᱦᱤᱞᱤ ᱥᱟᱶᱛᱮ ᱡᱟᱦᱟᱸᱭᱟᱜ ᱫᱩᱥᱢᱟᱹᱱᱤ ᱢᱮᱱᱟᱜᱼᱟ, ᱛᱚ ᱦᱤᱞᱤᱭᱟᱜ ᱛᱚ ᱡᱟᱦᱟᱱᱟᱜ ᱛᱟᱦᱮᱸ ᱦᱩᱭᱩᱜ ᱛᱟᱭᱟ᱾ ᱴᱟᱴᱟ ᱵᱤᱲᱞᱟᱭ ᱵᱟᱝ ᱠᱟᱱᱟ, ᱵᱤᱡᱽᱱᱮᱥᱢᱮᱱ ᱵᱟᱝ ᱠᱟᱱᱟᱭ, ᱠᱟᱱᱟᱭ ᱠᱤ? ᱡᱟᱦᱟᱸᱭ ᱯᱩᱸᱡᱤᱯᱚᱛᱤ ᱵᱟᱝ ᱠᱟᱱᱟᱭ᱾ ᱛᱚ ᱯᱷᱤᱨ ᱩᱱᱤ ᱵᱟᱱᱮ ᱠᱟᱱᱟ ᱠᱚ, ᱚᱱᱟ ᱚᱡᱷᱟᱭ ᱞᱟᱹᱭ ᱮᱫᱟ, ᱟᱨ ᱯᱷᱤᱨ ᱚᱡᱷᱟ ᱱᱚᱣᱟ ᱵᱟᱭ ᱞᱟᱹᱭ ᱫᱟᱲᱮᱭᱟᱜ ᱠᱟᱱᱟ ᱚᱠᱚᱭ ᱠᱚ ᱵᱟᱱ ᱠᱟᱫᱮᱭᱟ᱾ ᱠᱟᱨᱚᱱ ᱚᱱᱟ ᱫᱚ ᱟᱫᱚ ᱟᱹᱞᱤᱧᱟᱜ ᱫᱚ ᱪᱮᱫ ᱞᱤᱧ ᱞᱟᱹᱭᱟ, ᱟᱹᱞᱤᱧᱟᱜ ᱫᱚ ᱵᱤᱥ ᱨᱮᱱᱟᱜ ᱫᱚᱨᱠᱟᱨ᱾ ᱩᱱᱤ ᱡᱮ ᱪᱤᱠᱟ ᱠᱟᱛᱮ ᱡᱮ ᱵᱟᱱ ᱠᱟᱱ ᱟᱨ ᱨᱳᱜᱽ ᱠᱟᱱ, ᱟᱹᱞᱤᱧ ᱪᱤᱠᱟ ᱠᱟᱛᱮ ᱮ ᱵᱤᱥᱚᱜᱼᱟ, ᱚᱱᱟ ᱨᱮᱱᱟᱜ ᱟᱹᱞᱤᱧᱟᱜ ᱫᱚ ᱤᱭᱟᱹ ᱛᱟᱹᱞᱤᱧ᱾ ᱡᱮ ᱚᱱᱟ ᱫᱚ ᱟᱹᱞᱤᱧ ᱫᱚ ᱵᱟᱹᱞᱤᱧ ᱧᱮᱞ ᱟᱠᱟᱫᱼᱟ ᱡᱮ ᱚᱠᱚᱭᱮ ᱱᱚᱣᱟᱭ ᱡᱮ ᱵᱟᱱ ᱠᱟᱫᱮᱭᱟᱭ, ᱚᱠᱚᱭ ᱠᱟᱱᱟᱭ, ᱚᱱᱟ ᱥᱮᱫ ᱫᱚ ᱟᱹᱞᱤᱧ ᱫᱚ ᱵᱟᱹᱞᱤᱧ ᱪᱟᱞᱟᱣ ᱟᱠᱟᱱᱟ᱾ ᱤᱧ ᱢᱮᱱᱫᱟ, ᱡᱚᱠᱷᱚᱱ ᱟᱢᱟᱜ ᱜᱟᱹᱰᱤ ᱠᱩᱢᱵᱽᱲᱩ ᱟᱨᱮᱢ ᱵᱟᱲᱟᱭᱟ, ᱵᱟᱵᱟ, ᱱᱚᱣᱟ ᱜᱟᱹᱰᱤ ᱠᱩᱢᱵᱽᱲᱩ ᱟᱠᱟᱱᱟ, ᱟᱨ ᱡᱩᱫᱤ ᱡᱟᱦᱟᱸᱭᱮ ᱞᱟᱹᱭᱮᱫ ᱢᱮᱭᱟ ᱡᱮ ᱱᱩᱭ ᱦᱚᱲᱮ ᱠᱩᱢᱵᱽᱲᱩ ᱟᱠᱟᱫ, ᱩᱱᱤᱢ ᱵᱟᱹᱜᱤᱭᱮᱭᱟ ᱠᱤ? ᱵᱟᱢ ᱵᱟᱹᱜᱤᱭᱮᱭᱟ ᱥᱮ? ᱵᱟᱝ, ᱟᱫᱚ ᱵᱟᱹᱜᱤ, ᱩᱱᱤ ᱫᱚ ᱠᱩᱢᱵᱽᱲᱩ ᱞᱮᱠᱟᱱᱟᱜ ᱟᱹᱞᱤᱧ ᱜᱮ ᱵᱟᱹᱞᱤᱧ ᱯᱟᱸᱡᱟ ᱟᱠᱟᱫ, ᱟᱫᱚ ᱠᱩᱢᱵᱽᱲᱩ ᱞᱮᱠᱟᱱᱟᱜ ᱫᱚ ᱪᱮᱫᱟᱜ ᱞᱤᱧ, ᱟᱹᱞᱤᱧ ᱫᱚ ᱛᱟᱦᱞᱮ ᱚᱱᱟ ᱢᱟ ᱡᱚᱛᱚ, ᱚᱱᱟ ᱢᱟ ᱚᱱᱠᱟ ᱢᱟ ᱠᱳᱱᱳ ᱵᱟᱹᱵᱩ ᱦᱚᱸᱭ ᱞᱟᱹᱭ ᱫᱟᱲᱮᱭᱟᱜᱼᱟ᱾ ᱟᱢᱟᱜ ᱡᱩᱫᱤ ᱡᱟᱦᱟᱱᱟᱜ ᱠᱩᱢᱵᱽᱲᱩᱜᱼᱟ, ᱛᱚ ᱚᱱᱟ ᱢᱟ ᱠᱳᱱᱳ ᱵᱟᱹᱵᱩ ᱦᱚᱸᱭ ᱞᱟᱹᱭ ᱫᱟᱲᱮᱭᱟᱜᱼᱟ ᱡᱮ, "ᱜᱚᱢᱠᱮ, ᱟᱢᱮᱢ ᱢᱮᱱᱫᱟ ᱡᱮ ᱜᱟᱹᱰᱤ ᱦᱚᱞᱟ ᱠᱷᱚᱱ ᱵᱟᱹᱧ ᱧᱟᱢ ᱮᱫᱟ᱾" ᱛᱚ ᱚᱱᱟ ᱢᱟᱭ ᱞᱟᱹᱭ ᱫᱟᱲᱮᱭᱟᱜ, ᱠᱳᱱᱳ ᱵᱟᱹᱵᱩ ᱦᱚᱸᱭ ᱞᱟᱹᱭ ᱫᱟᱲᱮᱭᱟᱜᱼᱟ ᱵᱤᱱᱟᱹ ᱚᱡᱷᱟ ᱛᱮᱜᱮ᱾ ᱠᱳᱱᱳ ᱵᱟᱹᱵᱩ ᱦᱚᱸᱭ ᱞᱟᱹᱭ ᱫᱟᱲᱮᱭᱟᱜᱼᱟ, ᱚᱱᱟ ᱢᱟᱠᱚ ᱠᱩᱢᱵᱽᱲᱩ ᱟᱠᱟᱫ ᱛᱟᱢᱟ᱾ ᱡᱟᱦᱟᱸᱭ ᱠᱩᱢᱵᱽᱲᱩ ᱟᱠᱟᱫ ᱛᱟᱢᱟ, ᱵᱟᱝᱠᱷᱟᱱ ᱪᱮᱫᱟᱜ ᱵᱟᱝ ᱧᱟᱢᱚᱜᱼᱟ? ᱠᱟᱛᱷᱟ ᱢᱟ ᱱᱚᱣᱟ ᱠᱟᱱᱟ᱾ ᱛᱟᱦᱞᱮ ᱚᱱᱟ ᱞᱟᱹᱜᱤᱫ ᱫᱚ ᱚᱡᱷᱟᱜ ᱫᱚ ᱪᱮᱫ ᱫᱚᱨᱠᱟᱨᱟ? ᱚᱡᱷᱟᱣᱟᱜ ᱠᱨᱮᱰᱤᱴ ᱫᱚ ᱚᱠᱟᱨᱮ? ᱠᱷᱟᱹᱞᱤ ᱱᱚᱣᱟ ᱠᱟᱛᱷᱟ, ᱠᱷᱟᱹᱞᱤ ᱱᱚᱣᱟ ᱠᱟᱛᱷᱟ᱾ ᱦᱮᱸ, ᱤᱧ ᱢᱮᱱᱫᱟ ᱡᱮ ᱱᱚᱣᱟ ᱫᱚ, ᱦᱮᱸ, ᱱᱟᱯᱟᱭ ᱞᱟᱹᱜᱤᱫ ᱫᱚᱨᱠᱟᱨᱟ᱾ ᱟᱫᱚ ᱱᱟᱯᱟᱭ ᱞᱟᱹᱜᱤᱫ ᱫᱚᱨᱠᱟᱨᱟ ᱠᱷᱟᱱ ᱫᱚ ᱮᱱᱠᱷᱟᱱ ᱩᱱᱤ ᱡᱟᱦᱟᱸᱭ ᱦᱚᱲᱮ ᱛᱟᱦᱮᱸ ᱞᱮᱱᱟᱭ, ᱦᱮᱸ ᱥᱮ? ᱛᱚ ᱩᱱᱤ ᱦᱚᱲ ᱪᱮᱫ ᱮ ᱵᱟᱲᱟᱭ ᱠᱟᱱ ᱛᱟᱦᱮᱸ ᱱᱚᱣᱟ, ᱮᱱᱠᱷᱟᱱ ᱡᱚᱛᱚ ᱦᱚᱲ ᱪᱮᱫ ᱟᱠᱚ ᱫᱚᱨᱠᱟᱨ ᱛᱟᱦᱮᱸ ᱞᱮᱱᱟ? ᱡᱟᱦᱟᱸ ᱛᱤᱱᱟᱹᱜ ᱰᱟᱠᱛᱟᱨ ᱠᱚ ᱛᱟᱦᱮᱸ ᱞᱮᱱᱟ, ᱩᱱᱤ ᱡᱟᱦᱟᱸᱭ ᱰᱟᱠᱛᱟᱨ ᱮ ᱵᱟᱭ ᱫᱟᱲᱮ ᱞᱮᱱᱟ, ᱛᱚ ᱩᱱᱤ ᱰᱟᱠᱛᱟᱨ ᱫᱚ ᱚᱸᱰᱮ ᱠᱷᱚᱱ ᱦᱚᱥᱯᱤᱴᱟᱞ ᱠᱷᱚᱱ ᱩᱰᱩᱠ ᱠᱟᱭ ᱦᱩᱭᱩᱜᱼᱟ᱾ ᱢᱮᱱᱠᱷᱟᱱ ᱟᱢ ᱫᱚ ᱩᱰᱩᱠ ᱢᱮ, ᱟᱢ ᱪᱮᱫ ᱨᱮᱱᱟᱜ ᱠᱟᱹᱢᱤ, ᱪᱮᱫ ᱠᱟᱹᱢᱤ ᱨᱮ ᱢᱮᱱᱟᱢ? ᱤᱧ ᱦᱚᱸᱧ ᱞᱟᱹᱭᱮᱜᱼᱟ, ᱡᱟᱦᱟᱸᱭ ᱰᱟᱠᱛᱟᱨ ᱯᱷᱮᱞᱤᱭᱚᱨ ᱜᱮᱭᱟᱭ, ᱩᱱᱤ ᱰᱟᱠᱛᱟᱨ ᱫᱚ ᱢᱮᱛᱟᱭ ᱢᱮ, "ᱵᱟᱹᱵᱩ, ᱟᱢ ᱫᱚ ᱚᱲᱟᱜ ᱨᱮ ᱡᱟᱹᱯᱤᱫ ᱢᱮ᱾" ᱡᱟᱦᱟᱸᱭ ᱚᱡᱷᱟ ᱡᱩᱫᱤ ᱫᱟᱲᱮᱭᱟᱜᱼᱟᱭ, ᱢᱤᱫ ᱦᱚᱲᱮ ᱵᱮᱥ ᱫᱟᱲᱮᱭᱟᱜᱼᱟ, ᱤᱧ ᱥᱟᱨᱦᱟᱣᱮᱭᱟ ᱩᱱᱤ ᱚᱡᱷᱟ, ᱥᱟᱹᱨᱤᱧ ᱞᱟᱹᱭᱫᱟ᱾ ᱤᱧ ᱢᱮᱛᱟᱭᱟ, ᱩᱱᱤ ᱚᱡᱷᱟᱧ ᱢᱮᱛᱟᱭᱟ, "ᱟᱢ ᱱᱚᱣᱟ ᱦᱚᱥᱯᱤᱴᱟᱞ ᱨᱮ ᱛᱟᱦᱮᱱ ᱢᱮ᱾" ᱥᱚᱨᱠᱟᱨ ᱫᱷᱟᱹᱨᱤᱡ ᱛᱮ ᱫᱟᱹᱵᱤ ᱮᱢᱚᱜ ᱞᱟᱹᱠᱛᱤ ᱠᱟᱱᱟ ᱡᱮ ᱱᱩᱭ ᱚᱡᱷᱟ ᱱᱚᱣᱟ ᱡᱟᱦᱟᱸ ᱵᱤᱥ ᱵᱟᱱ ᱢᱟᱨᱟᱣ, ᱜᱷᱟᱣ ᱵᱮᱥ ᱫᱟᱲᱮᱭᱟᱜ ᱠᱟᱱᱟᱭ, ᱦᱮᱸ ᱥᱮ? ᱛᱤᱱᱟᱹᱜ ᱮᱢ ᱞᱟᱹᱭ ᱠᱮᱜᱼᱟ, 3 ᱪᱟᱸᱫᱚ ᱥᱮ? ᱡᱟᱜᱮ 3 ᱪᱟᱸᱫᱚ ᱵᱷᱤᱛᱤᱨ ᱨᱮ ᱛᱮ ᱵᱮᱥ ᱫᱟᱲᱮ ᱟᱠᱟᱫ᱾ ᱛᱟᱦᱞᱮ ᱚᱱᱟ ᱦᱚᱥᱯᱤᱴᱟᱞ ᱫᱚ ᱚᱠᱚᱭᱟᱜ ᱡᱟᱭᱜᱟ ᱦᱩᱭᱩᱜ ᱞᱟᱹᱠᱛᱤ ᱠᱟᱱᱟ? ᱚᱠᱚᱭᱟᱜ ᱫᱩᱲᱩᱵ ᱨᱮᱱᱟᱜ ᱥᱤᱴ ᱧᱟᱢ ᱞᱟᱹᱠᱛᱤ ᱠᱟᱱᱟ? ᱰᱟᱠᱛᱟᱨᱟᱜ ᱥᱮ ᱩᱱᱤ ᱚᱡᱷᱟᱣᱟᱜ? ᱚᱡᱷᱟᱣᱟᱜ᱾ ᱮᱨᱯᱚᱨᱮ ᱟᱹᱞᱤᱧ ᱨᱮᱱᱮ ᱱᱟᱯᱟᱭ ᱤᱧ ᱢᱟ ᱚᱱᱟ ᱠᱟᱛᱷᱟ ᱜᱮ, ᱟᱱᱚᱱᱫᱚ ᱜᱚᱢᱠᱮ, ᱤᱧ ᱢᱟ ᱚᱱᱟ ᱠᱟᱛᱷᱟ ᱜᱤᱧ ᱞᱟᱹᱭᱮᱫᱼᱟ᱾ ᱡᱟᱦᱟᱸ ᱛᱤᱱᱟᱹᱜ ᱚᱡᱷᱟ ᱢᱮᱱᱟᱜ ᱠᱚᱣᱟ, ᱡᱟᱦᱟᱸ ᱛᱤᱱᱟᱹᱜ ᱚᱱᱟ ᱚᱡᱷᱟ ᱢᱮᱱᱟᱜ ᱯᱮᱭᱟ ᱫᱷᱟᱹᱨᱛᱤ ᱨᱮ, ᱡᱟᱦᱟᱸᱭ ᱡᱩᱫᱤ ᱱᱚᱝᱠᱟᱱᱟᱜ ᱠᱟᱹᱢᱤ ᱯᱮ ᱫᱟᱲᱮᱭᱟᱜ ᱠᱟᱱᱟ, ᱛᱚ ᱤᱧ ᱥᱟᱶᱛᱮ ᱞᱚᱜᱚᱱ ᱫᱷᱟᱨᱟ ᱡᱳᱜᱟᱡᱳᱜᱽ ᱛᱟᱵᱚᱱ ᱯᱮ᱾ ᱟᱯᱮ ᱤᱫᱤ ᱠᱟᱛᱮ ᱤᱧ ᱞᱟᱹᱲᱦᱟᱹᱭᱟ, ᱟᱯᱮᱭᱟᱜ ᱦᱚᱠ ᱞᱟᱹᱜᱤᱫ ᱤᱧ ᱞᱟᱹᱲᱦᱟᱹᱭᱟ᱾ ᱟᱢ ᱪᱮᱫᱟᱜ ᱩᱱᱟᱹᱜ ᱢᱟᱨᱟᱝ ᱢᱟᱨᱟᱝ ᱟᱡᱟᱨᱮᱢ ᱴᱷᱤᱠ ᱫᱟᱲᱮᱭᱟᱜ ᱠᱟᱱᱟ ᱟᱨ ᱟᱛᱳ ᱴᱚᱞᱟ ᱨᱮ ᱧᱩᱨ ᱢᱮᱱᱟᱢᱟ? ᱢᱤᱫ ᱵᱳᱛᱚᱞ ᱯᱟᱹᱣᱨᱟᱹ ᱞᱟᱹᱜᱤᱫ, 2 ᱴᱟᱠᱟ ᱞᱟᱹᱜᱤᱫ? ᱟᱨᱮ ᱵᱷᱟᱹᱭ, ᱟᱢᱟᱜ ᱦᱚᱸ ᱯᱷᱤᱥ ᱦᱟᱛᱟᱣ ᱢᱮ ᱥᱮ, ᱟᱢ ᱦᱚᱸ 5000, 10,000 ᱯᱷᱤᱥ ᱦᱟᱛᱟᱣ ᱢᱮ, ᱯᱷᱤᱥ ᱦᱟᱛᱟᱣ ᱛᱟᱢ ᱴᱨᱤᱴᱢᱮᱱᱴ ᱞᱟᱹᱜᱤᱫ᱾ ᱢᱟᱨᱟᱝ ᱟᱡᱟᱨᱮᱢ ᱵᱮᱥ ᱫᱟᱲᱮᱭᱟᱜ᱾ ᱩᱱᱤᱭᱟᱜ ᱫᱚ ᱯᱷᱤᱥ ᱦᱚᱸ ᱵᱟᱝ ᱛᱟᱦᱮᱸ ᱠᱟᱱ ᱛᱟᱭᱟ ᱡᱮ ᱟᱭᱟᱝ ᱢᱚᱱ ᱟᱵᱮᱱ ᱚᱱᱟ ᱜᱮᱛᱚ ᱵᱷᱩᱞ, ᱚᱱᱟ ᱠᱷᱟᱹᱛᱤᱨ ᱛᱮᱜᱮ ᱛᱚ ᱠᱚ ᱛᱟᱭᱚᱢ ᱟᱠᱟᱱᱟ᱾ ᱠᱤᱱᱛᱩ 1 ᱵᱚᱪᱷᱚᱨ ᱯᱚᱨᱮ ᱞᱟᱹᱭᱟᱫ ᱞᱮ ᱛᱟᱦᱮᱸ ᱠᱟᱱᱟ ᱡᱮ ᱢᱤᱫᱴᱟᱝ ᱜᱮᱰᱮ ᱟᱹᱜᱩ ᱦᱚᱴᱚ ᱠᱟᱭ ᱯᱮ, ᱤᱱᱟᱹ ᱠᱟᱛᱷᱟᱭ ᱞᱟᱹᱭ ᱞᱮᱜᱼᱟ᱾ ᱵᱟᱥ, ᱩᱱᱤ ᱫᱚ ᱜᱮᱰᱮ ᱡᱚᱢ ᱪᱟᱴᱚᱜ ᱦᱚᱲ ᱠᱟᱱᱟᱭ, ᱟᱨ ᱪᱮᱫ ᱜᱮ ᱵᱟᱝ᱾ ᱟᱫᱚ ᱡᱟᱭᱦᱳᱠ, ᱟᱫᱚ ᱚᱱᱟ ᱫᱚ ᱟᱹᱞᱤᱧ ᱪᱮᱫ ᱮᱢ ᱢᱮᱱᱟ ᱵᱟᱝᱠᱷᱟᱡ? ᱟᱪᱪᱷᱟ, ᱟᱢ ᱞᱟᱹᱭ ᱢᱮ, ᱟᱱᱚᱱᱫᱚ ᱜᱚᱢᱠᱮ, ᱟᱱᱚᱱᱫᱚ ᱜᱚᱢᱠᱮ, ᱟᱱᱚᱱᱫᱚ ᱜᱚᱢᱠᱮ, ᱟᱱᱚᱱᱫᱚ ᱜᱚᱢᱠᱮ, ᱟᱢ ᱱᱤᱛᱚᱜ ᱥᱩᱯᱟᱨᱵᱷᱟᱭᱡᱟᱨ ᱠᱟᱱ ᱛᱟᱵᱚᱱᱟᱢ᱾ ᱟᱢᱟᱜ ᱱᱤᱛᱚᱜ ᱵᱟᱝ ᱠᱟᱛᱮ ᱨᱮᱦᱚᱸ 20-25 ᱦᱟᱡᱟᱨ ᱴᱟᱠᱟ ᱛᱚ ᱯᱮᱢᱮᱱᱴ ᱢᱮᱱᱟᱜ ᱛᱟᱢᱟ, ᱢᱮᱱ ᱢᱮ ᱦᱮᱸ᱾ 20-25 ᱦᱟᱡᱟᱨ ᱴᱟᱠᱟ ᱛᱚ ᱯᱮᱢᱮᱱᱴ, ᱪᱟᱸᱫᱳ ᱨᱮ 20-25 ᱦᱟᱡᱟᱨ ᱴᱟᱠᱟ ᱛᱚ ᱯᱮᱢᱮᱱᱴ ᱢᱮᱱᱟᱜ ᱛᱟᱢᱟ, ᱡᱮᱦᱮᱛᱩ ᱥᱩᱯᱟᱨᱵᱷᱟᱭᱡᱟᱨ ᱠᱟᱱᱟ᱾ ᱦᱮᱸ, ᱞᱟᱹᱭ ᱵᱮᱱ ᱢᱟ᱾ ᱴᱷᱤᱠᱟᱹᱫᱟᱨ ᱠᱟᱱᱟᱢ, ᱩᱱ ᱢᱟᱨᱟᱝ ᱢᱤᱫᱴᱮᱡ ᱴᱷᱤᱠᱟᱹᱫᱟᱨ ᱠᱟᱱᱟ, ᱟᱢᱟᱜ ᱛᱤᱱᱟᱹᱜ ᱯᱮᱢᱮᱱᱴ ᱢᱮᱱᱟᱜᱼᱟ ᱪᱟᱸᱫᱳ ᱨᱮ? ᱟᱹᱞᱤᱧᱟᱜ ᱫᱚ ᱱᱤᱨᱫᱤᱥᱴᱚ ᱤᱭᱟᱹ ᱵᱟᱹᱱᱩᱜ ᱟᱠᱟᱫᱼᱟ᱾ ᱢᱟᱱᱮ ᱯᱷᱤᱠᱥ ᱵᱟᱹᱱᱩᱜᱼᱟ, ᱠᱚᱠᱷᱚᱱᱳ 25,000 ᱦᱚᱸ ᱦᱩᱭᱩᱜᱼᱟ, ᱠᱚᱠᱷᱚᱱᱳ 10, ᱦᱮᱸ᱾ ᱦᱳᱭ, 10,000 ᱦᱚᱸ ᱦᱩᱭᱩᱜᱼᱟ, ᱦᱮᱸ ᱥᱮ? ᱵᱟᱝ, ᱚᱱᱟ ᱫᱚ ᱡᱟᱦᱟᱸ ᱢᱤᱫᱴᱟᱝ ᱱᱤᱨᱫᱤᱥᱴᱚ ᱤᱭᱟᱹ ᱢᱮᱱᱟᱜᱼᱟ ᱡᱮ ᱡᱟᱦᱟᱸ ᱛᱤᱱᱟᱹᱜ ᱜᱮ ᱱᱤᱱᱟᱹᱜ ᱠᱷᱚᱡ ᱫᱚ ᱞᱟᱛᱟᱨ ᱥᱮᱫ ᱫᱚ ᱵᱟᱝ ᱟᱬᱜᱚᱱᱟ, ᱚᱱᱟ ᱠᱷᱚᱡ ᱪᱮᱛᱟᱱ ᱥᱮᱫ ᱜᱮ ᱪᱟᱞᱟᱜᱼᱟ᱾ ᱦᱳᱭ, 10,000 ᱠᱷᱚᱱ ᱫᱚ ᱞᱟᱛᱟᱨ ᱫᱚ ᱵᱟᱝ ᱟᱬᱜᱚᱜᱼᱟ, ᱡᱟᱦᱟᱸ ᱜᱮ ᱪᱤᱠᱟᱹᱭ᱾ 10,000 ᱪᱮᱛᱟᱱ ᱨᱮᱜᱮ ᱛᱟᱦᱮᱱᱟ, ᱦᱮᱸ ᱥᱮ, ᱟᱱᱚᱱᱫᱚ ᱜᱚᱢᱠᱮ? ᱦᱮᱸ, ᱦᱮᱸ, ᱢᱚᱱᱮ ᱠᱟᱜ ᱵᱮᱱ ᱟᱨᱠᱤ᱾ ᱦᱳᱭ, ᱦᱳᱭ, ᱟᱫᱚ ᱡᱟᱦᱟᱸᱭ ᱠᱳᱢᱯᱟᱱᱤ ᱡᱩᱫᱤ ᱟᱢᱮ ᱢᱮᱛᱟᱢᱟ ᱡᱮ ᱟᱢ ᱪᱟᱸᱫᱳ ᱨᱮ 5,000 ᱴᱟᱠᱟᱧ ᱮᱢᱟᱢᱟ, ᱛᱟᱦᱮᱱᱟᱢ? ᱵᱟᱢ ᱛᱟᱦᱮᱱᱟ ᱥᱮ? ᱛᱟᱦᱮᱱᱟ, ᱚᱵᱚᱥᱥᱳᱭ᱾ ᱛᱟᱦᱚᱞᱮ? ᱚᱱᱟ ᱦᱚᱛᱮᱡ ᱛᱮᱜᱮ ᱛᱚ ᱟᱹᱞᱤᱧ ᱵᱮᱝᱜᱚᱞ ᱨᱮ ᱵᱟᱹᱞᱤᱧ ᱠᱟᱹᱢᱤ ᱠᱟᱜᱼᱟ, ᱚᱱᱟ ᱠᱷᱚᱡ ᱵᱟᱨᱦᱮ ᱛᱮᱞᱤᱧ ᱦᱮᱡ ᱟᱠᱟᱱᱟ᱾ ᱦᱳᱭ, ᱚᱱᱟ ᱠᱷᱟᱹᱛᱤᱨ ᱛᱮ ᱵᱮᱝᱜᱚᱞ ᱮᱢ ᱵᱟᱹᱜᱤ ᱠᱟᱜᱼᱟ ᱥᱮ, ᱡᱮ ᱤᱧ ᱦᱟᱸᱰᱮ ᱠᱟᱹᱴᱤᱡ ᱤᱧ ᱪᱟᱞᱟᱜᱼᱟ, ᱚᱸᱰᱮ ᱠᱟᱹᱴᱤᱡ ᱢᱚᱴᱟ ᱴᱟᱠᱟᱧ ᱧᱟᱢᱟ ᱥᱮ ᱵᱮᱥ ᱴᱟᱠᱟᱧ ᱧᱟᱢᱟ ᱥᱮ ᱚᱸᱰᱮ ᱵᱟᱠᱚ ᱫᱷᱳᱠᱟ ᱫᱟᱲᱮᱭᱟᱹᱧᱟ᱾ ᱱᱚᱣᱟ ᱠᱷᱟᱹᱛᱤᱨ ᱵᱟᱨᱦᱮ ᱨᱮ ᱢᱮᱱᱟᱢᱟ, ᱚᱲᱟᱜ ᱫᱩᱣᱟᱹᱨ ᱵᱟᱹᱜᱤ ᱠᱟᱛᱮ, ᱜᱟᱹᱭ ᱜᱤᱫᱽᱨᱟᱹ ᱠᱚ ᱵᱟᱹᱜᱤ ᱠᱟᱛᱮ, ᱦᱮᱸ, ᱮᱨᱟ ᱩᱨᱩ ᱵᱟᱹᱜᱤ ᱠᱟᱛᱮ, ᱱᱚᱣᱟ ᱠᱷᱟᱹᱛᱤᱨ ᱜᱮᱥᱮ᱾ ᱛᱚ ᱤᱧᱟᱹᱜ ᱢᱮᱱ ᱫᱚ ᱚᱱᱟ ᱡᱟᱭᱜᱟ ᱨᱮ, ᱡᱮ ᱩᱱᱤ ᱠᱷᱟᱹᱞᱤ ᱢᱤᱫᱴᱮᱡ ᱜᱮᱰᱮ ᱞᱟᱹᱜᱤᱫ ᱜᱮ ᱱᱤᱱᱟᱹᱜ ᱢᱟᱨᱟᱝ ᱮ ᱠᱟᱹᱢᱤ ᱪᱮᱫ ᱞᱮᱫᱼᱟ ᱥᱮ ᱱᱤᱱᱟᱹᱜ ᱢᱟᱨᱟᱝ ᱨᱟᱱᱮ ᱪᱮᱫ ᱞᱮᱫᱟ ᱢᱤᱫᱴᱮᱡ ᱜᱮᱰᱮ ᱡᱚᱢ ᱠᱷᱟᱹᱛᱤᱨ ᱜᱮ? ᱦᱮᱸ? ᱟᱫᱚ ᱩᱱᱤ ᱫᱚ ᱵᱚᱠᱟᱢ ᱢᱮᱛᱟᱭᱟ ᱥᱮ ᱦᱩᱸᱥᱤᱭᱟᱨ ᱥᱮ ᱪᱟᱞᱟᱠᱮᱢ ᱢᱮᱛᱟᱭᱟ ᱥᱮ ᱵᱩᱫᱽᱫᱷᱤᱢᱟᱱ ᱦᱚᱲᱮᱢ ᱢᱮᱛᱟᱭᱟ? ᱩᱱ ᱢᱟᱨᱟᱝ ᱟᱡᱟᱨ ᱴᱷᱤᱠ ᱨᱮᱱᱟᱜ ᱫᱟᱲᱮ ᱡᱟᱦᱟᱸᱭᱟᱜ ᱢᱮᱱᱟᱜ ᱛᱟᱭᱟ, ᱩᱱᱤ ᱵᱟᱭ ᱮᱯᱞᱟᱭᱟ? ᱩᱱᱤ ᱵᱟᱭ ᱫᱟᱹᱵᱤᱭᱟ ᱡᱮ ᱤᱧ ᱴᱷᱮᱱ ᱱᱤᱱᱟᱹᱜ ᱢᱟᱨᱟᱝ ᱫᱟᱲᱮ ᱢᱮᱱᱟᱜᱼᱟ ᱥᱮ ᱱᱚᱣᱟ ᱨᱟᱱᱤᱧ ᱵᱟᱲᱟᱭᱟ, ᱤᱧ ᱪᱮᱫᱟᱜ ᱦᱚᱥᱯᱤᱴᱟᱞ ᱨᱮ ᱵᱟᱢ ᱫᱩᱲᱩᱵ ᱦᱚᱪᱚᱭᱤᱧ? ᱩᱱᱤ ᱵᱟᱭ ᱫᱟᱹᱵᱤᱭᱟ? ᱪᱮᱫᱟᱜ ᱵᱟᱠᱚ ᱫᱟᱹᱵᱤᱭᱮᱫᱟ? ᱤᱧ ᱱᱚᱣᱟ ᱵᱚᱦᱚᱜ ᱨᱮ ᱵᱟᱝ ᱵᱚᱞᱚᱧ ᱠᱟᱱᱟ᱾ ᱤᱧ ᱢᱟᱧ ᱢᱮᱱᱟ ᱤᱧ ᱩᱱᱠᱩᱧ ᱜᱚᱲᱚ ᱟᱠᱚᱣᱟ, ᱢᱮᱱᱠᱷᱟᱱ ᱩᱱᱠᱩ ᱦᱚᱲ ᱵᱟᱠᱚ ᱥᱚᱫᱚᱨᱚᱜᱼᱟ, ᱛᱮᱦᱮᱧ ᱫᱷᱟᱹᱨᱤᱡ ᱛᱮ ᱵᱟᱠᱚ ᱥᱚᱫᱚᱨᱚᱜ ᱠᱟᱱᱟ᱾ ᱡᱟᱦᱟᱸ ᱛᱤᱱᱟᱹᱜ ᱠᱚ ᱥᱚᱫᱚᱨ ᱟᱠᱟᱱᱟ, ᱡᱚᱛᱚ ᱜᱮ ᱱᱩᱠᱩ ᱴᱷᱟᱠ ᱦᱚᱲ ᱠᱟᱱᱟ ᱠᱚ, ᱠᱷᱟᱹᱞᱤ ᱜᱮᱰᱮ ᱡᱚᱢ ᱦᱚᱲ ᱠᱟᱱᱟ ᱠᱚ, ᱱᱩᱠᱩ ᱥᱤᱢ ᱡᱚᱢ ᱦᱚᱲ ᱠᱟᱱᱟ ᱠᱚ, ᱢᱤᱫ ᱵᱳᱛᱚᱞ ᱯᱟᱹᱣᱨᱟᱹ ᱧᱩ ᱦᱚᱲ ᱠᱟᱱᱟ ᱠᱚ᱾ ᱪᱮᱫ ᱮᱢ ᱢᱮᱱᱟ? ᱛᱚ ᱳᱭ ᱱᱚᱣᱟ ᱠᱟᱱᱟ ᱜᱟᱞᱢᱟᱨᱟᱣ, ᱵᱩᱡᱽ ᱫᱟᱢ ᱟᱱᱚᱱᱫᱚ ᱜᱚᱢᱠᱮ? ᱦᱮᱸ᱾ ᱦᱳᱭ᱾ ᱮᱨᱯᱚᱨᱮ ᱚᱱᱟᱞᱤᱧ ᱞᱟᱹᱭᱟᱫ ᱵᱤᱱᱟ᱾ ᱮᱨᱯᱚᱨᱮ ᱟᱹᱞᱤᱧᱟᱜ, ᱢᱟᱱᱮ ᱪᱮᱫ ᱞᱤᱧ ᱞᱟᱹᱭᱟ? ᱡᱮ ᱵᱟᱝ, ᱟᱫᱚ ᱟᱢ ᱫᱚ ᱚᱱᱟ ᱠᱟᱛᱷᱟ, ᱤᱧ ᱫᱚ, ᱵᱟᱝ, ᱴᱷᱤᱠ ᱜᱮᱭᱟ, ᱟᱢ ᱦᱟᱸᱜ ᱞᱟᱹᱭ ᱛᱟᱞᱟᱝ ᱢᱮ᱾ ᱤᱧ ᱫᱚ ᱱᱚᱣᱟ ᱵᱟᱲᱟᱭ ᱥᱟᱱᱟᱧ ᱠᱟᱱᱟ, ᱟᱢ ᱥᱟᱶᱛᱮ ᱜᱟᱞᱢᱟᱨᱟᱣ ᱨᱮᱱᱟᱜ ᱛᱮᱛᱮᱫ ᱜᱮ ᱱᱚᱣᱟ ᱠᱟᱱᱟ ᱡᱮ ᱤᱧ ᱚᱱᱟ ᱡᱤᱱᱤᱥ ᱵᱟᱲᱟᱭ ᱥᱟᱱᱟᱧ ᱠᱟᱱᱟ, ᱦᱮᱸ ᱥᱮ? ᱤᱧ ᱟᱢ ᱯᱚᱥᱲᱟᱣ ᱞᱟᱹᱜᱤᱫ ᱵᱟᱝ, ᱟᱢ ᱥᱟᱶᱛᱮ ᱨᱚᱯᱚᱲ ᱨᱮᱱᱟᱜ ᱤᱧᱟᱹᱜ ᱫᱚ ᱢᱚᱱᱮ ᱵᱟᱹᱱᱩᱜ ᱛᱤᱧᱟᱹ ᱡᱮ ᱟᱢ ᱤᱧ ᱯᱚᱥᱲᱟᱣ ᱢᱮᱭᱟ᱾ ᱤᱧᱟᱹᱜ ᱫᱚ ᱵᱟᱲᱟᱭ ᱨᱮᱱᱟᱜ ᱛᱮᱛᱟᱝ ᱢᱮᱱᱟᱜ ᱛᱤᱧ ᱠᱷᱟᱹᱛᱤᱨ ᱛᱮᱜᱮ ᱠᱳᱱᱳ ᱵᱷᱟᱵᱮᱧ ᱢᱮᱛᱟᱣ ᱫᱮᱭᱟ ᱠᱟᱹᱴᱤᱡ ᱨᱚᱯᱚᱲ ᱦᱚᱪᱚᱧ ᱢᱮ, ᱦᱮᱸ ᱥᱮ? ᱥᱮ ᱥᱴᱨᱤᱢ ᱨᱮᱵᱚ ᱨᱚᱯᱚᱲᱟ, ᱡᱩᱫᱤ ᱱᱚᱝᱠᱟ ᱨᱮ ᱵᱟᱭ ᱨᱚᱯᱚᱲ ᱫᱟᱲᱮᱭᱟᱜ ᱠᱷᱟᱱ ᱥᱴᱨᱤᱢ ᱨᱮᱵᱚ ᱨᱚᱯᱚᱲᱟ᱾ ᱡᱟᱜᱮ ᱟᱢ ᱛᱚᱵᱮ ᱚᱱᱟ ᱦᱩᱭᱱᱟ, ᱚᱱᱟ ᱡᱟᱦᱟᱸ ᱞᱤᱧ ᱞᱟᱹᱭ ᱠᱮᱫᱟ ᱚᱱᱟ᱾ ᱮᱨᱯᱚᱨᱮ ᱠᱟᱹᱴᱤᱡ ᱵᱟᱹᱵᱩᱣᱟᱜ ᱜᱟᱞᱢᱟᱨᱟᱣ ᱞᱤᱧ ᱞᱟᱹᱭ ᱮᱫᱟ᱾ ᱠᱟᱹᱴᱤᱡ ᱵᱟᱹᱵᱩ ᱡᱚᱠᱷᱚᱱ ᱢᱚᱴᱟᱢᱩᱴᱤ 1 ᱵᱚᱪᱷᱚᱨ ᱵᱚᱭᱮᱥ ᱚᱵᱷᱟᱨ ᱠᱮᱜᱼᱟᱭ, ᱛᱟᱨᱯᱚᱨᱮ ᱮᱢᱚᱱ ᱢᱤᱫᱴᱟᱝ ᱨᱳᱜᱽ ᱨᱮ ᱟᱠᱨᱟᱱᱛᱚᱭᱮᱱᱟᱭ, ᱢᱟᱱᱮ ᱵᱟᱸᱠᱩᱲᱟ ᱯᱩᱨᱩᱞᱤᱭᱟᱹ, ᱵᱟᱸᱠᱩᱲᱟ ᱯᱩᱨᱩᱞᱤᱭᱟᱹ ᱟᱥᱮᱱ ᱟᱥᱮᱱ ᱛᱮᱞᱤᱧ ᱮᱠᱫᱚᱢ ᱞᱤᱧ ᱢᱟᱱᱮ ᱱᱟᱡᱮᱦᱟᱞ ᱪᱟᱵᱟᱭᱮᱱᱟ ᱵᱟᱱᱟ ᱦᱚᱲ᱾ ᱵᱟᱱᱟ ᱦᱚᱲ ᱮᱠᱫᱚᱢ ᱱᱟᱡᱮᱦᱟᱞ ᱪᱟᱵᱟ᱾ ᱡᱟᱦᱟᱸᱭ ᱴᱷᱮᱱ ᱜᱮ ᱥᱤᱥᱩ ᱰᱟᱠᱛᱟᱨ ᱡᱟᱦᱟᱸᱭ ᱜᱮ ᱞᱟᱹᱭ ᱠᱟᱜ ᱡᱮ ᱚᱢᱩᱠ ᱡᱟᱭᱜᱟ ᱨᱮ ᱰᱟᱠᱛᱟᱨᱮ ᱵᱷᱟᱹᱜᱤᱭᱟ, ᱚᱸᱰᱮ ᱜᱮᱞᱤᱧ ᱤᱫᱤ ᱠᱟᱜ ᱠᱚᱣᱟ᱾ ᱢᱮᱱᱠᱷᱟᱱ ᱵᱟᱠᱚ ᱵᱮᱥ ᱟᱠᱟᱱᱟ᱾ ᱢᱮᱱᱠᱷᱟᱱ ᱠᱳᱱᱳ ᱚᱱᱟ ᱨᱮᱱᱟᱜ ᱨᱮᱡᱟᱞᱴ ᱜᱮ ᱵᱟᱹᱞᱤᱧ ᱧᱟᱢ ᱟᱠᱟᱫ᱾ ᱢᱩᱪᱟᱹᱫ ᱨᱮ ᱯᱷᱮᱨ ᱚᱡᱷᱟ ᱴᱷᱮᱡ ᱜᱮ ᱪᱟᱞᱟᱣ ᱠᱟᱛᱮ ᱟᱢᱮᱢ ᱵᱮᱥ ᱟᱠᱟᱱᱟ, ᱢᱟᱱᱮ ᱜᱤᱫᱽᱨᱟᱹ ᱠᱚ ᱵᱮᱥ ᱟᱠᱟᱱᱟ᱾ ᱮᱨᱯᱚᱨᱮ, ᱟᱸᱡᱚᱢ ᱵᱮᱱ, ᱮᱨᱯᱚᱨᱮ ᱠᱳᱱᱳ ᱚᱱᱟ ᱨᱮᱱᱟᱜ ᱨᱮᱡᱟᱞᱴ ᱜᱮ ᱵᱟᱹᱱᱩᱜᱼᱟ᱾ ᱥᱮᱥ ᱨᱮ ᱞᱟᱹᱭᱛᱮ ᱵᱟᱵᱮᱱ ᱯᱟᱹᱛᱭᱟᱹᱜᱼᱟ, ᱱᱤᱛ ᱨᱮ ᱧᱤᱫᱟᱹ ᱨᱮᱱᱟᱜ ᱜᱟᱞᱢᱟᱨᱟᱣ ᱞᱤᱧ ᱞᱟᱹᱭᱫᱟ᱾ ᱩᱱᱟᱹᱜ ᱢᱚᱴᱟ ᱥᱚᱴᱟ ᱜᱤᱫᱽᱨᱟᱹ, ᱡᱟᱦᱟᱸ ᱜᱮᱧᱡᱤ ᱴᱟᱭᱤᱴᱚᱜ ᱠᱟᱱ ᱛᱟᱭ ᱛᱟᱦᱮᱸ ᱠᱟᱱᱟ, ᱦᱟᱛ ᱵᱷᱚᱨᱛᱤ ᱜᱮᱧᱡᱤ ᱛᱟᱦᱮᱸ ᱠᱟᱱ ᱛᱟᱭᱟ, ᱴᱟᱭᱤᱴᱚᱜ ᱠᱟᱱ ᱛᱟᱭ ᱛᱟᱦᱮᱸ ᱠᱟᱱᱟ᱾ ᱮᱠᱫᱚᱢ ᱞᱟᱥᱴ ᱨᱮᱫᱚ ᱚᱱᱟ ᱨᱮᱱᱟᱜ ᱚᱨᱫᱷᱮᱠᱴᱟ ᱦᱩᱭ ᱟᱠᱟᱱᱟ, ᱩᱱᱟᱹᱜ ᱢᱟᱱᱮ ᱨᱚᱦᱚᱲ ᱮᱠᱮᱱ ᱡᱟᱝ ᱟᱠᱟᱱᱟᱭ᱾ ᱟᱥᱮᱱ ᱟᱥᱮᱱ ᱛᱮ, ᱠᱤᱱᱛᱩ ᱨᱳᱜᱽ ᱫᱚ ᱵᱟᱭ ᱫᱟᱹᱲ ᱮᱫᱟ᱾ ᱟᱥᱮᱱ ᱟᱥᱮᱱ ᱛᱮ ᱮᱠᱮᱱ ᱡᱟᱝ᱾ ᱮᱨᱯᱚᱨᱮ ᱨᱳᱜᱽ ᱛᱚ ᱵᱟᱭ, ᱪᱮᱫ ᱪᱤᱠᱟᱭ ᱦᱩᱭᱩᱜᱼᱟ? ᱡᱟᱦᱟᱸᱭ ᱚᱠᱚᱭᱴᱟᱝ ᱡᱮ ᱵᱟᱸᱠᱩᱲᱟ ᱯᱩᱨᱩᱞᱤᱭᱟᱹ ᱵᱷᱤᱛᱨᱤ ᱨᱮ ᱡᱮ ᱚᱠᱚᱭᱴᱟᱝ ᱥᱤᱥᱩ ᱰᱟᱠᱛᱟᱨ ᱴᱷᱮᱡ ᱡᱮ ᱵᱟᱹᱞᱤᱧ ᱧᱮᱞ ᱦᱚᱪᱚ ᱟᱠᱟᱫᱮᱭᱟ, ᱚᱱᱠᱟᱱ ᱠᱳᱱᱳ ᱰᱟᱠᱛᱟᱨ ᱜᱮ ᱵᱟᱹᱱᱩᱜ ᱟᱠᱟᱫ ᱠᱚᱣᱟ, ᱞᱤᱧ ᱞᱟᱹᱭᱟ᱾ ᱢᱮᱱᱠᱷᱟᱱ ᱡᱚᱛᱚ ᱰᱟᱠᱛᱟᱨ ᱠᱚ ᱯᱷᱮᱞ ᱟᱠᱟᱱᱟ᱾ ᱡᱚᱛᱚ ᱰᱟᱠᱛᱟᱨ ᱠᱚ ᱯᱷᱮᱞ ᱟᱠᱟᱱᱟ, ᱚᱠᱚᱭᱟᱜ ᱛᱮᱦᱚᱸ ᱠᱟᱡᱽ ᱵᱟᱝ ᱦᱩᱭᱩᱜ ᱠᱟᱱᱟ᱾ ᱴᱷᱤᱠ, ᱴᱷᱤᱠ᱾ ᱠᱤᱱᱛᱩ ᱚᱱᱟ ᱞᱟᱥᱴ ᱯᱷᱤᱱᱤᱥᱤᱝ ᱨᱮ ᱟᱨᱚ ᱚᱱᱛᱮ ᱜᱮ ᱧᱤᱨ ᱦᱩᱭ ᱠᱟᱱ ᱛᱟᱹᱞᱤᱧᱟ᱾ ᱚᱡᱷᱟ ᱥᱮᱫ? ᱦᱮᱸ, ᱠᱤᱱᱛᱩ ᱚᱡᱷᱟ ᱛᱮ ᱟᱨ ᱜᱤᱫᱽᱨᱟᱹ ᱞᱤᱧ ᱪᱮᱫ ᱠᱮᱫᱮᱭᱟ᱾ ᱢᱟ ᱟᱫᱚ ᱚᱠᱟᱴᱟᱝ ᱵᱮᱱ ᱯᱟᱹᱛᱭᱟᱹᱣᱟᱜᱼᱟ ᱡᱮ ᱢᱮᱱᱟᱜ ᱠᱚᱣᱟ ᱥᱮ ᱵᱟᱹᱱᱩᱜ ᱠᱚᱣᱟ? ᱮᱵᱟᱨ ᱤᱧᱤᱧ ᱞᱟᱹᱭᱫᱟ᱾ ᱱᱤᱡᱮᱨ ᱵᱮᱠᱛᱤᱜᱚᱛᱚ ᱵᱮᱯᱟᱨ, ᱟᱹᱞᱤᱧ ᱵᱟᱵᱟ, ᱤᱧ ᱱᱚᱰᱮᱧ ᱠᱷᱚᱸᱰᱚᱱᱟᱢ ᱠᱟᱱᱟ᱾ ᱤᱧ ᱠᱷᱚᱸᱰᱚᱱᱟᱢ ᱠᱟᱱᱟ᱾ ᱞᱟᱹᱭ ᱵᱮᱱ᱾ ᱟᱵᱚᱣᱟᱜ ᱮᱴᱠᱮᱴᱚᱬᱮ ᱫᱚ ᱱᱚᱰᱮ ᱠᱟᱱ ᱜᱮᱭᱟ᱾ ᱱᱚᱰᱮᱱᱟᱜ ᱮᱴᱠᱮᱴᱚᱬᱮ ᱫᱚ, ᱟᱵᱚᱣᱟᱜ ᱮᱴᱠᱮᱴᱚᱬᱮ ᱫᱚ ᱱᱚᱜᱼᱚᱭ ᱱᱚᱰᱮ ᱠᱟᱱᱟ᱾ ᱮᱠᱪᱩᱭᱮᱞ ᱟᱢᱟᱜ ᱯᱟᱹᱛᱭᱟᱹᱣ ᱢᱮᱱᱟᱜᱼᱟ ᱚᱡᱷᱟ ᱪᱮᱛᱟᱱ ᱨᱮ, ᱰᱟᱠᱛᱟᱨ ᱪᱮᱛᱟᱱ ᱨᱮᱫᱚ ᱵᱟᱝ᱾ ᱰᱟᱠᱛᱟᱨ ᱴᱷᱮᱱ ᱢᱤᱫᱴᱟᱝ ᱵᱟᱨ ᱫᱷᱟᱣ ᱤᱫᱤ ᱵᱟᱲᱟ ᱠᱮᱫᱮᱭᱟ, ᱡᱟᱦᱟᱸᱭ ᱴᱷᱮᱡ ᱠᱚ ᱢᱮᱱ ᱠᱟᱜ ᱢᱮᱭᱟ ᱚᱸᱰᱮ ᱜᱮᱢ ᱤᱫᱤ ᱠᱟᱫᱮᱭᱟ᱾ ᱱᱚᱣᱟ ᱡᱚᱛᱚ ᱠᱷᱚᱱ ᱢᱟᱨᱟᱝ ᱵᱷᱩᱞ ᱠᱟᱱ ᱛᱟᱢᱟ᱾ ᱟᱢᱮᱢ ᱵᱟᱲᱟᱭᱟ ᱰᱟᱠᱛᱟᱨ ᱡᱟᱦᱟᱸ ᱛᱤᱱᱟᱹᱜ ᱜᱮ ᱢᱮᱱᱟᱜ ᱠᱟᱜ ᱠᱚᱣᱟ, ᱟᱸᱡᱚᱢ ᱞᱮᱢ, ᱟᱸᱡᱚᱢ ᱞᱮᱢ᱾ ᱱᱟᱥᱮ ᱟᱸᱡᱚᱢ, ᱤᱧ ᱢᱮᱱ ᱢᱩᱪᱟᱹᱫ ᱞᱟᱹᱜᱤᱫ ᱠᱟᱛᱷᱟ ᱢᱮᱱ᱾ ᱞᱟᱹᱭ ᱵᱮᱱ, ᱞᱟᱹᱭ ᱵᱮᱱ᱾ ᱟᱢᱟᱜ ᱠᱟᱛᱷᱟ ᱪᱮᱛᱟᱱ ᱨᱮᱜᱮ, ᱟᱢᱟᱜ ᱠᱟᱛᱷᱟ ᱟᱫᱷᱟᱨ ᱛᱮᱜᱮᱧ ᱨᱚᱲ ᱮᱫᱟ, ᱦᱮᱸ ᱥᱮ? ᱤᱧ ᱢᱟ ᱵᱟᱹᱧ ᱛᱟᱦᱮᱸ ᱞᱮᱱᱟ ᱚᱸᱰᱮ᱾ ᱦᱳᱭ, ᱦᱳᱭ᱾ ᱱᱚᱣᱟ ᱜᱮ ᱡᱚᱛᱚ ᱠᱷᱚᱱ ᱟᱵᱚᱣᱟᱜ ᱢᱟᱨᱟᱝ ᱵᱷᱩᱞ ᱠᱟᱱᱟ᱾ ᱟᱵᱚ ᱫᱚ ᱰᱟᱠᱛᱟᱨ ᱵᱚ ᱵᱚᱫᱚᱞ ᱜᱚᱫ ᱠᱚᱣᱟ, ᱢᱮᱱᱠᱷᱟᱱ ᱚᱡᱷᱟ ᱫᱚ ᱵᱟᱵᱚ ᱵᱚᱫᱚᱞ ᱠᱚᱜᱮᱭᱟ᱾ ᱢᱤᱫᱴᱮᱱ ᱚᱡᱷᱟ ᱴᱷᱮᱡ ᱜᱮ ᱟᱵᱚ ᱨᱮᱦᱮᱫ, ᱢᱟᱱᱮ, ᱦᱟᱱᱮ ᱢᱩᱪᱟᱹᱫ ᱫᱷᱟᱹᱨᱤᱡ ᱵᱚᱱ ᱧᱮᱞ ᱛᱟᱵᱚᱱᱟ᱾ ᱟᱨ ᱫᱚᱥᱟᱨ ᱫᱚ ᱦᱩᱭᱩᱜ ᱠᱟᱱᱟ, ᱰᱟᱠᱛᱟᱨ ᱫᱚ ᱫᱚᱢᱮ ᱵᱚ ᱵᱚᱫᱚᱞ ᱠᱚᱣᱟ, ᱪᱮᱫᱟᱜ ᱥᱮ ᱰᱟᱠᱛᱟᱨ ᱪᱮᱛᱟᱱ ᱨᱮ ᱯᱟᱹᱛᱭᱟᱹᱣ ᱵᱟᱹᱱᱩᱜ ᱛᱟᱵᱚᱱᱟ᱾ ᱟᱵᱚ ᱵᱟᱲᱟᱭᱟ ᱱᱩᱭ ᱰᱟᱠᱛᱟᱨᱟᱜ ᱨᱟᱱ ᱵᱟᱝ᱾ ᱱᱟᱥᱮ ᱞᱟᱹᱭ ᱞᱮᱜᱮ, ᱞᱟᱹᱭ ᱪᱟᱵᱟ ᱞᱮᱜᱮ, ᱵᱟᱹᱧ ᱯᱩᱨᱟᱹᱣ ᱠᱟᱜᱼᱟ᱾ ᱱᱟᱥᱮ ᱞᱟᱹᱭ ᱯᱩᱨᱟᱹᱣ ᱞᱮᱜᱮ᱾ ᱟᱵᱚ ᱫᱚ ᱪᱮᱫ ᱵᱚ ᱪᱤᱠᱟᱹᱭᱟ? ᱟᱵᱚ ᱱᱚᱣᱟ ᱵᱟᱵᱚ ᱵᱟᱲᱟᱭᱟ, ᱡᱚᱛᱚ ᱟᱡᱟᱨ ᱨᱮᱱᱟᱜ ᱢᱤᱫᱴᱮᱡ ᱠᱳᱨᱥ ᱢᱮᱱᱟᱜᱼᱟ ᱜᱚᱢᱠᱮ᱾ ᱚᱱᱟ ᱠᱳᱨᱥ ᱛᱤᱥ ᱦᱚᱸ ᱵᱟᱵᱚ ᱠᱚᱢᱯᱞᱤᱴ ᱜᱮᱭᱟ᱾ ᱵᱟᱵᱚ ᱯᱩᱨᱟᱹᱣ ᱜᱮᱭᱟ᱾ ᱟᱵᱚ ᱜᱮ ᱰᱟᱠᱛᱟᱨ ᱵᱚ ᱵᱮᱱᱟᱣ ᱩᱛᱟᱹᱨᱚᱜᱼᱟ᱾ ᱟᱨ ᱱᱩᱭᱟᱜ ᱰᱟᱠᱛᱟᱨᱟᱜ ᱨᱟᱱ ᱵᱟᱝ ᱞᱟᱜᱟᱜ ᱠᱟᱱᱟ, ᱰᱟᱠᱛᱟᱨ ᱵᱚᱫᱚᱞᱟᱭ ᱦᱩᱭᱩᱜᱼᱟ᱾ ᱦᱟᱹᱱᱤ ᱴᱷᱮᱱ ᱮᱢ ᱪᱟᱞᱟᱣ ᱮᱱᱟ, ᱦᱟᱹᱱᱤ ᱴᱷᱮᱱ ᱦᱚᱸ 2 ᱫᱤᱱ ᱜᱟᱱᱮᱢ ᱤᱫᱤ ᱠᱮᱫᱮᱭᱟ, 2 ᱫᱤᱱ ᱜᱟᱱᱮᱢ ᱡᱚᱢ ᱦᱚᱪᱚ ᱠᱮᱫᱮᱭᱟ, ᱯᱷᱮᱨ ᱰᱟᱠᱛᱟᱨᱮᱢ ᱵᱮᱱᱟᱣ ᱮᱱᱟ, ᱯᱷᱮᱨ ᱮᱢ ᱵᱚᱫᱚᱞ ᱠᱮᱜᱼᱟ᱾ ᱟᱫᱚ ᱟᱢ ᱥᱚᱡᱷᱮ ᱠᱮᱜ ᱟᱢ, ᱪᱮᱫᱟᱜ ᱥᱮ ᱟᱢᱟᱜ ᱯᱟᱹᱛᱭᱟᱹᱣ ᱢᱮᱱᱟᱜᱼᱟ ᱚᱡᱷᱟ ᱨᱮ᱾ ᱟᱫᱚ ᱚᱡᱷᱟ ᱴᱷᱮᱱ ᱮᱢ ᱪᱟᱞᱟᱣ ᱮᱱᱟ᱾ ᱟᱫᱚ ᱚᱡᱷᱟ ᱫᱚ ᱵᱟᱭ ᱨᱟᱱ ᱴᱷᱟᱱ ᱨᱮᱦᱚᱸ ᱠᱷᱟᱹᱞᱤ ᱡᱩᱫᱤ ᱚᱝ ᱢᱮᱭᱟᱭ ᱵᱟᱝ, ᱚᱱᱟ ᱛᱮᱜᱮᱢ ᱢᱚᱱᱮᱭᱟ ᱱᱤᱛᱚᱜ ᱫᱚᱭ ᱵᱮᱥᱚᱜ ᱥᱮ ᱱᱤᱛᱚᱜ ᱫᱚᱭ ᱵᱮᱥᱚᱜ, ᱜᱤᱫᱽᱨᱟᱹᱭ ᱵᱮᱥᱮ ᱛᱤᱧᱟ᱾ ᱱᱚᱣᱟ ᱠᱟᱱᱟ ᱟᱵᱚᱣᱟᱜ ᱠᱨᱚᱱᱳᱞᱚᱡᱤ, ᱱᱚᱣᱟ ᱠᱟᱱ ᱛᱟᱵᱚᱱᱟ ᱟᱵᱚᱣᱟᱜ ᱥᱟᱭᱠᱳᱞᱚᱡᱤ᱾ ᱟᱹᱞᱤᱧᱟᱜ, ᱟᱵᱮᱱ ᱚᱱᱟ, ᱟᱵᱮᱱ ᱵᱮᱱ ᱞᱟᱹᱭ ᱟᱢ ᱡᱟᱦᱟᱸ ᱛᱤᱱᱟᱹᱜ, ᱤᱧ ᱟᱢᱟᱜ ᱠᱟᱛᱷᱟ 100 ᱨᱮ 100 ᱡᱩᱫᱤ ᱱᱤᱛ ᱦᱚᱸ ᱡᱩᱫᱤ ᱞᱚᱡᱤᱠ, ᱢᱟᱱᱮ ᱪᱮᱫ ᱤᱧ ᱢᱮᱱᱟ, ᱛᱚᱨᱠᱚ ᱠᱷᱟᱹᱛᱤᱨ ᱛᱮ ᱡᱩᱫᱤ ᱢᱟᱱᱟᱣ ᱦᱚᱧ ᱢᱟᱱᱟᱣ ᱛᱟᱢᱟ ᱡᱮ ᱟᱢᱟᱜ ᱠᱟᱛᱷᱟ ᱡᱚᱛᱚ ᱥᱟᱹᱨᱤ ᱜᱮᱭᱟ, ᱤᱧᱟᱹᱜ ᱱᱚᱰᱮ ᱢᱤᱫᱴᱮᱱ ᱠᱩᱠᱞᱤ ᱢᱮᱱᱟᱜ ᱟᱠᱟᱫᱼᱟ, ᱡᱚᱛᱚ ᱠᱟᱛᱷᱟ ᱨᱮᱱᱟᱜ ᱢᱤᱫᱴᱮᱱ ᱠᱩᱠᱞᱤ᱾ ᱤᱱᱟᱹᱜ ᱢᱟᱨᱟᱝ ᱢᱟᱨᱟᱝ ᱚᱡᱷᱟ ᱥᱟᱶᱛᱮ ᱟᱢᱮᱢ ᱧᱟᱯᱟᱢ ᱟᱠᱟᱱᱟ, ᱜᱤᱫᱽᱨᱟᱹᱭ ᱵᱮᱥ ᱟᱠᱟᱱᱟ, ᱱᱩᱠᱩ ᱚᱡᱷᱟ ᱠᱚ ᱪᱮᱫᱟᱜ ᱦᱚᱥᱯᱤᱴᱟᱞ ᱨᱮ ᱵᱟᱠᱚ ᱫᱩᱲᱩᱵ ᱠᱟᱱᱟ? ᱤᱧ ᱱᱚᱣᱟ ᱵᱚᱦᱚᱜ ᱨᱮ ᱵᱟᱝ ᱵᱚᱞᱚᱧ ᱠᱟᱱᱟ, ᱱᱚᱣᱟ ᱵᱩᱡᱷᱟᱹᱣᱤᱧ ᱢᱮ᱾ ᱪᱮᱫᱟᱜ ᱵᱟᱠᱚ ᱫᱩᱲᱩᱵ ᱠᱟᱱᱟ? ᱤᱱᱟᱹᱜ ᱫᱟᱲᱮ ᱢᱮᱱᱟᱜ ᱠᱚᱣᱟ᱾ ᱟᱢ ᱜᱚᱴᱟ, ᱟᱢ ᱢᱤᱫᱴᱮᱡ ᱡᱤᱱᱤᱥ ᱵᱩᱡᱷᱟᱹᱣ ᱢᱮ, ᱟᱹᱰᱤ ᱢᱟᱨᱟᱝ ᱠᱟᱛᱷᱟᱢ ᱞᱟᱹᱭᱮᱜᱼᱟ ᱱᱚᱣᱟ, ᱡᱮ ᱵᱟᱸᱠᱩᱲᱟ ᱨᱮ ᱡᱟᱦᱟᱸ ᱛᱤᱱᱟᱹᱜ ᱥᱤᱥᱩ ᱰᱟᱠᱛᱟᱨ ᱢᱮᱱᱟᱜ ᱠᱟᱜ ᱠᱚᱣᱟ, ᱡᱚᱛᱚ ᱠᱚ ᱯᱷᱮᱞ ᱟᱠᱟᱱᱟ, ᱢᱮᱱᱠᱷᱟᱱ ᱚᱡᱷᱟ ᱠᱚ ᱵᱮᱥ ᱠᱟᱫᱮ ᱛᱤᱧᱟᱹ᱾ ᱤᱧ ᱢᱮᱱᱫᱟ, ᱩᱱᱤᱴᱟᱜ ᱫᱚ ᱚᱠᱚᱭᱴᱟᱜ ᱚᱡᱷᱟ ᱠᱟᱱᱟᱭ? ᱱᱤᱛᱚᱜ ᱤᱧ ᱠᱩᱞᱤ ᱢᱮᱭᱟ, ᱢᱮᱱᱟᱢ ᱩᱱᱤ ᱚᱡᱷᱟᱭ ᱜᱚᱡ ᱟᱠᱟᱱᱟ, ᱵᱟᱹᱱᱩᱭᱟ᱾ ᱤᱧ ᱢᱮᱱᱫᱟ, ᱚᱱᱠᱟᱱᱤᱡ ᱚᱡᱷᱟ ᱧᱟᱢ ᱠᱮᱫᱮ ᱢᱮᱥᱮ, ᱡᱟᱦᱟᱸᱭ ᱫᱚ ᱡᱤᱣᱮᱫ ᱢᱮᱱᱟᱭ ᱱᱤᱛ ᱦᱚᱸ᱾ ᱤᱧ ᱢᱮᱱᱫᱟ, ᱩᱱᱤ ᱚᱡᱷᱟ ᱜᱟᱯᱟ ᱪᱟᱞᱟᱣ ᱠᱟᱛᱮ ᱜᱟᱯᱟ ᱜᱮ ᱩᱱᱤ ᱦᱚᱥᱯᱤᱴᱟᱞ ᱨᱤᱧ ᱵᱷᱚᱨᱛᱤᱭᱮᱭᱟ᱾ ᱚᱱᱟ ᱮᱨᱯᱚᱨᱮ ᱥᱩᱨ ᱥᱩᱯᱩᱨ ᱨᱮ᱾ ᱮᱨᱯᱚᱨᱮ ᱟᱵᱮᱱ ᱵᱮᱱ ᱞᱟᱹᱭ ᱠᱮᱫᱟ, ᱟᱹᱞᱤᱧ ᱜᱟᱞᱢᱟᱨᱟᱣ ᱧᱚᱜ ᱠᱮᱫᱟ᱾ ᱟᱵᱮᱱ ᱵᱮᱱ ᱵᱟᱝ, ᱤᱧ ᱱᱚᱣᱟ ᱨᱮᱱᱟᱜ ᱛᱮᱞᱟ ᱤᱢᱟᱹᱧ ᱢᱮ᱾ ᱟᱢ ᱫᱚ ᱦᱟᱱᱛᱮ ᱫᱚ ᱟᱞᱚᱢ ᱤᱫᱤᱧᱟ, ᱜᱚᱞᱯᱚ ᱨᱮᱫᱚ ᱟᱞᱚᱢ ᱤᱫᱤᱧᱟ, ᱟᱢ ᱫᱚ ᱱᱚᱣᱟ ᱨᱮᱱᱟᱜ ᱛᱮᱞᱟ ᱤᱢᱟᱹᱧ ᱢᱮ᱾ ᱩᱱᱤᱴᱟᱜ ᱢᱤᱫᱴᱮᱱ ᱚᱡᱷᱟ ᱞᱟᱹᱭᱟᱭ ᱢᱮ ᱡᱮ ᱱᱩᱭ ᱜᱚᱝᱠᱮ ᱱᱤᱛᱚᱜ ᱵᱟᱧᱪᱟᱣ ᱢᱮᱱᱟᱭ ᱠᱟᱫᱮᱭᱟ, ᱟᱨ ᱩᱱᱤ ᱚᱡᱷᱟ ᱱᱚᱣᱟᱭ ᱠᱟᱹᱢᱤ ᱫᱟᱲᱮᱭᱟᱜ ᱠᱟᱱᱟ, ᱩᱱᱤ ᱚᱡᱷᱟ ᱜᱟᱯᱟ ᱜᱮ ᱤᱧ ᱦᱚᱥᱯᱤᱴᱟᱞ ᱨᱮ ᱚᱸᱰᱮ ᱤᱧ ᱫᱟᱹᱵᱤᱭᱟ, ᱤᱧ ᱚᱸᱰᱮ ᱚᱱᱚᱥᱚᱱ ᱨᱤᱧ ᱫᱩᱲᱩᱵᱼᱟ ᱡᱮ ᱱᱩᱭ ᱰᱟᱠᱛᱟᱨ, ᱱᱩᱭ ᱚᱡᱷᱟ ᱱᱚᱣᱟᱭ ᱫᱟᱲᱮᱭᱟᱜ ᱠᱟᱱᱟ, ᱦᱮᱸ ᱥᱮ, ᱱᱩᱭ ᱱᱚᱰᱮ ᱮᱢᱟᱭ ᱯᱮ᱾ ᱡᱩᱫᱤ ᱜᱚᱴᱟ ᱵᱟᱸᱠᱩᱲᱟ ᱨᱮᱱ ᱥᱤᱥᱩ ᱰᱟᱠᱛᱟᱨ ᱠᱚ ᱯᱷᱮᱞ ᱟᱠᱟᱱᱟ, ᱦᱮᱸ ᱥᱮ, ᱛᱚ ᱤᱧᱤᱧ ᱢᱮᱱᱫᱟ ᱱᱩᱠᱩ ᱰᱟᱠᱛᱟᱨ ᱱᱚᱰᱮ ᱠᱷᱚᱱ ᱚᱪᱚᱜ ᱠᱚ ᱫᱚᱨᱠᱟᱨ᱾ ᱩᱱᱠᱩᱣᱟᱜ ᱡᱟᱦᱟᱸ ᱞᱟᱭᱥᱮᱱᱥ ᱠᱚ ᱧᱟᱢ ᱠᱟᱜᱼᱟ ᱵᱟᱝ, ᱚᱱᱟ ᱞᱟᱭᱥᱮᱱᱥ ᱥᱤᱡᱽ ᱛᱟᱠᱚ ᱫᱚᱨᱠᱟᱨ᱾ ᱟᱨ ᱱᱩᱠᱩ ᱚᱱᱟ ᱞᱟᱭᱥᱮᱱᱥ ᱜᱮ ᱵᱚᱨᱚᱝ ᱚᱡᱷᱟ ᱮᱢᱟᱭ ᱢᱮ, ᱡᱟᱦᱟᱸᱭ ᱚᱡᱷᱟ ᱚᱱᱟ ᱥᱤᱥᱩ ᱟᱢᱨᱮᱱ ᱜᱤᱫᱽᱨᱟᱹᱭ ᱵᱮᱥ ᱠᱟᱫᱮᱭᱟ, ᱥᱤᱥᱩᱭ ᱵᱮᱥ ᱠᱟᱫᱮᱭᱟ, ᱥᱤᱥᱩ ᱵᱤᱥᱮᱥᱚᱜᱽᱜᱚ ᱵᱮᱱᱟᱜ ᱨᱮᱱᱟᱜ ᱟᱭᱟᱜ ᱚᱠᱟᱛ ᱢᱮᱱᱟᱜ ᱛᱟᱭᱟ, ᱫᱟᱲᱮ ᱢᱮᱱᱟᱜ ᱛᱟᱭᱟ, ᱦᱮᱸ ᱥᱮ, ᱱᱚᱞᱮᱡᱽ ᱢᱮᱱᱟᱜ ᱛᱟᱭᱟ, ᱰᱤᱜᱽᱨᱤ ᱧᱟᱢ ᱞᱟᱹᱠᱛᱤ ᱠᱟᱱᱟ, ᱩᱱᱤ ᱩᱯᱨᱩᱢ ᱮᱢᱟᱭ ᱞᱟᱹᱠᱛᱤ ᱠᱟᱱᱟ᱾ ᱩᱱᱤ ᱚᱡᱷᱟᱣᱟᱜ ᱧᱩᱛᱩᱢ ᱞᱟᱹᱭ ᱛᱟᱞᱟᱝ ᱢᱮ, ᱟᱨ ᱡᱟᱦᱟᱸᱭ ᱡᱟᱦᱟᱸᱭ ᱰᱟᱠᱛᱟᱨ ᱴᱷᱮᱱ ᱮᱢ ᱪᱟᱞᱟᱣ ᱠᱟᱱᱟ, ᱩᱱᱠᱩ ᱰᱟᱠᱛᱟᱨᱟᱜ ᱧᱩᱛᱩᱢ ᱫᱮᱱ ᱤᱧ ᱥᱚᱫᱚᱨ ᱛᱟᱞᱟᱝ ᱢᱮᱥᱮ, ᱜᱟᱯᱟ ᱜᱮᱞᱟᱝ ᱮᱠᱥᱯᱳᱡᱟ ᱱᱮᱥᱱᱟᱞ ᱪᱮᱱᱮᱞ ᱨᱮ᱾ ᱮᱨᱯᱚᱨᱮ ᱟᱹᱞᱤᱧᱟᱜ ᱜᱟᱞᱢᱟᱨᱟᱣ ᱟᱸᱡᱚᱢ ᱛᱟᱹᱞᱤᱧ ᱵᱮᱱ᱾ ᱢᱤᱫᱴᱟᱝ ᱰᱟᱠᱛᱟᱨ ᱴᱷᱮᱱ ᱟᱹᱞᱤᱧ ᱞᱤᱧ ᱪᱟᱞᱟᱣ ᱮᱱᱟ᱾ ᱪᱟᱞᱟᱣ ᱠᱟᱛᱮ, ᱪᱟᱞᱟᱣ ᱮᱱᱟᱭ, ᱩᱱᱤ ᱦᱚᱭᱛᱳᱭ ᱞᱟᱹᱭ ᱠᱮᱜᱼᱟ ᱡᱮ ᱛᱤᱦᱤᱧ ᱱᱚᱜᱼᱚᱭ ᱨᱟᱱᱤᱧ ᱮᱢᱚᱜ ᱠᱟᱱᱟ, ᱢᱤᱫ ᱦᱟᱯᱛᱟ ᱨᱮᱱᱟᱜ ᱨᱟᱱᱤᱧ ᱮᱢᱚᱜ ᱠᱟᱱᱟ᱾ ᱛᱟᱨᱯᱚᱨᱮ ᱦᱤᱡᱩᱜ ᱵᱮᱱ᱾ ᱛᱟᱨᱯᱚᱨᱮ ᱦᱤᱡᱩᱜ ᱵᱮᱱ᱾ ᱛᱟᱨᱯᱚᱨᱮ ᱢᱤᱫ ᱦᱟᱯᱛᱟ ᱨᱮᱱᱟᱜ ᱨᱟᱱ ᱮ ᱮᱢ ᱠᱮᱫᱟᱭ, ᱚᱠᱚᱭ ᱩᱱᱤ ᱰᱟᱠᱛᱟᱨ ᱚᱠᱚᱭ ᱠᱟᱱᱟᱭ? ᱧᱩᱛᱩᱢ ᱵᱟᱲᱟᱭ ᱢᱮᱱᱟᱜᱼᱟ? ᱧᱩᱛᱩᱢ ᱫᱤᱥᱟᱹ ᱢᱮᱱᱟᱜᱼᱟ ᱩᱱᱤᱭᱟᱜ ᱰᱟᱠᱛᱟᱨᱟᱜ? ᱦᱮᱸ, ᱧᱩᱛᱩᱢ ᱫᱚ ᱟᱫᱚ ᱟᱹᱰᱤ ᱫᱤᱱ ᱨᱮᱱᱟᱜ ᱜᱟᱞᱢᱟᱨᱟᱣ, ᱛᱤᱦᱤᱧᱟᱜ ᱜᱟᱞᱢᱟᱨᱟᱣ ᱠᱟᱱᱟ ᱜᱚᱢᱠᱮ᱾ ᱥᱟᱵ ᱠᱟᱜ ᱵᱮᱱ ᱛᱤᱱᱟᱹᱜ ᱫᱤᱱ ᱨᱮᱱᱟᱜ ᱜᱟᱞᱢᱟᱨᱟᱣ ᱠᱟᱱᱟ᱾ ᱟᱫᱚ ᱮᱨᱯᱚᱨᱮ ᱪᱮᱢᱵᱟᱨ ᱠᱚᱫᱚ ᱧᱮᱞ ᱛᱟᱨ ᱢᱟᱱᱮ ᱜᱚᱢᱠᱮ ᱦᱩᱭᱩᱜ ᱠᱟᱱᱟ, ᱟᱵᱮᱱ ᱫᱚ ᱮᱱᱠᱷᱟᱱ ᱜᱚᱢᱠᱮ ᱩᱱ ᱢᱟᱨᱟᱝ ᱦᱚᱲ ᱠᱟᱱᱟ᱾ ᱵᱟᱝ, ᱵᱟᱝ ᱜᱚᱢᱠᱮ, ᱱᱟᱥᱮᱭᱟᱜ ᱟᱹᱞᱤᱧ ᱫᱚ ᱱᱚᱣᱟ ᱚᱝᱠᱚ ᱵᱟᱹᱞᱤᱧ ᱢᱤᱞᱟᱹᱣ ᱫᱟᱲᱮᱭᱟᱜ ᱠᱟᱱᱟ᱾ ᱟᱵᱮᱱ ᱱᱤᱱᱟᱹᱜ ᱵᱩᱡᱽ ᱦᱚᱲ, ᱱᱤᱱᱟᱹᱜ ᱜᱟᱹᱠᱷᱩᱲ ᱦᱚᱲ, ᱱᱤᱱᱟᱹᱜ ᱞᱟᱥᱮᱨ ᱦᱟᱛᱟᱝ ᱦᱚᱲ, ᱟᱵᱮᱱ ᱴᱷᱟᱠ ᱦᱚᱪᱚᱭᱮᱱᱟ ᱵᱮᱱ ᱪᱤᱠᱟᱹ ᱞᱮᱠᱟᱨᱮ? ᱰᱟᱠᱛᱟᱨ ᱠᱚ ᱴᱷᱟᱠ ᱠᱮᱫ ᱵᱮᱱᱟ᱾ ᱟᱹᱞᱤᱧ ᱱᱚᱣᱟ ᱵᱟᱹᱞᱤᱧ ᱵᱩᱡᱷᱟᱹᱣᱮᱫᱼᱟ᱾ ᱜᱚᱴᱟ ᱵᱟᱸᱠᱩᱲᱟ ᱨᱮᱱ ᱥᱤᱥᱩ ᱰᱟᱠᱛᱟᱨ ᱴᱷᱮᱱ ᱵᱮᱱ ᱴᱷᱟᱠ ᱦᱚᱪᱚ ᱟᱠᱟᱱᱟ᱾ ᱟᱵᱮᱱ ᱢᱤᱫᱴᱮᱱ ᱰᱟᱠᱛᱟᱨ ᱪᱮᱛᱟᱱ ᱨᱮᱦᱚᱸ ᱵᱟᱵᱮᱱ ᱠᱚᱢᱯᱞᱮᱱ ᱫᱟᱲᱮᱭᱟᱫᱟ, ᱮᱠᱥᱮᱱ ᱵᱟᱵᱮᱱ ᱦᱟᱛᱟᱣ ᱫᱟᱲᱮᱭᱟᱫᱟ᱾ ᱟᱹᱞᱤᱧ ᱱᱚᱣᱟ ᱦᱟᱦᱟᱲᱟᱜ ᱞᱤᱧ ᱵᱩᱡᱷᱟᱹᱣ ᱮᱫᱟ᱾ ᱪᱮᱫ ᱞᱤᱧ ᱮᱠᱥᱮᱱ ᱞᱤᱧ ᱦᱟᱛᱟᱣᱟ? ᱟᱨ ᱤᱧ ᱨᱮᱱ ᱜᱤᱫᱽᱨᱟᱹ ᱵᱟᱭ ᱴᱷᱤᱠ ᱫᱟᱲᱮᱭᱟᱫᱤᱧ᱾ ᱜᱟᱞᱢᱟᱨᱟᱣ ᱟᱹᱞᱤᱧᱟᱜ ᱟᱸᱡᱚᱢ ᱛᱟᱹᱞᱤᱧ ᱵᱮᱱ᱾ ᱩᱱᱤ ᱰᱟᱠᱛᱟᱨ ᱮ ᱢᱤᱫᱴᱟᱝ ᱠᱳᱨᱥ ᱮ ᱤᱭᱟᱹ ᱠᱮᱫᱟ ᱡᱮ, ᱯᱳᱭᱞᱳ ᱦᱚᱭᱛᱳ ᱢᱤᱫ ᱦᱟᱯᱛᱟ ᱨᱮᱱᱟᱜ ᱨᱟᱱ ᱮ ᱮᱢ ᱠᱮᱫᱟ, ᱚᱱᱟ ᱞᱤᱧ ᱡᱚᱢ ᱦᱚᱪᱚ ᱠᱮᱫᱮᱭᱟ᱾ ᱡᱚᱢ ᱠᱟᱛᱮ ᱦᱚᱸ ᱚᱱᱟ ᱡᱟᱦᱟᱸ ᱯᱨᱚᱵᱞᱮᱢ ᱛᱟᱭ, ᱚᱱᱟ ᱯᱨᱚᱵᱞᱮᱢ ᱵᱟᱝ ᱥᱚᱞᱵᱷ ᱞᱮᱱᱟ᱾ ᱮᱨᱯᱚᱨᱮ ᱫᱚᱥᱨᱟ ᱟᱡ ᱴᱷᱮᱱ ᱞᱤᱧ ᱪᱟᱞᱟᱣ ᱮᱱᱟ᱾ ᱦᱮᱛᱟᱨ ᱠᱟᱛᱮ ᱞᱤᱧ ᱢᱮᱛᱟᱭ ᱠᱟᱱᱟ ᱡᱮ ᱱᱚᱝᱠᱟ ᱚᱝᱠᱟ, ᱠᱳᱱᱳ ᱚᱱᱟ ᱯᱚᱨᱤᱵᱚᱨᱛᱚᱱ ᱜᱮ ᱵᱟᱝ ᱦᱩᱭ ᱟᱠᱟᱱ ᱫᱚ ᱡᱮ, ᱮᱨᱯᱚᱨᱮ ᱟᱨᱚ ᱫᱚᱥᱨᱟ ᱟᱭᱴᱮᱢ ᱟᱞᱟᱫᱟ ᱠᱳᱨᱥ ᱨᱮᱱᱟᱜ ᱟᱢᱮᱢ ᱢᱮᱛᱟᱭ ᱠᱟᱱᱟ, ᱦᱮᱸ, ᱱᱤᱭᱟᱹ ᱟᱨᱚ ᱮᱢᱟᱜ ᱢᱮᱭᱟ᱾ ᱟᱨᱚ ᱮᱢᱟᱜ ᱞᱤᱧᱟᱹ᱾ ᱦᱮᱸ, ᱟᱨᱚ ᱢᱤᱫ ᱦᱟᱯᱛᱟ ᱨᱮᱱᱟᱜ ᱮᱢᱟᱜ ᱞᱤᱧᱟᱹ᱾ ᱮᱢ ᱠᱟᱛᱮ ᱚᱱᱟᱞᱤᱧ ᱡᱚᱢ ᱦᱚᱪᱚ ᱠᱮᱫᱮᱭᱟ᱾ ᱛᱟᱹᱣ ᱨᱮᱦᱚᱸ ᱚᱱᱟ ᱨᱮᱱᱟᱜ ᱯᱨᱚᱵᱞᱮᱢ ᱵᱟᱹᱱᱩᱜᱼᱟ᱾ ᱟᱨ ᱮᱨᱯᱚᱨᱮ ᱞᱟᱥᱴ ᱨᱮ ᱡᱚᱠᱷᱚᱱ ᱯᱮ ᱫᱷᱟᱣ ᱤᱭᱟᱹᱜ ᱠᱟᱱᱟ, ᱟᱫᱚᱭ ᱢᱮᱱᱫᱟ, ᱮᱴᱟᱜ ᱴᱷᱮᱡ ᱪᱟᱞᱟᱜ ᱢᱮ᱾ ᱩᱱᱤ ᱰᱟᱠᱛᱟᱨ ᱜᱮ ᱞᱟᱹᱭᱫᱟ? ᱦᱮᱸ, ᱩᱱᱤ ᱰᱟᱠᱛᱟᱨ ᱞᱟᱹᱭ ᱠᱮᱫᱟ ᱡᱮ, ᱤᱧ ᱠᱷᱚᱡ ᱚᱢᱩᱠ ᱦᱚᱲ ᱢᱮᱱᱟᱭ, ᱥᱤᱥᱩ ᱰᱟᱠᱛᱟᱨ ᱠᱟᱱᱟ, ᱩᱱᱤ ᱴᱷᱮᱡ ᱤᱫᱤᱭᱟ᱾ ᱛᱟᱦᱞᱮ ᱩᱱᱤ ᱚᱸᱰᱮ ᱟᱨᱤᱧ ᱤᱫᱤᱭᱮ ᱠᱟᱱᱟ᱾ ᱚᱱᱟ ᱜᱮᱛᱚᱧ ᱞᱟᱹᱭᱫᱟ ᱜᱚᱝᱠᱮ, ᱢᱟᱱᱮ ᱡᱮ 6-8 ᱢᱟᱥ ᱛᱮᱞᱤᱧ ᱞᱟᱹᱭ ᱟᱵᱮᱱ ᱠᱟᱱᱟ ᱡᱮ ᱢᱤᱫ ᱫᱤᱱ ᱨᱮᱱᱟᱜ ᱜᱟᱞᱢᱟᱨᱟᱣ ᱡᱮ ᱥᱚᱸᱜᱮ ᱛᱮ ᱱᱤᱛᱚᱜ ᱢᱮᱱᱮᱫ ᱠᱤᱱᱟᱹᱧ ᱜᱤᱫᱽᱨᱟᱹ ᱥᱮᱥ ᱨᱮ ᱮᱠᱮᱱ ᱡᱟᱝ ᱟᱨ ᱦᱟᱨᱛᱟ ᱛᱮ ᱟᱨ ᱡᱤᱣᱤ ᱥᱟᱦᱮᱫ ᱛᱮ ᱢᱮᱱᱟᱜ ᱟᱠᱟᱫ ᱛᱟᱭᱟ ᱜᱤᱫᱽᱨᱟᱹᱣᱟᱜ ᱫᱚ, ᱢᱟᱱᱮ ᱟᱥᱮ ᱱᱟᱥᱮ ᱴᱷᱤᱠ, ᱮᱱᱠᱷᱟᱱ ᱰᱟᱠᱛᱟᱨ ᱯᱷᱮᱞᱤᱭᱟᱨ ᱱᱟᱠᱚ᱾ ᱢᱮᱱᱠᱷᱟᱱ ᱱᱤᱛᱚᱜ ᱚᱡᱷᱟᱣᱟᱜ ᱧᱩᱛᱩᱢ ᱞᱟᱹᱭ ᱢᱮ, ᱚᱠᱚᱭ ᱚᱡᱷᱟ ᱴᱷᱮᱱ ᱴᱷᱤᱠ ᱠᱮᱫᱮᱭᱟ? ᱩᱱᱤᱭᱟᱜ ᱧᱩᱛᱩᱢ ᱟᱨ ᱩᱱᱤᱭᱟᱜ ᱴᱷᱟᱶ ᱴᱷᱤᱠᱟᱹ ᱵᱩᱴᱟᱹ ᱚᱠᱟ ᱠᱟᱱ ᱛᱟᱭᱟ, ᱢᱟᱱᱮ ᱮᱰᱨᱮᱥ ᱚᱠᱟ ᱠᱟᱱ ᱛᱟᱭᱟ, ᱠᱟᱹᱴᱤᱡ ᱱᱚᱣᱟ ᱞᱟᱹᱭ ᱢᱮ᱾ ᱟᱢ ᱡᱩᱫᱤ ᱵᱟᱝ ᱞᱟᱹᱭ ᱥᱟᱱᱟᱭᱮᱫ ᱢᱮᱭᱟ, ᱟᱞᱚᱢ ᱞᱟᱹᱭᱟ ᱧᱩᱛᱩᱢ, ᱢᱮᱱᱠᱷᱟᱱ ᱢᱤᱫᱴᱮᱱ ᱴᱷᱟᱶ ᱛᱚᱢ ᱞᱟᱹᱭ ᱫᱟᱲᱮᱭᱟᱹᱧᱟ ᱡᱮ ᱱᱚᱣᱟ ᱱᱟᱠᱷᱟ ᱨᱮᱱ ᱠᱟᱱᱟᱭ᱾ ᱦᱳᱭ᱾ ᱛᱚ ᱩᱱᱤ ᱢᱮᱱᱟᱭᱟ ᱵᱟᱧᱪᱟᱣ ᱥᱮ ᱩᱱᱤ ᱦᱚᱸ ᱜᱚᱡ ᱮᱱᱟᱭ? ᱦᱮᱸ, ᱢᱮᱱᱟᱭᱟ, ᱵᱟᱧᱪᱟᱣ ᱢᱮᱱᱟᱭᱟ᱾ ᱩᱱᱤ ᱵᱟᱧᱪᱟᱣ ᱢᱮᱱᱟᱭᱟ? ᱦᱮᱸ᱾ ᱟᱪᱪᱷᱟ, ᱛᱚ ᱩᱱᱤ ᱥᱟᱶᱛᱮ ᱧᱟᱯᱟᱢ, ᱩᱱᱤ ᱮᱱᱠᱷᱟᱱ ᱫᱩᱨᱜᱟᱯᱩᱨ ᱨᱮ ᱦᱤᱡᱩᱜᱼᱟ ᱥᱮ ᱵᱟᱝ? ᱧᱟᱯᱟᱢ ᱡᱩᱫᱤ ᱵᱚᱱ ᱱᱮᱣᱛᱟᱭᱮᱭᱟ᱾ ᱟᱫᱚ ᱚᱱᱟ ᱫᱚ ᱟᱡ ᱮ ᱦᱤᱡᱩᱜᱼᱟ ᱥᱮ ᱵᱟᱭ ᱦᱤᱡᱩᱜᱼᱟ, ᱚᱱᱟ ᱫᱚ ᱟᱞᱟᱝᱟᱜ ᱟᱭᱟᱝ ᱵᱮᱯᱟᱨ ᱠᱟᱱᱟ᱾ ᱟᱹᱞᱤᱧ ᱫᱚ ᱜᱚᱢᱠᱮ, ᱤᱧ ᱢᱟ ᱚᱱᱠᱟᱱ ᱠᱚᱜᱮᱧ ᱯᱟᱸᱡᱟᱭᱮᱫ, ᱤᱧ ᱢᱟ ᱚᱱᱠᱟᱱ ᱠᱚᱜᱮᱧ ᱯᱟᱸᱡᱟᱭᱮᱫ ᱠᱚ, ᱚᱱᱠᱟᱱ ᱚᱱᱟ ᱫᱚ ᱩᱱᱠᱩ ᱡᱟᱦᱟᱸᱭ ᱠᱟᱹᱴᱤᱡ ᱜᱟᱞᱢᱟᱨᱟᱣ ᱛᱟᱞᱟᱝ ᱢᱮᱥᱮ, ᱡᱮ ᱟᱢ ᱢᱤᱫᱴᱮᱡ ᱜᱟᱞᱢᱟᱨᱟᱣ, ᱟᱢ, ᱤᱧ ᱢᱮᱱᱫᱟ, ᱵᱟᱝ, ᱵᱟᱝ, ᱟᱱᱚᱱᱫᱚ ᱜᱚᱢᱠᱮ, ᱟᱱᱚᱱᱫᱚ ᱜᱚᱢᱠᱮ, ᱤᱧ ᱢᱮᱱᱫᱟ, ᱩᱱᱤ ᱡᱟᱦᱟᱸᱭ ᱱᱤᱱᱟᱹᱜ ᱢᱟᱨᱟᱝ ᱮ ᱠᱟᱹᱢᱤ ᱟᱠᱟᱫᱼᱟ ᱟᱵᱚ ᱫᱩᱨᱜᱟᱯᱩᱨ ᱥᱚᱦᱚᱨ ᱨᱮ, ᱦᱮᱸ ᱥᱮ, ᱢᱟᱞᱟ ᱟᱛᱮᱫ ᱫᱟᱨᱟᱢᱮᱭᱟ ᱵᱚ ᱟᱨ ᱩᱱᱤ ᱵᱚ ᱥᱤᱨᱯᱟᱹ ᱵᱚ ᱮᱢᱟᱭᱟ᱾ ᱮᱨᱯᱚᱨᱮ ᱚᱱᱟ ᱫᱚ ᱟᱹᱞᱤᱧᱟᱜ ᱮ ᱠᱟᱹᱢᱤ ᱟᱠᱟᱫ, ᱮᱴᱟᱜ ᱦᱚᱲᱟᱜ ᱮ ᱠᱟᱹᱢᱤ ᱫᱟᱲᱮᱭᱟᱜᱼᱟ ᱥᱮ ᱵᱟᱭ ᱠᱟᱹᱢᱤ ᱫᱟᱲᱮᱭᱟᱜᱼᱟ, ᱚᱱᱟ ᱫᱚ ᱟᱞᱟᱫᱟ ᱡᱤᱱᱤᱥ᱾ ᱜᱚᱢᱠᱮ, ᱟᱢᱟᱜ ᱠᱟᱹᱢᱤᱭᱟᱜ ᱜᱮ, ᱟᱢᱟᱜ, ᱤᱧ ᱢᱮᱱᱫᱟ ᱮᱴᱟᱜ ᱦᱚᱲᱟᱜ ᱫᱚ ᱜᱩᱞᱤ ᱢᱟᱨᱚ, ᱟᱢᱟᱜ ᱛᱚᱭ ᱠᱟᱹᱢᱤ ᱟᱠᱟᱫ ᱥᱮ ᱫᱟᱫᱟ? ᱟᱢᱟᱜ ᱛᱚᱭ ᱠᱟᱹᱢᱤ ᱟᱠᱟᱫ, ᱱᱚᱣᱟ ᱛᱚ ᱟᱢ ᱯᱨᱚᱢᱟᱱ ᱢᱮᱱᱟᱢᱟ, ᱟᱢᱟᱜ ᱛᱚᱭ ᱠᱟᱹᱢᱤ ᱟᱠᱟᱫ᱾ ᱦᱮᱸ, ᱟᱹᱞᱤᱧᱟᱜ ᱢᱟᱨᱟᱝ ᱯᱨᱚᱢᱟᱱ, ᱦᱳᱭ, ᱟᱢᱟᱜ ᱠᱟᱹᱢᱤ ᱟᱠᱟᱫ, ᱮᱴᱟᱜ ᱦᱚᱲᱟᱜ ᱠᱟᱹᱢᱤ ᱟᱠᱟᱫ ᱵᱟᱭ ᱠᱟᱹᱢᱤ, ᱮᱴᱟᱜ ᱦᱚᱲᱟᱜ ᱫᱚ ᱵᱟᱹᱧ ᱠᱟᱛᱷᱟᱭᱮᱫᱟ, ᱮᱴᱟᱜ ᱦᱚᱲ ᱥᱟᱶᱛᱮ ᱢᱟ ᱱᱤᱛ ᱢᱟ ᱵᱟᱹᱧ ᱨᱚᱯᱚᱲ ᱠᱟᱱᱟ ᱥᱮ, ᱱᱤᱛ ᱢᱟ ᱠᱷᱟᱹᱞᱤ ᱟᱢ ᱟᱨ ᱟᱢ ᱥᱟᱶᱛᱮᱧ ᱨᱚᱯᱚᱲ ᱠᱟᱱᱟ, ᱟᱢᱟᱜ ᱮᱴᱠᱮᱴᱚᱬᱮ ᱤᱫᱤ ᱠᱟᱛᱮ ᱨᱚᱯᱚᱲ ᱦᱩᱭᱩᱜ ᱠᱟᱱᱟ᱾ ᱟᱢ ᱡᱟᱦᱟᱸᱢ ᱟᱹᱭᱠᱟᱹᱣ ᱠᱟᱜᱼᱟ, ᱟᱢ ᱛᱚ ᱯᱨᱚᱢᱟᱱ ᱢᱮᱱᱟᱢᱟ ᱡᱮ ᱟᱢ ᱨᱮᱱ ᱜᱤᱫᱽᱨᱟᱹ ᱩᱱᱤ ᱴᱷᱤᱠ ᱠᱟᱫᱮᱭᱟᱭ᱾ ᱦᱮᱸ, ᱦᱮᱸ, ᱚᱱᱟ ᱫᱚ ᱮᱠᱫᱚᱢ, ᱟᱨ ᱱᱚᱣᱟ ᱠᱷᱟᱹᱛᱤᱨ ᱡᱩᱫᱤ ᱤᱧ ᱡᱩᱫᱤ ᱥᱤᱨᱯᱟᱹᱧ ᱮᱢᱟᱭᱟ, ᱟᱫᱚ ᱚᱱᱟ ᱫᱚ ᱨᱟᱹᱥᱠᱟᱹᱢ ᱵᱩᱡᱷᱟᱹᱣᱟ ᱥᱮ ᱨᱟᱹᱜᱤᱢ ᱵᱩᱡᱷᱟᱹᱣᱟ? ᱮᱨᱯᱚᱨᱮ ᱚᱱᱟ ᱫᱚ ᱩᱱᱤᱭᱟᱜ ᱵᱮᱯᱟᱨ, ᱟᱹᱞᱤᱧᱟᱜ ᱵᱮᱯᱟᱨ᱾ ᱤᱧ ᱢᱮᱱᱫᱟ ᱡᱮ, ᱟᱪᱪᱷᱟ, ᱩᱱᱤ ᱜᱤᱫᱽᱨᱟᱹ ᱫᱚ, ᱟᱪᱪᱷᱟ, ᱢᱤᱫ ᱜᱷᱟᱹᱲᱤ ᱠᱷᱟᱹᱛᱤᱨ, ᱱᱟᱥᱮᱭᱟᱜ, ᱟᱱᱚᱱᱫᱚ ᱫᱟ, ᱟᱸᱡᱚᱢ᱾ ᱟᱱᱚᱱᱫᱚ ᱫᱟᱫᱟ, ᱟᱱᱚᱱᱫᱚ ᱫᱟᱫᱟ, ᱢᱤᱫ ᱜᱷᱟᱹᱲᱤ ᱟᱸᱡᱚᱢ᱾ ᱦᱮᱸ, ᱞᱟᱹᱭ ᱵᱤᱱ, ᱞᱟᱹᱭ ᱵᱤᱱ᱾ ᱤᱧ ᱵᱚᱭᱦᱟ ᱠᱟᱹᱱᱟᱹᱧ ᱛᱚ, ᱱᱚᱣᱟ ᱛᱚ ᱢᱟᱱᱟᱣᱟ ᱡᱮ ᱵᱚᱭᱦᱟ ᱠᱟᱹᱱᱟᱹᱧ᱾ ᱦᱮᱸ, ᱦᱮᱸ, ᱢᱟᱱᱮ, ᱟᱪᱪᱷᱟ, ᱩᱱᱤ ᱟᱢᱨᱮᱱ ᱜᱤᱫᱽᱨᱟᱹ ᱢᱟᱱᱮ ᱤᱧᱨᱮᱱ ᱦᱚᱸ ᱵᱷᱟᱭᱯᱳ ᱠᱚᱲᱟ᱾ ᱦᱮᱸ, ᱦᱮᱸ᱾ ᱩᱱᱤ ᱡᱩᱫᱤ ᱵᱮᱥ ᱠᱟᱫᱮᱭᱟ, ᱚᱱᱟ ᱨᱟᱹᱥᱠᱟᱹ ᱛᱮ ᱡᱩᱫᱤ ᱩᱱᱤ ᱡᱟᱦᱟᱸᱭ ᱚᱡᱷᱟᱭ ᱵᱮᱥ ᱠᱟᱫᱮ ᱛᱟᱵᱚᱱᱟ ᱜᱤᱫᱽᱨᱟᱹ, ᱚᱱᱟ ᱨᱟᱹᱥᱠᱟᱹ ᱛᱮ ᱡᱩᱫᱤ ᱩᱱᱤ ᱥᱤᱨᱯᱟᱹᱧ ᱮᱢᱟᱭᱟ ᱥᱚᱦᱚᱨ ᱨᱮ, ᱫᱩᱨᱜᱟᱯᱩᱨ ᱥᱚᱦᱚᱨ ᱛᱟᱞᱟ ᱨᱮ ᱜᱟᱨᱡᱟᱣ ᱠᱟᱛᱮ, ᱟᱪᱪᱷᱟ, ᱚᱱᱟ ᱨᱮ ᱨᱟᱹᱥᱠᱟᱹᱢ ᱵᱩᱡᱷᱟᱹᱣᱟ ᱥᱮ ᱨᱟᱹᱜᱤᱢ ᱵᱩᱡᱷᱟᱹᱣᱟ? ᱮᱨᱯᱚᱨᱮ ᱩᱱᱤ, ᱟᱵᱮᱱ ᱯᱟᱥᱮᱡ ᱵᱚᱛᱚᱨ ᱛᱮ ᱟᱵᱮᱱ ᱴᱷᱮᱱ ᱯᱳᱸᱣᱪᱷᱟᱣ ᱜᱮ ᱩᱱᱤ ᱦᱚᱲ ᱵᱟᱭ ᱯᱳᱸᱣᱪᱷᱟᱜᱼᱟ, ᱮᱢᱚᱱ ᱮᱭ ᱵᱟᱵᱟ, ᱟᱫᱚ ᱮᱭ ᱟᱱᱚᱱᱫᱚ ᱫᱟ, ᱟᱱᱚᱱᱫᱚ ᱫᱟ, ᱟᱫᱚ ᱟᱢ ᱫᱚ ᱵᱟᱢ ᱵᱩᱡᱷᱟᱹᱣᱮᱭᱟ ᱤᱧ ᱨᱮᱱ ᱵᱚᱭᱦᱟ ᱠᱟᱱᱟᱭ? ᱨᱚᱵᱤᱱ ᱦᱮᱢᱵᱨᱚᱢ ᱫᱚ ᱤᱧ ᱨᱮᱱ ᱵᱚᱭᱦᱟ ᱠᱟᱱᱟᱭ᱾ ᱟᱫᱚ ᱚᱱᱟ ᱫᱚ ᱟᱹᱞᱤᱧ ᱵᱩᱡᱷᱟᱹᱣ ᱠᱟᱛᱮ ᱡᱩᱫᱤ ᱟᱵᱮᱱ ᱥᱟᱵ ᱠᱟᱜ ᱢᱮ ᱟᱵᱮᱱ, ᱟᱹᱞᱤᱧ ᱟᱵᱮᱱ ᱥᱟᱞᱟᱜ ᱟᱨ ᱵᱟᱵᱟ, ᱤᱧ, ᱟᱸᱡᱚᱢ ᱢᱮ, ᱟᱸᱡᱚᱢ ᱢᱮ, ᱟᱸᱡᱚᱢ ᱢᱮ ᱫᱟᱫᱟ᱾ ᱟᱪᱪᱷᱟ, ᱟᱪᱪᱷᱟ, ᱤᱧ ᱪᱮᱫᱟᱜ ᱮ ᱵᱚᱛᱚᱨᱤᱧᱟ? ᱤᱧ ᱱᱚᱣᱟ ᱵᱚᱛᱚᱨ ᱨᱮᱱᱟᱜ ᱠᱟᱨᱚᱱ ᱫᱚ ᱪᱮᱫ ᱠᱟᱱᱟ? ᱤᱧ ᱪᱮᱫ ᱩᱱᱤᱧ ᱫᱟᱞᱮᱭᱟ? ᱤᱧ ᱢᱟ ᱥᱤᱨᱯᱟᱹ ᱮᱢ, ᱟᱨ ᱟᱡ ᱮᱥᱠᱟᱨ ᱫᱚ ᱪᱮᱫᱟᱜ ᱦᱤᱡᱩᱜᱼᱟ? ᱟᱢ ᱮᱥᱠᱟᱨ ᱦᱚᱸ ᱪᱮᱫᱟᱜ? ᱢᱤᱰᱤᱭᱟ ᱠᱚ ᱛᱟᱦᱮᱱᱟ, ᱟᱵᱚ ᱥᱟᱱᱛᱟᱲ ᱨᱮᱱ ᱢᱤᱰᱤᱭᱟ ᱠᱚ ᱛᱟᱦᱮᱱᱟ, ᱠᱩᱱᱩ ᱵᱟᱹᱵᱩᱭ ᱛᱟᱦᱮᱱᱟ, ᱟᱨ ᱡᱟᱦᱟᱸᱭ ᱡᱟᱦᱟᱸᱭ ᱠᱚ ᱪᱮᱱᱮᱞ ᱠᱚᱵᱚ ᱠᱩᱥᱤᱭᱟᱠᱚᱣᱟ, ᱩᱱᱠᱩ ᱠᱚ ᱛᱟᱦᱮᱱᱟ᱾ ᱟᱞᱮ ᱱᱚᱰᱮ ᱫᱩᱨᱜᱟᱯᱩᱨ ᱨᱮ ᱦᱳᱞ ᱱᱤᱭᱩᱡᱽ ᱢᱮᱱᱟᱭ ᱠᱟᱫᱮᱭᱟ, ᱡᱟᱦᱟᱸ ᱦᱳᱞ ᱱᱤᱭᱩᱡᱽ ᱵᱟᱲᱟᱭ ᱜᱮᱭᱟᱢ? ᱦᱩᱭᱱᱟ᱾ ᱟᱨ ᱟᱸᱡᱚᱢ ᱵᱮᱱ, ᱟᱨᱚ ᱞᱤᱧ ᱞᱟᱹᱭᱫᱟ᱾ ᱥᱟᱨ ᱥᱟᱹᱜᱩᱱ, ᱟᱞᱮ ᱱᱚᱰᱮ ᱫᱩᱨᱜᱟᱯᱩᱨ ᱨᱮ ᱥᱟᱨ ᱥᱟᱹᱜᱩᱱ ᱯᱚᱛᱨᱤᱠᱟ ᱢᱮᱱᱟᱭ ᱠᱟᱫᱮᱭᱟ, ᱩᱱ ᱢᱟᱨᱟᱝ ᱯᱚᱛᱨᱤᱠᱟ᱾ ᱟᱹᱞᱤᱧᱟᱜ ᱜᱟᱞᱢᱟᱨᱟᱣ ᱦᱳᱞ ᱱᱤᱭᱩᱡᱽ ᱢᱮᱱᱟᱭ ᱠᱟᱫᱮᱭᱟ, ᱥᱟᱶᱛᱟ ᱮᱵᱷᱮᱱ ᱢᱮᱱᱟᱭ ᱠᱟᱫᱮᱭᱟ, SNB live ᱢᱮᱱᱟᱭ ᱠᱟᱫᱮᱭᱟ, ᱦᱮᱸ ᱥᱮ? ᱥᱟᱱᱛᱟᱲᱤ ᱟᱯᱰᱮᱴ, ᱡᱟᱦᱟᱸᱭ ᱠᱚ ᱤᱧ ᱩᱨᱩᱢ ᱠᱚᱣᱟ, ᱦᱳᱭ᱾ ᱟᱵᱚ ᱱᱚᱰᱮ ᱴᱨᱟᱭᱤᱵᱽ ᱴᱤᱵᱷᱤ, ᱟᱵᱚ ᱱᱚᱰᱮ ᱴᱨᱟᱭᱤᱵᱽ, ᱟᱵᱚ ᱥᱟᱱᱛᱟᱲ ᱨᱮᱱ ᱴᱨᱟᱭᱤᱵᱽ ᱴᱤᱵᱷᱤ ᱢᱮᱱᱟᱭ ᱠᱟᱫᱮᱭᱟ, ᱡᱟᱦᱟᱸ ᱫᱚ ᱟᱵᱚ ᱨᱚᱵᱤᱱ ᱜᱚᱢᱠᱮ, ᱟᱨᱚ ᱜᱟᱞᱢᱟᱨᱟᱣ ᱟᱸᱡᱚᱢ ᱛᱟᱹᱞᱤᱧ ᱵᱮᱱ᱾ ᱢᱤᱫᱴᱟᱝ ᱟᱞᱮ ᱟᱹᱛᱩ ᱵᱟᱝ, ᱤᱧ ᱫᱚ ᱱᱚᱣᱟ ᱠᱟᱹᱴᱤᱡ, ᱤᱧ ᱟᱸᱡᱚᱢ, ᱠᱟᱹᱴᱤᱡ ᱱᱚᱣᱟ ᱠᱞᱤᱭᱟᱨ ᱛᱟᱞᱟᱝ ᱢᱮᱥᱮ᱾ ᱟᱪᱪᱷᱟ, ᱚᱱᱟ ᱠᱤ ᱥᱚᱢᱵᱷᱚᱵ ᱥᱮ ᱵᱟᱝ? ᱟᱫᱚ ᱵᱟᱝ ᱥᱚᱢᱵᱷᱚᱵ ᱠᱷᱟᱱ ᱫᱚ ᱟᱢ ᱢᱮᱱ ᱢᱮ ᱵᱟᱝ ᱥᱚᱢᱵᱷᱚᱵ, ᱨᱚᱵᱤᱱ ᱵᱟᱹᱵᱩ, ᱮᱱᱠᱷᱟᱱ ᱚᱱᱟ ᱫᱚ ᱪᱟᱵᱟᱭᱮᱱᱟ᱾ ᱩᱱᱤ ᱦᱚᱲᱮ ᱪᱟᱞᱟᱜᱼᱟ ᱥᱮ ᱵᱟᱝ, ᱚᱱᱟ ᱫᱚ ᱟᱫᱚ ᱠᱟᱹᱴᱤᱡ ᱨᱚᱯᱚᱲ ᱛᱟᱞᱟᱝ ᱢᱮᱥᱮ ᱫᱟᱫᱟ, ᱤᱧ ᱨᱟᱹᱥᱠᱟᱹᱧ ᱵᱩᱡᱷᱟᱹᱣ ᱠᱮᱫᱟ᱾ ᱟᱹᱞᱤᱧ ᱡᱩᱫᱤ ᱵᱮᱱ ᱢᱮᱛᱟᱞᱤᱧᱟᱹ ᱡᱮ, ᱟᱱᱚᱱᱫᱚ ᱜᱚᱢᱠᱮ, ᱟᱵᱮᱱ ᱢᱤᱫ ᱫᱤᱱ ᱵᱟᱝ ᱢᱤᱫ ᱫᱤᱱ ᱤᱧ ᱴᱷᱮᱱ ᱧᱮᱯᱮᱞᱚᱜ ᱵᱮᱱ, ᱠᱳᱱᱳ ᱟᱹᱞᱤᱧ ᱫᱚ ᱮᱱᱤ ᱴᱟᱭᱤᱢ᱾ ᱵᱟᱵᱟ, ᱫᱟᱫᱟ, ᱚᱱᱟ ᱢᱟ, ᱮᱭ, ᱟᱱᱚᱱᱫᱚ ᱫᱟ, ᱟᱱᱚᱱᱫᱚ ᱫᱟ, ᱟᱸᱡᱚᱢ ᱢᱮ᱾ ᱟᱨᱮ ᱫᱟᱫᱟ, ᱟᱵᱚ ᱵᱚᱭᱦᱟ ᱠᱟᱱᱟ ᱵᱚ, ᱟᱵᱚ ᱡᱚᱠᱷᱚᱱ ᱛᱚᱠᱷᱚᱱ ᱵᱚ ᱧᱟᱯᱟᱢᱚᱜᱼᱟ᱾ ᱟᱵᱚ ᱜᱟᱯᱟ ᱵᱚ ᱢᱚᱱᱮ ᱠᱷᱟᱱ ᱜᱟᱯᱟ ᱜᱮᱵᱚ ᱧᱟᱯᱟᱢ ᱫᱟᱲᱮᱭᱟᱜᱼᱟ᱾ ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱵᱟᱨᱦᱮ ᱫᱤᱥᱚᱢ ᱨᱮ ᱢᱮᱱᱟᱜ ᱟᱠᱟᱫ ᱞᱤᱧᱟᱹ ᱡᱮ, ᱴᱷᱤᱠ ᱜᱮᱭᱟ, ᱟᱢ ᱦᱚᱭᱛᱳ ᱱᱤᱭᱟᱹ 2 ᱪᱟᱸᱫᱚ ᱵᱟᱢ ᱦᱮᱡ, 2 ᱪᱟᱸᱫᱚ ᱦᱚᱭᱛᱳ, 2 ᱪᱟᱸᱫᱚ ᱵᱟᱢ ᱦᱮᱡ ᱫᱟᱲᱮᱭᱟᱜᱼᱟ, 3 ᱪᱟᱸᱫᱚ ᱵᱟᱢ ᱦᱮᱡ ᱫᱟᱲᱮᱭᱟᱜᱼᱟ, ᱦᱮᱸ ᱥᱮ ᱵᱟᱝ? 6 ᱢᱟᱥ ᱨᱮᱛᱚᱢ ᱦᱮᱡ ᱫᱟᱲᱮᱭᱟᱜᱼᱟ, ᱦᱮᱸ ᱥᱮ? ᱵᱟᱨᱦᱮ ᱨᱮ ᱠᱟᱹᱢᱤ, ᱵᱟᱨᱦᱮ ᱨᱮ ᱠᱟᱹᱢᱤᱢ ᱪᱟᱞᱟᱣ ᱠᱟᱱᱟ, ᱵᱟᱲᱟᱭ ᱜᱤᱭᱟᱹᱧ ᱫᱟᱫᱟ, ᱟᱢ ᱡᱟᱦᱟᱸ ᱨᱮ ᱢᱮᱱᱟᱢᱟ, ᱦᱤᱡᱩᱜ ᱪᱟᱞᱟᱜ ᱠᱷᱚᱨᱪᱟ ᱢᱮᱱᱟᱜ ᱟᱠᱟᱫᱟ, ᱵᱟᱲᱟᱭ ᱜᱤᱭᱟᱹᱧ, ᱦᱮᱸ ᱥᱮ? ᱟᱪᱠᱟᱢ ᱪᱟᱞᱟᱣ ᱜᱚᱫᱚᱜᱼᱟ, ᱟᱪᱠᱟ ᱫᱚ ᱵᱟᱢ ᱨᱩᱣᱟᱹᱲ ᱫᱟᱲᱮᱭᱟᱜᱼᱟ᱾ ᱟᱫᱚ ᱮᱨᱯᱚᱨᱮ ᱡᱩᱫᱤ ᱮᱢᱟᱨᱡᱮᱱᱥᱤ ᱡᱩᱫᱤ ᱯᱟᱲᱟᱜᱼᱟ, ᱡᱩᱫᱤ ᱥᱟᱵ ᱠᱟᱜ ᱵᱮᱱ, ᱴᱨᱮᱱ ᱛᱮ ᱱᱟᱜ, ᱩᱱ ᱫᱚ ᱪᱮᱛᱟᱱᱟᱜ ᱛᱮᱦᱚᱸ ᱪᱟᱞᱟᱜ ᱜᱮ ᱦᱩᱭᱩᱜᱼᱟ, ᱠᱚᱨᱟᱣ ᱨᱮᱱᱟᱜ ᱪᱮᱫ ᱜᱮ ᱵᱟᱹᱱᱩᱜᱼᱟ᱾ ᱟᱹᱞᱤᱧ ᱫᱚ ᱚᱱᱮ ᱵᱟᱵᱟ, ᱟᱫᱚ ᱤᱧ ᱫᱚ ᱱᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱝ ᱫᱟᱫᱟ, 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 ᱟᱱᱚᱱᱫ ᱫᱟᱫᱟ, ᱤᱧ ᱱᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱪᱪᱷᱟ, ᱤᱧ ᱥᱟᱶᱛᱮ ᱧᱟᱯᱟᱢ ᱞᱟᱹᱜᱤᱫ ᱦᱚᱲ ᱪᱮᱫᱟᱜ ᱠᱚ ᱵᱚᱛᱚᱨᱚᱜ ᱠᱟᱱᱟ? ᱤᱧ ᱚᱱᱟ ᱵᱟᱹᱧ ᱵᱩᱡᱷᱟᱹᱣ, ᱤᱧ ᱪᱤᱞᱤ ᱠᱟᱱ ᱛᱮ? ᱛᱤᱱ ᱢᱟᱨᱟᱝ ᱦᱚᱲ ᱠᱟᱱ ᱛᱮ? ᱵᱟᱵᱟ, ᱟᱹᱞᱤᱧ ᱫᱚ ᱤᱧ ᱵᱷᱤᱰᱤᱭᱳ ᱨᱮᱢ ᱧᱮᱞ ᱠᱟᱫ, ᱤᱧ ᱵᱷᱤᱰᱤᱭᱳ ᱨᱮᱢ ᱧᱮᱞ ᱠᱟᱫᱤᱧ ᱜᱮᱭᱟ ᱥᱮ? ᱧᱮᱞ ᱠᱟᱫᱤᱧ ᱜᱮᱭᱟᱢ ᱥᱮ? ᱦᱮᱸ, ᱟᱹᱞᱤᱧᱟᱜ ᱜᱟᱞᱢᱟᱨᱟᱣ ᱟᱸᱡᱚᱢ ᱛᱟᱹᱞᱤᱧ ᱵᱮᱱ᱾ ᱟᱹᱞᱤᱧ ᱫᱚ ᱡᱤᱵᱚᱱ ᱨᱮ ᱚᱠᱚᱭ ᱥᱟᱞᱟᱜ, ᱦᱚᱲ ᱥᱟᱞᱟᱜ ᱡᱮ ᱵᱟᱹᱞᱤᱧ ᱧᱟᱯᱟᱢ ᱫᱟᱲᱮᱭᱟᱜᱼᱟ, ᱚᱱᱠᱟᱱ ᱠᱳᱱᱳ ᱟᱹᱞᱤᱧ ᱴᱷᱮᱱ ᱫᱚ ᱠᱳᱱᱳ ᱤᱭᱟᱹ ᱫᱚ ᱵᱟᱹᱱᱩᱜ ᱟᱠᱟᱫᱼᱟ᱾ ᱮᱠᱟᱞ, ᱱᱚᱣᱟ ᱜᱮ ᱦᱩᱭᱩᱜ ᱫᱚᱨᱠᱟᱨ ᱠᱟᱱᱟ᱾ ᱟᱹᱞᱤᱧ ᱫᱚ ᱢᱟᱱᱮ ᱢᱟᱹᱱᱢᱤ ᱛᱮᱫᱚ ᱵᱟᱹᱞᱤᱧ ᱵᱚᱛᱚᱨᱟᱭᱟ᱾ ᱠᱟᱛᱷᱟ, ᱡᱟᱦᱟᱱᱟᱜ ᱡᱤᱱᱤᱥ ᱜᱮ ᱠᱟᱛᱷᱟ ᱡᱤᱱᱤᱥ ᱞᱤᱧ ᱵᱚᱛᱚᱨᱟᱜᱼᱟ, ᱠᱤᱱᱛᱩ ᱢᱟᱹᱱᱢᱤ ᱫᱚ ᱵᱟᱹᱞᱤᱧ ᱵᱚᱛᱚᱨᱟᱜᱼᱟ᱾ ᱦᱳᱭ, ᱪᱮᱫ ᱮᱢ ᱵᱚᱛᱚᱨᱚᱜᱼᱟ? ᱟᱵᱚ ᱡᱚᱛᱚ ᱦᱚᱲ ᱢᱟᱹᱱᱢᱤ ᱠᱟᱱᱟ ᱵᱚᱱ, ᱚᱱᱟᱜᱮ᱾ ᱮᱠᱟᱞ, ᱮᱠᱟᱞ᱾ ᱱᱤᱭᱟᱹ ᱦᱚᱛᱮᱡ ᱛᱮ ᱢᱟᱱᱮ ᱵᱤᱵᱷᱤᱱᱱᱚ ᱞᱟᱹᱴᱩ ᱞᱟᱹᱴᱩ ᱠᱳᱢᱯᱟᱱᱤ ᱥᱟᱞᱟᱜ ᱞᱤᱧ ᱨᱚᱯᱚᱲ ᱫᱟᱲᱮ ᱨᱮᱱᱟᱜ ᱠᱷᱚᱢᱚᱛᱟ ᱞᱤᱧ ᱫᱚᱦᱚᱭᱟ, ᱚᱱᱟ ᱦᱚᱛᱮᱡ ᱛᱮᱜᱮ᱾ ᱚᱱᱟ ᱜᱮᱛᱚᱧ ᱢᱮᱱᱫᱟ, ᱚᱱᱟᱜᱤᱧ ᱢᱮᱱᱫᱟ, ᱟᱢ ᱠᱟᱹᱴᱤᱡ, ᱟᱢ ᱠᱟᱹᱴᱤᱡ ᱩᱱᱤ ᱚᱡᱷᱟ, ᱱᱟᱥᱮ, ᱱᱟᱥᱮ, ᱟᱱᱚᱱᱫ ᱫᱟ, ᱟᱱᱚᱱᱫ ᱫᱟ, ᱜᱚᱞᱯᱚ ᱯᱷᱤᱡᱩᱞ ᱨᱮᱱᱟᱜ ᱜᱚᱞᱯᱚ ᱰᱷᱮᱨᱚᱜ ᱠᱟᱱᱟ, ᱴᱚᱯᱤᱠ ᱠᱷᱚᱱ ᱟᱹᱰᱤ ᱯᱷᱤᱡᱩᱞ ᱞᱟᱝ ᱜᱚᱞᱯᱚ, ᱚᱱᱛᱮ ᱫᱚ ᱵᱟᱞᱟᱝ ᱪᱟᱞᱟᱜᱼᱟ᱾ ᱥᱟᱛᱟᱢ ᱪᱮᱛᱟᱱ, ᱥᱟᱛᱟᱢ ᱵᱷᱤᱛᱤᱨ ᱨᱮ ᱞᱟᱝ ᱛᱟᱦᱮᱱᱟ᱾ ᱟᱨ ᱯᱷᱤᱡᱩᱞ ᱫᱚ ᱵᱟᱞᱟᱝ ᱜᱟᱞᱢᱟᱨᱟᱜᱼᱟ, ᱯᱟᱨᱥᱚᱱᱟᱞ ᱫᱚ ᱵᱟᱞᱟᱝ ᱜᱟᱞᱢᱟᱨᱟᱜᱼᱟ᱾ ᱤᱧ ᱚᱱᱟ ᱥᱟᱛᱟᱢ ᱪᱮᱛᱟᱱ ᱨᱮᱜᱮ ᱞᱟᱝ ᱜᱟᱞᱢᱟᱨᱟᱜᱼᱟ᱾ ᱤᱧ ᱢᱮᱱᱫᱟ, ᱟᱢ ᱱᱚᱝᱠᱟᱭ ᱛᱟᱞᱟᱝ ᱢᱮᱥᱮ, ᱡᱮ ᱩᱱᱤ ᱚᱡᱷᱟ ᱥᱟᱶᱛᱮ ᱠᱟᱹᱴᱤᱡ ᱨᱚᱯᱚᱲ ᱛᱟᱞᱟᱝ ᱢᱮᱥᱮ, ᱡᱮ ᱤᱧ ᱨᱮᱱ ᱵᱚᱭᱦᱟ ᱢᱤᱫᱴᱮᱱ ᱱᱚᱣᱟ ᱠᱟᱛᱷᱟᱧ ᱞᱟᱹᱭ ᱞᱮᱠᱷᱟᱱ ᱨᱟᱹᱥᱠᱟᱹᱭ ᱵᱩᱡᱷᱟᱹᱣ ᱠᱮᱫᱟ᱾ ᱟᱨ ᱱᱩᱭ ᱵᱚᱭᱦᱟ ᱫᱚ ᱫᱩᱨᱜᱟᱯᱩᱨ ᱨᱮ ᱛᱟᱦᱮᱱᱟ᱾ ᱛᱚ ᱚᱱᱟ ᱨᱟᱹᱥᱠᱟᱹ ᱛᱮ ᱟᱢ ᱚᱸᱰᱮ ᱵᱟᱡᱟᱨ ᱨᱮ ᱢᱤᱰᱤᱭᱟ ᱥᱟᱢᱟᱝ ᱨᱮ ᱟᱢ ᱥᱤᱨᱯᱟᱹᱭ ᱮᱢᱟᱢ ᱞᱟᱹᱜᱤᱫ, ᱛᱟᱦᱞᱮ ᱪᱟᱞᱟᱜ ᱟᱢ ᱥᱮ ᱵᱟᱢ ᱪᱟᱞᱟᱜᱼᱟ? ᱠᱟᱹᱴᱤᱡ ᱚᱱᱟ ᱜᱮ ᱠᱩᱞᱤᱭᱮ ᱛᱟᱞᱟᱝ ᱢᱮᱥᱮ᱾ ᱟᱨ ᱚᱸᱰᱮ ᱥᱟᱹᱨᱤ ᱜᱮ ᱚᱸᱰᱮ ᱢᱤᱰᱤᱭᱟᱧ ᱞᱟᱹᱭ ᱟᱠᱚᱣᱟ ᱡᱮ, ᱤᱧ ᱢᱤᱰᱤᱭᱟᱧ ᱞᱟᱹᱭ ᱟᱠᱚᱣᱟ ᱡᱮ ᱤᱧ ᱨᱮᱱ ᱢᱟᱨᱟᱝ ᱫᱟᱫᱟ ᱢᱤᱫᱴᱮᱱ ᱢᱮᱱᱟᱭ ᱠᱟᱫᱮᱭᱟ, ᱦᱮᱸ ᱥᱮ, ᱱᱚᱰᱮ ᱨᱤᱱᱤᱡ ᱠᱟᱱᱟᱭ, ᱟᱨ ᱱᱩᱭ ᱨᱮᱱ ᱜᱤᱫᱽᱨᱟᱹ ᱱᱚᱣᱟ ᱱᱚᱣᱟ ᱟᱡᱟᱨ ᱜᱚᱴᱟ ᱵᱟᱸᱠᱩᱲᱟ ᱨᱮᱱ ᱰᱟᱠᱛᱟᱨ ᱠᱚ ᱯᱷᱮᱞᱤᱭᱚᱨ ᱠᱟᱱ ᱛᱟᱦᱮᱱᱟ ᱠᱚ, ᱟᱨ ᱩᱱᱤ ᱩᱱᱟᱹᱜ ᱥᱤᱨᱤᱭᱟᱥ ᱯᱮᱥᱮᱱᱴ ᱱᱩᱭ ᱚᱡᱷᱟ ᱜᱚᱝᱠᱮ ᱴᱷᱤᱠ ᱠᱟᱫᱮᱭᱟᱭ᱾ ᱚᱱᱟ ᱠᱷᱟᱹᱛᱤᱨ ᱤᱧ ᱡᱩᱠᱛᱤᱵᱟᱫᱤ ᱯᱟᱦᱴᱟ ᱥᱮᱫ ᱠᱷᱚᱱ ᱥᱮ ᱟᱞᱮ ᱵᱷᱟᱨᱚᱛᱤᱭᱚ ᱵᱤᱜᱽᱜᱟᱱ ᱡᱩᱠᱛᱤᱵᱟᱫᱤ ᱯᱟᱦᱴᱟ ᱥᱮᱫ ᱯᱩᱨᱟᱹᱣ ᱞᱟᱹᱜᱤᱫ, ᱯᱩᱨᱟᱹᱣ ᱞᱟᱹᱜᱤᱫ, ᱯᱩᱨᱟᱹᱣ ᱞᱟᱹᱜᱤᱫ᱾ ᱚᱱᱟ ᱫᱚ ᱢᱩᱪᱟᱹᱫ ᱞᱮᱵᱮᱱ, ᱟᱨᱚ ᱟᱹᱞᱤᱧ ᱢᱤᱫᱴᱟᱝ ᱦᱮᱸ, ᱦᱮᱸ, ᱞᱟᱹᱭ᱾ ᱟᱨᱚ ᱞᱤᱧ ᱦᱮᱸ, ᱞᱟᱹᱭ ᱫᱤᱧ᱾ ᱟᱫᱚ ᱱᱚᱣᱟ ᱞᱟᱦᱟ ᱢᱩᱪᱟᱹᱫ ᱞᱮᱱ ᱥᱮ, ᱟᱫᱚ ᱥᱟᱛᱟᱢ ᱠᱷᱚᱱ ᱵᱟᱨᱦᱮ ᱞᱟᱝ ᱪᱟᱞᱟᱜ ᱠᱟᱱᱟ, ᱥᱟᱛᱟᱢ ᱵᱷᱤᱛᱤᱨ ᱨᱮᱜᱮ᱾ ᱚᱱᱟ ᱫᱚᱞᱤᱧ ᱵᱩᱡᱽ ᱠᱮᱫ ᱛᱟᱵᱮᱱᱟ, ᱪᱮᱫ ᱵᱮᱱ ᱢᱮᱱ ᱦᱚᱪᱚ ᱞᱟᱹᱜᱤᱫᱚᱜ ᱠᱟᱱᱟ, ᱚᱱᱟ ᱫᱚᱞᱤᱧ ᱵᱩᱡᱽ ᱠᱮᱫ ᱛᱟᱵᱮᱱᱟ᱾ ᱦᱮᱸ, ᱟᱨ ᱚᱱᱟᱨᱮ ᱚᱸᱰᱮᱧ ᱞᱟᱹᱭᱟ ᱡᱮ ᱤᱧ ᱫᱚ ᱵᱷᱟᱨᱚᱛᱤᱭᱚ ᱵᱤᱜᱽᱜᱟᱱ ᱡᱩᱠᱛᱤᱵᱟᱫᱤ ᱯᱟᱦᱴᱟ ᱥᱮᱫ ᱠᱷᱚᱱ ᱨᱟᱹᱥᱠᱟᱹ ᱟᱠᱟᱱ ᱠᱷᱟᱹᱛᱤᱨ ᱛᱮ ᱱᱩᱭ ᱟᱞᱮ ᱞᱮ ᱥᱟᱨᱦᱟᱣᱮ ᱠᱟᱱᱟ᱾